ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱤᱧᱟ ᱤᱧ ᱫᱮᱵᱟᱥᱤᱥ᱾ ᱱᱚᱣᱟ ᱞᱟᱦᱟ ᱛᱮᱦᱚᱸ ᱵᱚᱱ ᱜᱟᱞᱢᱟᱨᱟᱣ ᱟᱠᱟᱫᱟ ᱡᱟᱦᱟᱸ ᱥᱟᱛᱟᱢ, ᱡᱟᱦᱟᱸ ᱫᱚ ᱰᱟᱹᱱ ᱵᱚᱸᱜᱟ ᱤᱫᱤ ᱠᱟᱛᱮ᱾ ᱛᱮᱦᱮᱧ ᱦᱚᱸᱵᱚᱱ ᱠᱟᱛᱷᱟᱜᱼᱟ ᱰᱟᱹᱱ ᱵᱚᱸᱜᱟ ᱤᱫᱤ ᱠᱟᱛᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ ᱨᱚᱵᱤᱱ ᱦᱮᱢᱵᱨᱚᱢ ᱜᱚᱢᱠᱮ, ᱚᱱᱟ ᱥᱟᱶᱛᱮ ᱪᱚᱱᱰᱤᱪᱚᱨᱚᱱ ᱜᱚᱢᱠᱮ, ᱡᱟᱦᱟᱸ ᱫᱚ ᱢᱤᱫ ᱚᱱᱚᱞᱤᱭᱟᱹ, ᱚᱱᱟ ᱥᱟᱶᱛᱮ ᱢᱤᱫ ᱢᱟᱹᱡᱷᱤ ᱵᱟᱵᱟ᱾ ᱟᱨ ᱛᱮᱦᱮᱧ ᱦᱚᱸ ᱡᱚᱯᱲᱟᱣ ᱨᱮ ᱢᱮᱱᱟᱜ ᱟᱠᱟᱫ ᱠᱤᱱᱟ᱾ ᱠᱟᱛᱷᱟ ᱟᱵᱚᱱ, ᱟᱨ ᱛᱮᱦᱮᱧ ᱦᱩᱭᱩᱜ ᱠᱟᱱᱟ ᱫᱚᱥᱟᱨ ᱯᱟᱨᱴ᱾ ᱞᱟᱦᱟ ᱵᱷᱤᱰᱤᱭᱳ ᱨᱮ ᱟᱹᱰᱤ ᱦᱚᱲᱟᱜ ᱜᱮ ᱚᱵᱡᱮᱠᱥᱚᱱ ᱛᱟᱦᱮᱸ ᱠᱟᱱᱟ ᱡᱮ ᱪᱚᱱᱰᱤᱪᱚᱨᱚᱱ ᱜᱚᱢᱠᱮ ᱡᱟᱹᱥᱛᱤ ᱠᱟᱛᱷᱟᱢ ᱫᱚᱦᱚ ᱦᱚᱪᱚᱣᱟᱭ ᱠᱟᱱᱟ ᱥᱮ ᱨᱚᱵᱤᱱ ᱜᱚᱢᱠᱮ ᱡᱟᱹᱥᱛᱤ ᱠᱟᱛᱷᱟᱢ ᱫᱚᱦᱚ ᱦᱚᱪᱚᱣᱟᱭ ᱠᱟᱱᱟ᱾ ᱦᱚᱸᱜᱼᱚ ᱱᱚᱣᱟ ᱢᱤᱫᱴᱟᱝ ᱟᱯᱮᱭᱟᱜ ᱡᱟᱦᱟᱸ ᱚᱵᱡᱮᱠᱥᱚᱱ ᱦᱤᱡᱩᱜ ᱠᱟᱱ ᱛᱟᱦᱮᱸᱫ᱾ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱵᱟᱱᱟ ᱦᱚᱲ ᱜᱮ ᱯᱷᱟᱥᱴ ᱨᱟᱣᱩᱱᱰ ᱨᱮ 5 ᱢᱤᱱᱤᱴ, 5 ᱢᱤᱱᱤᱴ ᱠᱟᱛᱮ ᱠᱤᱱ ᱧᱟᱢᱟ ᱟᱨ ᱚᱱᱟ ᱵᱷᱤᱛᱤᱨ ᱨᱮᱜᱮ ᱠᱟᱛᱷᱟ ᱠᱤᱱ ᱫᱚᱦᱚ ᱫᱟᱲᱮᱭᱟᱜᱼᱟ᱾ ᱵᱟᱱᱟ ᱦᱚᱲ ᱜᱮ ᱥᱚᱢᱟᱱ ᱴᱟᱭᱤᱢ ᱠᱤᱱ ᱧᱟᱢᱟ ᱠᱟᱛᱷᱟ ᱫᱚᱦᱚ ᱞᱟᱹᱜᱤᱫ ᱛᱮ᱾ ᱮᱱᱰ ᱥᱮᱠᱮᱱᱰ, ᱛᱷᱟᱨᱰ ᱨᱟᱣᱩᱱᱰ ᱵᱚᱱ ᱧᱮᱞᱟ ᱚᱠᱟ ᱞᱮᱠᱟ ᱴᱟᱭᱤᱢ ᱵᱟᱹᱲᱛᱤ ᱜᱟᱱᱚᱜᱼᱟ ᱠᱟᱛᱷᱟ᱾ ᱮᱱᱠᱷᱟᱱ ᱮᱛᱚᱦᱚᱵ ᱨᱤᱧ ᱦᱤᱡᱩᱜᱼᱟ ᱪᱚᱱᱰᱤᱪᱚᱨᱚᱱ ᱜᱚᱢᱠᱮ᱾ ᱮᱱᱠᱷᱟᱱ ᱪᱮᱫ ᱮᱢ ᱞᱟᱹᱭᱟ? ᱡᱚᱦᱟᱨ ᱜᱚᱸᱥᱟᱭ ᱢᱟᱨᱟᱝ ᱵᱩᱨᱩ, ᱡᱟᱦᱟᱸᱭ ᱠᱚᱵᱚᱱ ᱧᱮᱞ ᱮᱫᱟ, ᱟᱸᱡᱚᱢ ᱮᱫᱟ, ᱥᱟᱱᱟᱢ ᱠᱚᱜᱮ ᱡᱚᱦᱟᱨ, ᱥᱟᱶᱛᱮ ᱫᱮᱵᱟᱥᱤᱥ ᱵᱟᱹᱵᱩ ᱫᱩᱞᱟᱹᱲ ᱛᱷᱩᱢ᱾ ᱠᱟᱛᱷᱟ ᱫᱚ ᱮᱱᱦᱤᱞᱳᱜ ᱱᱚᱰᱮ ᱦᱟᱹᱵᱤᱡ ᱵᱚᱱ ᱤᱫᱤ ᱞᱮᱫᱟ ᱡᱮ ᱰᱟᱹᱱ ᱢᱮᱱᱟᱜ ᱠᱚᱣᱟ ᱥᱮ ᱵᱟᱝᱟ, ᱦᱮᱸ ᱥᱮ? ᱟᱨ ᱤᱧ ᱫᱚ ᱮᱱᱦᱤᱞᱳᱜ ᱦᱚᱸᱧ ᱞᱟᱹᱭ ᱞᱮᱫᱟ ᱟᱨ ᱛᱮᱦᱮᱧ ᱦᱚᱸᱧ ᱞᱟᱹᱭ ᱮᱫᱟ ᱡᱮ ᱱᱚᱣᱟ ᱡᱟᱹᱛᱤ ᱥᱮ ᱱᱚᱣᱟ ᱥᱚᱢᱟᱡᱽ ᱫᱚ ᱯᱟᱹᱛᱭᱟᱹᱣ ᱟᱨ ᱟᱸᱫᱷᱟ ᱯᱟᱹᱛᱭᱟᱹᱣ ᱟᱛᱮᱫ ᱜᱮ ᱛᱤᱸᱜᱩ ᱢᱮᱱᱟᱜᱼᱟ᱾ ᱮᱠᱟᱞ ᱟᱸᱫᱷᱟ ᱯᱟᱹᱛᱭᱟᱹᱣ ᱪᱟᱵᱟ ᱠᱟᱛᱮᱫ ᱦᱚᱸ ᱱᱚᱣᱟ ᱥᱚᱢᱟᱡᱽ ᱫᱚ ᱪᱟᱵᱟᱜᱼᱟ, ᱟᱨ ᱮᱠᱟᱞ ᱯᱟᱹᱛᱭᱟᱹᱣ ᱪᱮᱛᱟᱱ ᱨᱮ ᱵᱟᱧᱪᱟᱣ ᱠᱟᱛᱮᱫ ᱦᱚᱸ ᱥᱚᱢᱟᱡᱽ ᱫᱚ ᱪᱟᱵᱟᱜᱼᱟ᱾ ᱟᱹᱰᱤ ᱡᱤᱱᱤᱥ ᱱᱚᱝᱠᱟ ᱢᱮᱱᱟᱜᱼᱟ, ᱡᱮᱢᱚᱱ ᱢᱮᱫ ᱛᱮ ᱧᱮᱞᱟᱜ ᱫᱚᱧ ᱯᱟᱹᱛᱭᱟᱹᱣᱟᱜᱼᱟ, ᱛᱟᱦᱞᱮ ᱞᱩᱛᱩᱨ ᱛᱮ ᱟᱸᱡᱚᱢᱟᱜ ᱫᱚᱧ ᱯᱟᱹᱛᱭᱟᱹᱣᱟᱜᱼᱟ ᱥᱮ ᱵᱟᱝ? ᱟᱫᱚ ᱞᱩᱛᱩᱨ ᱛᱮ ᱟᱸᱡᱚᱢᱟᱜ ᱯᱟᱹᱛᱭᱟᱹᱣ ᱜᱟᱱᱚᱜᱼᱟ ᱥᱮ ᱵᱟᱝ, ᱱᱚᱣᱟ ᱡᱮᱢᱚᱱ ᱢᱤᱫᱴᱟᱝ ᱟᱹᱰᱤ ᱢᱟᱨᱟᱝ ᱠᱚᱥᱪᱮᱱ ᱛᱟᱦᱮᱱ ᱠᱟᱱᱟ᱾ ᱡᱮ ᱢᱤᱫᱴᱟᱝ ᱦᱚᱲ ᱞᱟᱹᱭ ᱟᱹᱫᱤᱧᱟ ᱡᱮ ᱚᱢᱩᱠ ᱡᱟᱭᱜᱟ ᱨᱮ ᱚᱢᱩᱠ ᱦᱩᱭ ᱠᱟᱱᱟ, ᱚᱱᱟ ᱞᱩᱛᱩᱨ ᱛᱤᱧ ᱟᱸᱡᱚᱢ ᱠᱮᱫᱟ, ᱥᱮ ᱚᱢᱩᱠ ᱡᱟᱭᱜᱟ ᱨᱮ ᱱᱚᱝᱠᱟᱧ ᱧᱮᱞ ᱠᱮᱫᱟ, ᱛᱟᱦᱞᱮ ᱱᱚᱣᱟ ᱯᱟᱹᱛᱭᱟᱹᱜᱼᱟ ᱥᱮ ᱵᱟᱝ? ᱱᱚᱣᱟ ᱢᱤᱫᱴᱟᱝ᱾ ᱫᱚᱥᱟᱨ ᱢᱤᱫᱴᱟᱝ ᱦᱩᱭᱩᱜ ᱠᱟᱱᱟ, ᱤᱧ ᱵᱟᱹᱧ ᱧᱮᱞ ᱧᱟᱢᱮ ᱠᱟᱱᱟ, ᱢᱮᱱᱠᱷᱟᱱ ᱫᱟᱱᱟᱝ ᱨᱮ ᱢᱤᱫᱴᱮᱡ ᱛᱩᱭᱩᱭ ᱨᱟᱜ ᱮᱫᱟ ᱟᱨ ᱢᱤᱫᱴᱟᱝ ᱥᱮᱛᱟᱭ ᱵᱷᱳᱜ ᱮᱫᱟ᱾ ᱛᱟᱦᱞᱮ ᱩᱱ ᱫᱚ ᱠᱤᱱᱛᱩ ᱤᱧ ᱫᱩᱧ ᱵᱩᱡᱽ ᱫᱟᱲᱮᱭᱟᱜ ᱠᱟᱱᱟ ᱡᱮ ᱱᱤᱛᱚᱜ ᱫᱚ ᱛᱩᱭᱩᱭ ᱨᱟᱜ ᱮᱫᱟ ᱟᱨ ᱥᱮᱛᱟ ᱫᱚᱭ ᱵᱷᱳᱜ ᱮᱫᱟ᱾ ᱛᱟᱦᱞᱮ ᱱᱚᱣᱟ ᱫᱚᱧ ᱯᱟᱹᱛᱭᱟᱹᱣᱟᱜᱼᱟ ᱥᱮ ᱵᱟᱝ, ᱡᱮᱦᱮᱛᱩ ᱢᱮᱫ ᱛᱮᱢᱟ ᱵᱟᱹᱧ ᱧᱮᱞ ᱧᱟᱢ ᱮᱫᱟ᱾ ᱛᱟᱨᱯᱚᱨ ᱟᱨ ᱢᱤᱫᱴᱮᱱ ᱡᱚᱛᱚ ᱠᱷᱚᱱ ᱞᱟᱹᱴᱩ ᱠᱚᱥᱪᱮᱱ ᱦᱩᱭᱩᱜᱼᱟ ᱡᱮ ᱤᱧᱟᱹᱜ ᱡᱤᱣᱤ ᱤᱧᱟᱹᱜ ᱡᱤᱣᱤ ᱫᱚ ᱤᱧ ᱫᱚ ᱵᱟᱹᱧ ᱧᱮᱞ ᱧᱟᱢᱟ᱾ ᱟᱫᱚ ᱤᱧ ᱫᱩᱧ ᱢᱚᱱᱮᱭᱟ, ᱥᱮ ᱦᱚᱲ ᱦᱚᱸᱠᱚ ᱢᱮᱱᱟ, ᱡᱤᱣᱮᱫ ᱜᱮᱭᱟᱭ᱾ ᱟᱫᱚ ᱦᱚᱸᱜᱼᱚᱭ ᱡᱮ ᱦᱚᱸᱜᱼᱚ ᱱᱚᱝᱠᱟᱱᱟᱜ ᱯᱟᱹᱛᱭᱟᱹᱣ ᱠᱚ, ᱱᱚᱣᱟ ᱯᱟᱹᱛᱭᱟᱹᱣ ᱫᱚ ᱪᱮᱫ ᱮᱢ ᱢᱮᱛᱟᱜᱼᱟ? ᱯᱟᱹᱛᱭᱟᱹᱣ ᱥᱮ ᱟᱸᱫᱷᱟ ᱯᱟᱹᱛᱭᱟᱹᱣ? ᱟᱫᱚ ᱢᱟ ᱨᱚᱵᱤᱱ ᱵᱟᱹᱵᱩ ᱱᱚᱣᱟ ᱠᱟᱛᱷᱟᱭ ᱞᱟᱹᱭ ᱦᱚᱪᱚ ᱡᱮ ᱡᱤᱣᱤ ᱛᱚ ᱵᱟᱝ ᱧᱮᱞ ᱧᱟᱢᱚᱜᱼᱟ᱾ ᱟᱨ ᱫᱟᱱᱟᱝ ᱨᱮ ᱢᱤᱫ ᱦᱚᱲ ᱢᱤᱫᱴᱮᱡ ᱠᱟᱛᱷᱟᱭ ᱞᱟᱹᱭ ᱠᱮᱫᱟ ᱡᱮ ᱦᱟᱸᱰᱮ ᱱᱚᱝᱠᱟ ᱟᱠᱟᱱᱟ, ᱚᱱᱟ ᱯᱟᱹᱛᱭᱟᱹᱣ ᱜᱟᱱᱚᱜᱼᱟ ᱥᱮ ᱵᱟᱝ? ᱥᱮ ᱦᱟᱸᱰᱮ ᱱᱚᱝᱠᱟᱧ ᱧᱮᱞ ᱠᱮᱫᱟ, ᱚᱱᱟ ᱯᱟᱹᱛᱭᱟᱹᱣ ᱜᱟᱱᱚᱜᱼᱟ ᱥᱮ ᱵᱟᱝ? ᱧᱮᱞ ᱛᱚ ᱟᱡ ᱫᱚ ᱵᱟᱭ ᱧᱮᱞ ᱠᱟᱜᱼᱟ ᱥᱮ᱾ ᱛᱟᱨᱯᱚᱨᱮ ᱢᱤᱫᱴᱟᱝ ᱡᱮᱢᱚᱱ ᱛᱩᱭᱩᱭ ᱨᱟᱜ ᱮᱫᱟ, ᱚᱱᱟ ᱫᱚ ᱤᱧ ᱵᱟᱹᱧ ᱧᱮᱞ ᱧᱟᱢᱮ ᱠᱟᱱ ᱨᱮᱦᱚᱸᱧ ᱵᱩᱡᱽ ᱮᱫᱟ ᱡᱮ ᱚᱸᱰᱮ ᱫᱚ ᱛᱩᱭᱩᱭ ᱨᱟᱜ ᱮᱫᱟ ᱟᱨ ᱥᱮᱛᱟᱭ ᱵᱷᱳᱜ ᱮᱫᱟ᱾ ᱢᱟ ᱟᱫᱚ ᱫᱮᱵᱟᱥᱤᱥ ᱵᱟᱹᱵᱩ᱾ ᱮᱠᱟᱞ, ᱪᱚᱱᱰᱤᱪᱚᱨᱚᱱ ᱜᱚᱝᱠᱮᱭᱟᱜ ᱠᱟᱛᱷᱟ ᱵᱩᱡᱷᱟᱹᱣᱮᱱ ᱜᱮᱭᱟ᱾ ᱪᱚᱱᱰᱤᱪᱚᱨᱚᱱ ᱜᱚᱝᱠᱮ ᱠᱩᱠᱞᱤ ᱫᱚᱦᱚ ᱠᱮᱫᱟᱭ ᱡᱮ ᱡᱤᱣᱤ ᱫᱚ ᱵᱟᱝ ᱧᱮᱞᱚᱜ ᱠᱟᱱᱟ, ᱮᱱᱠᱷᱟᱱ ᱚᱱᱟ ᱫᱚᱭ ᱯᱟᱹᱛᱭᱟᱹᱣᱟᱜᱼᱟᱭ ᱥᱮ ᱵᱟᱝᱟ? ᱟᱨ ᱛᱩᱭᱩ ᱥᱮ ᱥᱮᱛᱟ ᱱᱩᱠᱩ ᱠᱚ ᱨᱟᱜ ᱮᱫᱟ, ᱦᱚᱸᱜᱼᱚᱭ ᱱᱚᱣᱟ ᱨᱟᱜ ᱟᱸᱡᱚᱢ ᱠᱟᱛᱮᱫ᱾ ᱮᱱᱠᱷᱟᱱ ᱨᱚᱵᱤᱱ ᱜᱚᱝᱠᱮ, ᱪᱮᱫ ᱮᱢ ᱞᱟᱹᱭᱟ? ᱟᱢᱟᱜ ᱴᱟᱭᱤᱢ ᱮᱛᱚᱦᱚᱵᱚᱜ ᱠᱟᱱᱟ ᱱᱤᱛ ᱠᱷᱚᱱᱟᱜ᱾ ᱮᱠᱟᱞ, ᱮᱠᱟᱞ, ᱮᱠᱟᱞ᱾ ᱢᱟ ᱤᱧ ᱯᱟᱦᱴᱟ ᱥᱮᱫ ᱠᱷᱚᱱ ᱦᱚᱸ ᱪᱚᱱᱰᱤᱪᱚᱨᱚᱱ ᱜᱚᱝᱠᱮ, SNB live, Debashish ᱵᱟᱹᱵᱩ, ᱟᱨ ᱡᱟᱦᱟᱸᱭ ᱠᱚ ᱧᱮᱞ ᱮᱫᱟ, ᱡᱟᱦᱟᱸᱭ ᱠᱚᱵᱚᱱ ᱧᱮᱞᱟ, ᱡᱚᱛᱚ ᱠᱚ ᱤᱧ ᱯᱟᱦᱴᱟ ᱥᱮᱫ ᱠᱷᱚᱱ ᱩᱞᱜᱩᱞᱟᱱ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ᱾ ᱠᱟᱛᱷᱟ ᱫᱚ ᱦᱩᱭᱩᱜ ᱠᱟᱱᱟ ᱡᱮ ᱡᱤᱣᱤ ᱵᱟᱝ ᱧᱮᱞᱚᱜᱚᱜ ᱜᱮᱭᱟ, ᱚᱱᱟᱧ ᱯᱟᱹᱛᱭᱟᱹᱜᱼᱟ ᱥᱮ ᱵᱟᱹᱧ ᱯᱟᱹᱛᱭᱟᱹᱜᱼᱟ, ᱱᱚᱣᱟ ᱢᱤᱫᱴᱮᱱ ᱠᱟᱛᱷᱟ᱾ ᱛᱚ ᱤᱧᱟᱹᱜ ᱢᱮᱱ ᱫᱚ ᱠᱟᱱᱟ ᱡᱮ ᱡᱤᱣᱤ ᱵᱟᱝ ᱧᱮᱞᱚᱜ ᱠᱟᱱᱟ, ᱦᱳᱭ, ᱵᱟᱝ ᱧᱮᱞᱚᱜ ᱠᱟᱱᱟ, ᱛᱟᱨ ᱢᱟᱱᱮ ᱡᱮ ᱡᱟᱦᱟᱱᱟᱜ ᱢᱮᱱᱟᱜ ᱟᱱᱟᱝ, ᱱᱚᱣᱟ ᱛᱟᱭᱚᱢ ᱨᱮ ᱡᱟᱦᱟᱱᱟᱜ ᱚᱞᱚᱠᱤᱠ ᱥᱚᱠᱛᱤ ᱢᱮᱱᱟᱜᱼᱟ, ᱫᱚᱭᱵᱤ ᱥᱚᱠᱛᱤ ᱢᱮᱱᱟᱜᱼᱟ, ᱤᱥᱣᱚᱨᱤ ᱥᱚᱠᱛᱤ ᱢᱮᱱᱟᱜ ᱟᱠᱟᱫᱼᱟ, ᱚᱯᱨᱟᱠᱨᱤᱛᱤᱠ ᱥᱚᱠᱛᱤ ᱢᱮᱱᱟᱜ ᱟᱠᱟᱫᱼᱟ, ᱥᱩᱯᱟᱨ ᱯᱟᱣᱟᱨ ᱱᱮᱪᱟᱨᱟᱜ ᱡᱟᱦᱟᱱᱟᱜ ᱯᱟᱣᱟᱨ ᱢᱮᱱᱟᱜᱼᱟ, ᱱᱚᱣᱟ ᱫᱚ ᱡᱩᱠᱛᱤ ᱡᱩᱠᱛᱚ ᱵᱟᱝ ᱠᱟᱱᱟ᱾ ᱡᱩᱫᱤ ᱵᱟᱝ ᱧᱮᱞᱚᱜᱼᱟ ᱡᱟᱦᱟᱸ ᱡᱤᱱᱤᱥ, ᱵᱟᱨ ᱵᱟᱨ ᱚᱱᱟ ᱪᱟᱞᱟᱣᱮᱱ ᱰᱤᱵᱮᱴ ᱨᱮᱦᱚᱸ ᱱᱚᱣᱟ ᱜᱤᱧ ᱞᱟᱹᱭ ᱞᱮᱜᱼᱟ ᱡᱮ ᱡᱟᱦᱟᱸ ᱡᱤᱱᱤᱥ ᱵᱟᱝ ᱧᱮᱞᱚᱜᱼᱟ, ᱥᱩᱢᱩᱝ ᱧᱮᱞ ᱪᱮᱛᱟᱱ ᱨᱮᱫᱚ ᱟᱞᱚᱯᱚ ᱰᱤᱯᱮᱱᱰ ᱢᱟ᱾ ᱪᱮᱫᱟᱜ ᱥᱮ ᱵᱟᱲᱟᱭ ᱦᱩᱭᱩᱜ ᱛᱟᱵᱚᱱᱟ, ᱧᱮᱞ ᱦᱚᱸ ᱢᱤᱫᱴᱮᱱ ᱟᱵᱚᱣᱟᱜ ᱚᱨᱜᱟᱱ ᱨᱮᱱᱟᱜ ᱢᱤᱫᱴᱮᱱ ᱯᱟᱨᱴ ᱠᱟᱱᱟ᱾ ᱟᱵᱚᱣᱟᱜ ᱦᱚᱲᱢᱚ ᱨᱮ ᱡᱚᱛᱚ ᱠᱚᱜᱮ ᱵᱚ ᱵᱟᱲᱟᱭᱟ ᱡᱮ ᱟᱵᱚᱣᱟᱜ ᱦᱚᱲᱢᱚ ᱨᱮ ᱢᱚᱬᱮ ᱜᱚᱴᱟᱝ ᱯᱚᱧᱪᱚ ᱜᱮᱱᱮᱱ ᱤᱱᱫᱨᱤᱭᱚ ᱢᱮᱱᱟᱜᱼᱟ᱾ ᱚᱱᱟ ᱠᱚ ᱢᱩᱫᱽᱨᱮ ᱢᱤᱫᱴᱮᱱ ᱦᱩᱭᱩᱜ ᱠᱟᱱᱟ ᱢᱮᱫ᱾ ᱮᱱᱠᱷᱟᱱ ᱟᱨᱚ ᱯᱩᱱᱭᱟ ᱟᱵᱚ ᱴᱷᱮᱱ ᱢᱮᱱᱟᱜ ᱟᱠᱟᱫ᱾ ᱡᱮᱢᱚᱱ ᱦᱩᱭᱩᱜ ᱠᱟᱱᱟ ᱚᱱᱩᱵᱷᱩᱛᱤ, ᱡᱟᱦᱟᱸ ᱫᱚᱠᱚ ᱢᱮᱛᱟᱜᱼᱟ ᱡᱚᱛᱚ ᱠᱷᱚᱱ ᱢᱟᱨᱟᱝ ᱟᱵᱚᱣᱟᱜ ᱡᱟᱦᱟᱸ ᱥᱮᱱᱥ ᱚᱨᱜᱟᱱ, ᱱᱚᱣᱟ ᱫᱚ ᱥᱠᱨᱤᱱ, ᱱᱚᱣᱟ ᱟᱹᱭᱠᱟᱹᱣ, ᱱᱚᱣᱟ ᱟᱹᱭᱠᱟᱹᱣ ᱢᱤᱫᱴᱮᱱ ᱚᱨᱜᱟᱱ ᱠᱟᱱᱟ᱾ ᱤᱱᱟᱹ ᱛᱟᱭᱚᱢ ᱦᱩᱭᱩᱜ ᱠᱟᱱᱟ ᱡᱟᱦᱟᱸ ᱢᱩ ᱛᱟᱵᱚᱱ, ᱡᱟᱦᱟᱱᱟᱜ ᱥᱮᱱᱴ ᱟᱵᱚ ᱵᱚ ᱵᱩᱡᱷᱟᱹᱣᱟ, ᱛᱚ ᱱᱚᱣᱟ ᱢᱤᱫᱴᱮᱱ ᱚᱨᱜᱟᱱ ᱠᱟᱱᱟ᱾ ᱞᱩᱛᱩᱨ, ᱞᱩᱛᱩᱨ ᱢᱤᱫᱴᱮᱱ ᱚᱨᱜᱟᱱ ᱠᱟᱱᱟ, ᱡᱮ ᱚᱱᱟ ᱵᱚ ᱟᱸᱡᱚᱢᱟᱵᱚ᱾ ᱛᱚ ᱱᱚᱣᱟ ᱟᱸᱡᱚᱢ ᱥᱮ ᱥᱚ ᱧᱟᱢ ᱥᱮ ᱧᱮᱞ ᱧᱟᱢ ᱥᱮ ᱟᱹᱭᱠᱟᱹᱣ, ᱱᱚᱣᱟ ᱨᱮᱦᱚᱸ ᱦᱚᱲᱟᱜ ᱦᱮᱞᱩᱥᱮᱱ ᱦᱩᱭ ᱫᱟᱲᱮᱭᱟᱜᱼᱟ᱾ ᱮᱵᱟᱨ ᱱᱤᱛᱚᱜ ᱡᱟᱦᱟᱸ ᱦᱟᱸᱜ ᱱᱤᱛᱚᱜ ᱵᱷᱚᱨ ᱠᱟᱛᱮ ᱱᱚᱜᱼᱚᱭ ᱵᱚ ᱯᱟᱹᱛᱭᱟᱹᱣ ᱨᱮᱱᱟᱜ ᱰᱮᱯᱷᱤᱱᱮᱥᱚᱱ ᱵᱚ ᱞᱟᱹᱭᱮᱜᱼᱟ, ᱡᱮ ᱤᱧ ᱛᱚ ᱦᱚᱭ ᱵᱟᱹᱧ ᱧᱮᱞ ᱧᱟᱢ ᱮᱫᱟ, ᱡᱤᱣᱤ ᱵᱟᱹᱧ ᱧᱮᱞ ᱧᱟᱢ ᱮᱫᱟ, ᱮᱱᱠᱷᱟᱱ ᱱᱚᱣᱟᱧ ᱯᱟᱹᱛᱭᱟᱹᱣᱟᱜᱼᱟ ᱥᱮ ᱵᱟᱹᱧ ᱯᱟᱹᱛᱭᱟᱹᱣᱟᱜᱼᱟ? ᱜᱚᱝᱠᱮ, ᱱᱚᱰᱮ ᱵᱟᱱᱟᱨ ᱜᱮ ᱵᱷᱩᱞ ᱠᱟᱛᱷᱟ ᱠᱟᱱᱟ᱾ ᱱᱚᱰᱮ ᱫᱚ ᱯᱟᱹᱛᱭᱟᱹᱣ ᱨᱮᱱᱟᱜ ᱠᱳᱱᱳ ᱢᱟᱱᱮ ᱠᱟᱛᱷᱟ ᱜᱮ ᱵᱟᱝ ᱠᱟᱱᱟ᱾ ᱡᱟᱦᱟᱸ ᱡᱤᱱᱤᱥ ᱵᱟᱭ ᱧᱮᱞᱚᱜᱚᱜᱼᱟ, ᱛᱚ ᱚᱱᱟ ᱡᱤᱱᱤᱥ ᱟᱹᱭᱠᱟᱹᱜᱼᱟ, ᱚᱱᱟ ᱡᱤᱱᱤᱥ ᱟᱸᱡᱚᱢ ᱫᱟᱲᱮᱭᱟᱜ ᱟᱢ᱾ ᱢᱳᱴ ᱠᱟᱛᱷᱟ ᱦᱩᱭᱩᱜ ᱠᱟᱱᱟ, ᱡᱟᱦᱟᱸ ᱡᱤᱱᱤᱥ ᱟᱵᱚ ᱵᱚ ᱧᱮᱞ ᱫᱟᱲᱮᱭᱟᱜᱼᱟ ᱵᱚ, ᱛᱚ ᱚᱱᱟ ᱫᱚ ᱢᱤᱫᱴᱮᱱ ᱢᱮᱴᱟᱞ ᱜᱮ ᱛᱟᱦᱮᱸ ᱫᱟᱲᱮᱭᱟᱜᱼᱟ᱾ ᱢᱮᱴᱟᱞ ᱣᱤᱫᱟᱣᱩᱴ ᱫᱚ ᱚᱠᱟ ᱡᱤᱱᱤᱥ ᱵᱟᱭ ᱧᱮᱞᱚᱜᱼᱟ᱾ ᱢᱤᱫ ᱡᱟᱦᱟᱸ ᱡᱤᱱᱤᱥ ᱟᱸᱡᱚᱢᱟ ᱟᱵᱚ, ᱛᱚ ᱚᱱᱟ ᱨᱮᱦᱚᱸ ᱢᱮᱴᱟᱞ ᱢᱮᱱᱟᱜᱼᱟ᱾ ᱪᱮᱫᱟᱜ ᱥᱮ ᱟᱵᱚ ᱥᱟᱣᱩᱱᱰ ᱨᱮᱱᱟᱜ ᱡᱟᱦᱟᱸ ᱴᱨᱟᱵᱷᱮᱞ ᱟᱭ, ᱚᱱᱟ ᱫᱚ ᱢᱮᱴᱟᱞ ᱪᱮᱛᱟᱱ ᱛᱮᱜᱮ ᱴᱨᱟᱵᱷᱮᱞᱟ᱾ ᱢᱤᱫᱴᱮᱱ ᱦᱩᱭᱩᱜ ᱠᱟᱱᱟ ᱚᱱᱩᱵᱷᱩᱛᱤ, ᱢᱟᱱᱮ ᱪᱮᱫ, ᱢᱟᱱᱮ ᱟᱹᱭᱠᱟᱹᱣ, ᱢᱟᱱᱮ ᱡᱟᱦᱟᱸ ᱟᱵᱚᱣᱟᱜ ᱥᱠᱨᱤᱱ ᱨᱮᱵᱚ ᱟᱹᱭᱠᱟᱹᱣᱮᱜᱼᱟ, ᱛᱚ ᱱᱚᱣᱟ ᱦᱚᱸ ᱚᱱᱟ ᱨᱮᱱᱟᱜ ᱯᱨᱚᱢᱟᱱ ᱦᱩᱭ ᱫᱟᱲᱮᱭᱟᱜᱼᱟ᱾ ᱥᱩᱢᱩᱝ ᱧᱮᱞ ᱢᱚᱛᱚᱡ ᱛᱮᱫᱚ ᱵᱟᱝ, ᱡᱩᱠᱛᱤ, ᱚᱱᱟ ᱨᱮᱱᱟᱜ ᱵᱮᱠᱠᱷᱟ, ᱚᱱᱟ ᱨᱮᱱᱟᱜ ᱮᱠᱥᱯᱞᱮᱱᱮᱥᱚᱱ, ᱚᱱᱟ ᱨᱮᱱᱟᱜ ᱪᱮᱫ ᱤᱧ ᱢᱮᱱᱟ, ᱚᱱᱟ ᱨᱮᱱᱟᱜ ᱵᱮᱠᱠᱷᱟ ᱦᱤᱡᱩᱜᱼᱟ᱾ ᱛᱟᱦᱚᱞᱮ ᱠᱷᱟᱱ ᱚᱱᱟ ᱨᱮᱦᱚᱸ ᱵᱩᱡᱷᱟᱹᱜᱼᱟ ᱡᱮ ᱚᱱᱟ ᱵᱮᱠᱠᱷᱟ ᱨᱮ ᱛᱤᱱᱟᱹᱜ ᱡᱩᱠᱛᱤ ᱢᱮᱱᱟᱜ ᱟᱠᱟᱫᱼᱟ᱾ ᱡᱟᱦᱟᱸᱭ ᱦᱚᱲᱮ ᱞᱟᱹᱭ ᱠᱮᱫᱟ ᱡᱮ ᱦᱟᱱᱛᱮ ᱨᱮ ᱛᱩᱭᱩᱭ ᱨᱟᱜ ᱠᱮᱫᱟ, ᱤᱧ ᱫᱚ, ᱩᱱᱤ ᱫᱚ ᱫᱟᱹᱵᱤᱭᱮᱫᱟᱭ᱾ ᱦᱚᱲ ᱟᱹᱰᱤ ᱠᱤᱪᱷᱩ ᱠᱚ ᱫᱟᱹᱵᱤ ᱫᱟᱲᱮᱭᱟᱜᱼᱟ, ᱛᱚ ᱫᱟᱹᱵᱤ ᱫᱚ ᱢᱩᱪᱟᱹᱫ ᱠᱟᱛᱷᱟ ᱵᱟᱝ ᱠᱟᱱᱟ᱾ ᱚᱱᱟ ᱫᱟᱹᱵᱤ ᱪᱮᱛᱟᱱ ᱨᱮ ᱛᱤᱱᱟᱹᱜ ᱥᱟᱪᱟᱭ ᱢᱮᱱᱟᱜᱼᱟ, ᱛᱤᱱᱟᱹᱜ ᱥᱟᱹᱨᱤᱭᱟᱜ ᱢᱮᱱᱟᱜᱼᱟ, ᱱᱚᱣᱟ ᱮᱠᱥᱯᱞᱮᱱ, ᱚᱱᱟ ᱮᱠᱥᱯᱞᱮᱱ ᱜᱮ ᱦᱩᱭᱩᱜ ᱠᱟᱱᱟ ᱢᱟᱨᱟᱝ ᱠᱟᱛᱷᱟ᱾ ᱚᱱᱟ ᱡᱩᱠᱛᱤ ᱨᱮᱱᱟᱜ, ᱚᱱᱟ ᱫᱟᱹᱵᱤ ᱨᱮᱱᱟᱜ ᱟᱭᱟᱜ ᱛᱤᱱᱟᱹᱜ ᱠᱟᱛᱷᱟ ᱨᱮ ᱛᱤᱱᱟᱹᱜ ᱥᱟᱪᱟᱭ ᱢᱮᱱᱟᱜ ᱟᱠᱟᱫᱼᱟ, ᱱᱚᱣᱟ ᱠᱷᱟᱱᱰᱟᱱ ᱜᱮ ᱦᱩᱭᱩᱜ ᱠᱟᱱᱟ ᱢᱟᱨᱟᱝ ᱠᱟᱛᱷᱟ᱾ ᱱᱚᱣᱟ ᱨᱮ ᱡᱩᱫᱤ ᱥᱟᱹᱨᱤᱭᱟᱜ ᱯᱨᱚᱢᱟᱱᱚᱜᱼᱟ, ᱛᱟᱦᱚᱞᱮ ᱢᱮᱱᱟᱜᱼᱟ, ᱟᱨ ᱵᱟᱝᱠᱷᱟᱱ ᱫᱚ ᱵᱟᱹᱱᱩᱜᱼᱟ᱾ ᱮᱵᱟᱨ ᱠᱟᱛᱷᱟ ᱡᱟᱦᱟᱸ ᱱᱚᱰᱮ ᱞᱟᱹᱭ ᱠᱮᱜᱼᱟᱭ ᱜᱚᱝᱠᱮ, ᱛᱮᱞᱟ ᱮᱢ ᱵᱟᱝ ᱠᱟᱛᱮ ᱵᱟᱝ ᱤᱧ ᱛᱟᱦᱮᱸ ᱫᱟᱲᱮᱭᱟᱫᱟ, ᱚᱸᱰᱮ ᱫᱚ ᱦᱩᱭᱩᱜ ᱠᱟᱱᱟ ᱡᱤᱣᱤ ᱵᱟᱭ ᱧᱮᱞᱚᱜᱼᱟ᱾ ᱡᱤᱣᱤ ᱵᱟᱭ ᱧᱮᱞᱚᱜᱼᱟ ᱜᱚᱝᱠᱮ, ᱛᱟᱨ ᱢᱟᱱᱮ ᱪᱮᱫ? ᱡᱤᱣᱤ ᱢᱟᱱᱮ ᱚᱞᱚᱠᱤᱠ ᱡᱟᱦᱟᱸ ᱫᱟᱲᱮ ᱢᱮᱱᱟᱜᱼᱟ ᱠᱤ, ᱱᱚᱝᱠᱟᱱᱟᱜ ᱠᱟᱛᱷᱟᱢ ᱞᱟᱹᱭ ᱦᱚᱪᱚᱭᱮᱫᱟ? ᱚᱱᱟ ᱤᱧ ᱵᱟᱹᱧ ᱠᱞᱤᱭᱟᱨ ᱮᱱᱟ᱾ ᱢᱤᱫ ᱫᱚᱥᱟᱨ ᱱᱚᱣᱟ ᱥᱟᱶᱛᱮᱧ ᱞᱟᱹᱭᱮᱫᱼᱟ, ᱵᱟᱝ ᱜᱚᱝᱠᱮ, ᱤᱧᱟᱹᱜ ᱢᱮᱱ ᱛᱮᱫᱚ ᱦᱩᱭᱩᱜ ᱠᱟᱱᱟ ᱡᱤᱣᱤ ᱵᱟᱝ ᱧᱮᱞᱚᱜᱼᱟ, ᱢᱮᱱᱠᱷᱟᱱ ᱡᱤᱣᱤ ᱨᱮᱱᱟᱜ ᱡᱟᱦᱟᱸ, ᱪᱮᱫ ᱤᱧ ᱢᱮᱱᱟ, ᱡᱤᱣᱤ ᱨᱮᱱᱟᱜ ᱡᱟᱦᱟᱸ ᱩᱯᱟᱫᱟᱱ ᱠᱚ ᱛᱟᱦᱮᱱ ᱠᱟᱱᱟ, ᱡᱮᱢᱚᱱ ᱚᱱᱟ ᱨᱮᱱᱟᱜ ᱵᱳᱭᱥᱤᱥᱴᱚ ᱡᱟᱦᱟᱸ ᱠᱚ ᱛᱟᱦᱮᱱ ᱠᱟᱱᱟ, ᱪᱚᱞᱚᱱ, ᱜᱚᱢᱚᱱ, ᱦᱮᱸᱥᱮ, ᱳᱭ ᱱᱚᱣᱟ ᱠᱚᱨᱮᱱᱟᱜ ᱡᱟᱦᱟᱸ ᱛᱟᱦᱮᱱ ᱠᱟᱱᱟ, ᱛᱚ ᱱᱚᱣᱟ ᱛᱮᱦᱚᱸ ᱛᱚ ᱟᱵᱚ ᱯᱨᱚᱢᱟᱱ ᱫᱟᱲᱮᱭᱟᱜᱼᱟ ᱵᱚ᱾ ᱤᱧ ᱫᱩᱧ ᱢᱮᱱᱟ ᱤᱧᱟᱹᱜ ᱡᱤᱣᱤ ᱤᱧ ᱛᱮ ᱵᱟᱹᱧ ᱧᱮᱞ ᱫᱟᱲᱮᱭᱟᱜ ᱠᱟᱱᱟ᱾ ᱦᱮᱸ, ᱛᱚ ᱱᱚᱣᱟ ᱨᱮᱱᱟᱜ ᱪᱮᱫ ᱠᱟᱱᱟ? ᱵᱟᱝ ᱜᱚᱝᱠᱮ, ᱱᱚᱣᱟ ᱟᱵᱚ ᱱᱤᱭᱩᱨᱳ ᱥᱤᱥᱴᱮᱢ ᱨᱮᱱᱟᱜ ᱡᱤᱣᱤ ᱡᱚᱛᱚ ᱢᱮᱥᱟ ᱠᱟᱛᱮᱱ ᱢᱤᱫ ᱡᱟᱭᱜᱟ ᱡᱟᱦᱟᱸ ᱵᱚ ᱞᱟᱹᱭᱟ ᱥᱚᱡᱤᱵ ᱵᱚᱥᱛᱩ, ᱱᱤᱨᱡᱤᱵ ᱵᱚᱥᱛᱩ ᱨᱮᱱᱟᱜ ᱠᱟᱛᱷᱟ, ᱛᱚ ᱟᱵᱚ ᱵᱟᱲᱟᱭᱟᱵᱚ ᱥᱚᱡᱤᱵ ᱠᱚᱫᱚ ᱚᱠᱚᱭ ᱠᱚ ᱠᱟᱱᱟ ᱠᱚ, ᱱᱤᱨᱡᱤᱵ ᱠᱚᱫᱚ ᱚᱠᱚᱭ ᱠᱚ ᱠᱟᱱᱟ᱾ ᱚᱸᱰᱮ ᱠᱷᱚᱱ ᱜᱮ ᱯᱨᱚᱢᱟᱱᱚᱜᱼᱟ ᱡᱮ ᱩᱱᱤ ᱦᱚᱲ ᱡᱤᱣᱮᱫ ᱜᱮ ᱥᱮ ᱡᱤᱣᱤ ᱢᱮᱱᱟᱜ ᱛᱟᱭᱟ᱾ ᱵᱤᱱ ᱡᱤᱣᱤᱭᱟᱱ ᱠᱚ ᱟᱨ ᱡᱤᱣᱤᱭᱟᱱ ᱠᱚ, ᱚᱱᱟ ᱟᱵᱚ ᱠᱞᱟᱥ 5, 4 ᱠᱷᱚᱱ ᱜᱮᱵᱚ ᱯᱟᱲᱦᱟᱣ ᱟᱠᱟᱫᱼᱟ, ᱥᱚᱡᱤᱵ ᱱᱤᱨᱡᱤᱵ, ᱠᱞᱟᱥ 5 ᱠᱷᱚᱱ᱾ ᱦᱮᱸ, ᱥᱚᱡᱤᱵ ᱵᱚᱥᱛᱩ ᱠᱟᱠᱮ ᱵᱚᱞᱮ, ᱱᱤᱨᱡᱤᱵ ᱵᱚᱥᱛᱩ ᱠᱟᱠᱮ ᱵᱚᱞᱮ᱾ ᱚᱛᱚᱭᱮᱵ, ᱢᱟᱱᱮ ᱱᱚᱣᱟ ᱵᱟᱝ ᱧᱮᱞᱚᱜ ᱠᱟᱱᱟ ᱢᱮᱫ ᱛᱮ, ᱟᱨ ᱚᱱᱟ ᱵᱮᱠᱠᱷᱟ ᱵᱟᱭ ᱜᱟᱱᱚᱜᱼᱟ, ᱚᱱᱟ ᱨᱮᱱᱟᱜ ᱰᱮᱯᱷᱤᱱᱮᱥᱚᱱ ᱵᱟᱹᱱᱩᱜᱼᱟ, ᱱᱚᱣᱟ ᱫᱚ ᱵᱷᱩᱞ ᱠᱟᱱᱟ᱾ ᱛᱟᱨ ᱢᱟᱱᱮ ᱱᱚᱣᱟ ᱫᱚ ᱵᱟᱭ ᱯᱨᱚᱢᱟᱱᱚᱜ ᱠᱟᱱᱟ, ᱵᱟᱝ ᱧᱮᱞᱚᱜ ᱠᱟᱱ ᱠᱷᱟᱹᱛᱤᱨ ᱛᱮ ᱡᱮ ᱚᱱᱟ ᱨᱮᱱᱟᱜ ᱚᱥᱛᱤᱛᱛᱚ ᱵᱟᱹᱱᱩᱜᱼᱟ ᱢᱮᱱᱛᱮ᱾ ᱳᱠᱮ, ᱠᱷᱟᱴᱚ ᱢᱟᱪᱷᱟ ᱛᱮᱜᱮ, ᱠᱷᱩᱵ ᱥᱟᱺᱜᱤᱧ ᱵᱟᱹᱧ ᱪᱟᱞᱟᱜᱼᱟ᱾ ᱮᱠᱮᱵᱟᱨᱮ ᱨᱚᱵᱤᱱ ᱜᱚᱝᱠᱮᱭᱟᱜ ᱴᱟᱭᱤᱢ ᱛᱟᱦᱮᱸ ᱠᱟᱱᱟ 2 ᱥᱮᱠᱮᱱᱰ ᱜᱟᱱ ᱩᱱᱤᱭᱟᱜ ᱛᱟᱦᱮᱸ ᱠᱟᱱ ᱛᱟᱭ ᱜᱮ, ᱮᱱᱛᱮ ᱨᱮᱦᱚᱸ ᱠᱟᱛᱷᱟᱭ ᱢᱩᱪᱟᱹᱫ ᱠᱮᱫᱟᱭ᱾ ᱪᱚᱱᱰᱤᱪᱚᱨᱚᱱ ᱜᱚᱝᱠᱮ, ᱪᱮᱫ ᱮᱢ ᱞᱟᱹᱭᱟ ᱡᱟᱦᱟᱸ ᱞᱮᱠᱟ ᱡᱤᱣᱤ ᱤᱫᱤ ᱠᱟᱛᱮ ᱞᱟᱹᱭ ᱠᱮᱫ ᱜᱮ? ᱤᱧ ᱫᱚ ᱡᱤᱣᱤ ᱢᱚᱛᱚ ᱨᱮᱱᱟᱜ ᱠᱟᱛᱷᱟ ᱫᱚ ᱵᱟᱹᱧ ᱞᱟᱹᱭᱮᱜᱼᱟ, ᱤᱧ ᱫᱚᱧ ᱱᱚᱣᱟ ᱢᱤᱫᱴᱟᱝ ᱩᱫᱟᱦᱚᱨᱚᱱ ᱞᱮᱠᱟᱧ ᱞᱟᱹᱭ ᱠᱮᱜᱼᱟ᱾ ᱟᱫᱚ ᱱᱚᱣᱟ ᱯᱟᱹᱛᱭᱟᱹᱣ ᱟᱨ ᱟᱸᱫᱷᱟ ᱯᱟᱹᱛᱭᱟᱹᱣ, ᱚᱱᱟ ᱵᱟᱨᱭᱟ ᱪᱮᱛᱟᱱ ᱨᱮ ᱛᱚ ᱟᱵᱚᱣᱟᱜ ᱰᱤᱵᱮᱴ ᱫᱚ, ᱰᱟᱹᱱ ᱫᱚ ᱯᱟᱹᱛᱭᱟᱹᱣ ᱥᱮ ᱟᱸᱫᱷᱟ ᱯᱟᱹᱛᱭᱟᱹᱣ? ᱰᱟᱹᱱ ᱫᱚ ᱯᱟᱹᱛᱭᱟᱹᱣ ᱥᱮ ᱟᱸᱫᱷᱟ ᱯᱟᱹᱛᱭᱟᱹᱣ? ᱟᱨ ᱦᱚᱸᱜᱼᱚ ᱱᱟ ᱟᱸᱫᱷᱟ ᱯᱟᱹᱛᱭᱟᱹᱣ ᱪᱮᱛᱟᱱ ᱨᱮ ᱤᱧ ᱫᱚᱧ ᱞᱟᱹᱭ ᱠᱟᱫᱟ ᱡᱮ ᱡᱚᱛᱚᱣᱟᱜ ᱡᱮ ᱯᱟᱹᱛᱭᱟᱹᱣ ᱟᱨ ᱡᱚᱛᱚᱣᱟᱜ ᱜᱮ ᱟᱸᱫᱷᱟ ᱯᱟᱹᱛᱭᱟᱹᱣ, ᱱᱚᱝᱠᱟ ᱫᱚ ᱵᱟᱝ ᱠᱟᱱᱟ᱾ ᱵᱚᱦᱩ ᱡᱤᱱᱤᱥ ᱢᱮᱱᱟᱜᱼᱟ ᱡᱟᱦᱟᱸ ᱠᱚᱫᱚ ᱟᱵᱚ ᱫᱚᱵᱚᱱ ᱯᱟᱹᱛᱭᱟᱹᱣᱟᱜᱼᱟ, ᱟᱨ ᱚᱱᱟ ᱯᱟᱹᱛᱭᱟᱹᱣ ᱨᱮᱱᱟᱜ ᱦᱚᱨᱟ ᱞᱮᱠᱟ ᱠᱟᱛᱮ ᱜᱮ ᱟᱵᱚ ᱫᱚ ᱵᱟᱧᱪᱟᱣ ᱵᱚᱱ ᱛᱟᱦᱮᱱᱟ᱾ ᱡᱮᱢᱚᱱ ᱚᱝ ᱢᱤᱫᱴᱟᱝ ᱠᱟᱛᱷᱟ, ᱚᱝ ᱡᱷᱟᱲ, ᱦᱚᱲ ᱠᱚ ᱞᱟᱹᱭ ᱜᱮᱛᱟ ᱵᱚᱱᱟ ᱡᱮ ᱚᱝ ᱡᱷᱟᱲ, ᱱᱟᱥᱮᱱᱟᱜ ᱡᱷᱟᱲ ᱧᱚᱜᱮ ᱢᱮᱥᱮ, ᱡᱷᱟᱹᱲᱱᱤ ᱠᱟᱛᱷᱟ ᱠᱚ ᱞᱟᱹᱭᱟ᱾ ᱟᱫᱚ ᱚᱱᱠᱟ ᱜᱮ ᱵᱚᱸᱜᱟ ᱵᱟᱠᱷᱮᱲ, ᱵᱟᱠᱷᱮᱲᱟᱠᱚ᱾ ᱟᱫᱚ ᱦᱚᱸᱜᱼᱚᱭ ᱡᱮ ᱱᱚᱣᱟ ᱠᱚ ᱚᱱᱩᱵᱷᱩᱛᱤ, ᱩᱱᱠᱩ ᱚᱱᱟ ᱫᱚ ᱠᱤᱱᱛᱩ ᱵᱮᱠᱛᱤ ᱵᱤᱥᱮᱥ ᱫᱚ ᱵᱟᱝ ᱦᱤᱡᱩᱜ ᱠᱟᱱᱟ᱾ ᱱᱚᱣᱟ ᱢᱤᱫᱴᱟᱝ ᱡᱟᱹᱛᱤ ᱪᱮᱛᱟᱱ ᱨᱮ ᱚᱱᱟ ᱟᱥᱛᱷᱟ ᱩᱱᱠᱩᱣᱟᱜ ᱛᱟᱦᱮᱸ ᱠᱟᱱ ᱛᱟᱠᱚᱣᱟ ᱥᱮᱫᱟᱭ ᱠᱷᱚᱱ᱾ ᱩᱱ ᱵᱤᱫᱟᱹᱞ ᱨᱮ ᱦᱳᱭᱛᱳ ᱚᱱᱠᱟᱱᱟᱜ ᱚᱠᱛᱚ ᱛᱟᱦᱮᱸ ᱠᱟᱱᱟ, ᱱᱚᱣᱟ ᱤᱧᱟᱹᱜ ᱢᱮᱱ ᱫᱚ, ᱡᱮ ᱛᱟᱦᱮᱸ ᱠᱟᱱᱟ ᱟᱨ ᱩᱱᱠᱩ ᱟᱠᱚ ᱯᱷᱚᱞᱳ ᱟᱯᱮᱫ ᱛᱟᱦᱮᱱᱟ, ᱟᱨ ᱟᱠᱚ ᱦᱳᱭᱛᱳ ᱱᱚᱣᱟᱛᱮ ᱱᱟᱯᱟᱭ ᱠᱚ ᱛᱟᱦᱮᱱ ᱠᱟᱱ ᱛᱟᱦᱮᱱᱟ᱾ ᱟᱫᱚ ᱦᱚᱸᱜᱼᱚᱭ ᱡᱮ ᱯᱟᱹᱛᱭᱟᱹᱣ ᱟᱨ ᱟᱸᱫᱷᱟ ᱯᱟᱹᱛᱭᱟᱹᱣ ᱨᱮᱱᱟᱜ ᱡᱟᱦᱟᱸ ᱠᱟᱛᱷᱟ ᱱᱤᱛ ᱦᱤᱡᱩᱜ ᱠᱟᱱᱟ, ᱟᱫᱚ ᱦᱚᱸᱜᱼᱚᱭ ᱟᱸᱫᱷᱟ ᱯᱟᱹᱛᱭᱟᱹᱣ ᱫᱚ ᱚᱠᱟᱢ ᱢᱮᱛᱟᱜᱼᱟ ᱡᱮ ᱱᱚᱣᱟ ᱫᱚ ᱟᱸᱫᱷᱟ ᱜᱮᱭᱟ ᱢᱮᱱᱛᱮ? ᱡᱟᱦᱟᱸ ᱵᱟᱢ ᱧᱮᱞ ᱧᱟᱢᱟ ᱱᱚᱣᱟ ᱫᱚ ᱟᱸᱫᱷᱟ, ᱱᱚᱝᱠᱟᱱᱟᱜ ᱠᱟᱛᱷᱟ ᱛᱚ ᱦᱤᱡᱩᱜᱼᱟ, ᱥᱮ ᱵᱟᱢ ᱯᱨᱚᱢᱟᱱ ᱫᱟᱲᱮᱭᱟᱜᱼᱟ, ᱱᱚᱣᱟ ᱜᱮᱛᱚ ᱟᱸᱫᱷᱟ ᱫᱚ ᱯᱟᱹᱛᱭᱟᱹᱣ ᱢᱮᱱᱟᱜ ᱟᱢ᱾ ᱢᱮᱱᱠᱷᱟᱱ ᱟᱸᱫᱷᱟ ᱡᱮ ᱡᱚᱛᱚᱣᱟᱜ ᱜᱮ ᱟᱸᱫᱷᱟ ᱠᱟᱱᱟ, ᱯᱟᱹᱛᱭᱟᱹᱣ ᱛᱟᱦᱞᱮ ᱚᱠᱟ ᱠᱚ ᱠᱟᱱᱟ? ᱟᱵᱚᱣᱟᱜ ᱡᱟᱹᱛᱤ ᱨᱮ ᱥᱮ ᱡᱚᱛᱚ ᱡᱟᱹᱛᱤ ᱨᱮᱜᱮ ᱱᱚᱝᱠᱟ ᱢᱟᱱᱛᱟᱨ ᱠᱚ ᱢᱮᱱᱟᱜᱼᱟ, ᱢᱮᱱ ᱜᱮᱭᱟ ᱠᱚ, ᱟᱵᱚ ᱦᱚᱸᱵᱚᱱ ᱵᱚᱸᱜᱟ ᱵᱟᱠᱷᱮᱲ ᱜᱮᱭᱟ, ᱟᱵᱚ ᱫᱚ ᱢᱟᱱᱛᱟᱨ ᱠᱚᱠᱚ ᱢᱮᱱ ᱜᱮᱭᱟ᱾ ᱟᱫᱚ ᱛᱟᱦᱞᱮ ᱱᱚᱣᱟ ᱠᱚ ᱠᱤ ᱡᱚᱛᱚ ᱜᱮ, ᱢᱟᱱᱮ, ᱡᱟᱦᱟᱸ ᱟᱵᱚ ᱵᱚᱱ ᱟᱸᱡᱚᱢ ᱟᱹᱜᱩ ᱠᱟᱜᱼᱟ ᱥᱮ ᱡᱟᱦᱟᱸ ᱵᱚᱱ ᱵᱩᱡᱽ ᱟᱹᱜᱩ ᱠᱟᱜᱼᱟ, ᱧᱮᱞ ᱟᱹᱜᱩ ᱠᱟᱜᱼᱟ, ᱱᱚᱣᱟ ᱠᱚᱫᱚ ᱡᱚᱛᱚ ᱜᱮ ᱟᱸᱫᱷᱟ? ᱱᱚᱣᱟ ᱦᱟᱹᱵᱤᱡ ᱜᱮ ᱤᱧᱟᱹᱜ ᱢᱮᱱ ᱛᱮᱫᱚ᱾ ᱪᱚᱱᱰᱤᱪᱚᱨᱚᱱ ᱜᱚᱝᱠᱮ, ᱢᱤᱫ ᱜᱷᱟᱹᱲᱤᱡ, ᱨᱚᱵᱤᱱ ᱜᱚᱝᱠᱮ, ᱟᱢᱟᱜ ᱤᱧ ᱢᱤᱭᱩᱴ ᱟᱠᱟᱫᱟ, ᱟᱢᱟᱜ ᱠᱟᱛᱷᱟ ᱵᱟᱭ ᱟᱸᱡᱚᱢᱚᱜ ᱛᱟᱢᱟ᱾ ᱢᱤᱫ ᱜᱷᱟᱹᱲᱤᱡ ᱴᱟᱭᱤᱢ ᱢᱮᱱᱟᱜ ᱜᱮᱛᱟᱢᱟ ᱪᱚᱱᱰᱤᱪᱚᱨᱚᱱ ᱜᱚᱝᱠᱮ, ᱚᱱᱟ ᱞᱟᱹᱜᱤᱫ ᱛᱮ ᱤᱧ ᱦᱚᱸ ᱚᱱᱟ ᱠᱞᱤᱭᱟᱨ ᱥᱟᱱᱟᱧ ᱠᱟᱱᱟ᱾ ᱡᱟᱦᱟᱸ ᱞᱮᱠᱟ ᱟᱢ ᱡᱤᱣᱤ ᱨᱮᱱᱟᱜ ᱩᱫᱟᱦᱚᱨᱚᱱ ᱮᱢ ᱮᱢ ᱠᱮᱫᱟ, ᱚᱱᱟ ᱵᱟᱭ ᱧᱮᱞᱚᱜᱼᱟ, ᱪᱮᱫ ᱚᱱᱟ ᱠᱷᱟᱹᱛᱤᱨ ᱠᱤ ᱱᱚᱣᱟ ᱫᱚ ᱟᱸᱫᱷᱟ ᱯᱟᱹᱛᱭᱟᱹᱣ ᱮᱢ ᱞᱟᱹᱭᱟᱜ ᱠᱟᱱᱟ? ᱵᱟᱝ, ᱵᱟᱝ, ᱟᱸᱫᱷᱟ ᱯᱟᱹᱛᱭᱟᱹᱣ ᱠᱟᱛᱷᱟ ᱫᱚ ᱤᱧ ᱢᱮᱱᱫᱟᱹᱧ, ᱡᱟᱦᱟᱸ ᱠᱚ ᱵᱟᱝ ᱧᱮᱞ ᱧᱟᱢᱚᱜᱼᱟ ᱥᱮ ᱵᱟᱝ ᱯᱨᱚᱢᱟᱱᱚᱜᱼᱟ, ᱡᱮᱢᱚᱱ ᱢᱟᱱᱛᱟᱨ, ᱢᱟᱱᱛᱟᱨ ᱨᱮᱱᱟᱜ ᱫᱟᱲᱮ, ᱚᱱᱟ ᱠᱤ ᱚᱠᱚᱭ ᱯᱨᱚᱢᱟᱱ ᱫᱟᱲᱮᱭᱟᱜᱼᱟᱭ ᱡᱮ ᱦᱮᱸ, ᱱᱚᱣᱟ ᱢᱟᱱᱛᱟᱨ ᱛᱮ ᱢᱮᱱ ᱞᱮᱠᱷᱟᱡ ᱱᱚᱣᱟ ᱵᱮᱥᱚᱜᱼᱟ? ᱠᱤᱝᱵᱟ ᱚᱝ ᱡᱷᱟᱲ ᱥᱮ ᱡᱷᱟᱹᱨᱱᱤ ᱡᱟᱦᱟᱸ ᱠᱚ ᱢᱮᱛᱟᱜᱼᱟ, ᱛᱟᱦᱞᱮ ᱩᱱᱠᱩ ᱠᱤ ᱠᱚ ᱚᱝ ᱡᱷᱟᱲ ᱟᱹᱜᱩᱭᱮᱫ ᱠᱚ ᱛᱟᱦᱮᱱᱟ ᱥᱮᱫᱟᱭ ᱠᱷᱚᱱ? ᱱᱚᱣᱟ ᱫᱚ ᱠᱤ ᱮᱠᱫᱚᱢ ᱢᱤᱪᱷᱟᱹ ᱜᱮ ᱛᱟᱦᱮᱸ ᱠᱟᱱᱟ? ᱦᱚᱸᱜᱼᱚ ᱱᱚᱝᱠᱟᱱᱟᱜ ᱟᱨ ᱪᱮᱫ᱾ ᱤᱧ ᱫᱚ ᱵᱟᱹᱧ ᱢᱮᱱᱫᱟ ᱡᱮ ᱡᱟᱦᱟᱸ ᱮᱠᱫᱚᱢ ᱢᱟᱱᱮ ᱵᱩᱡᱷᱟᱹᱣ ᱮᱱᱟ᱾ ᱨᱚᱵᱤᱱ ᱜᱚᱝᱠᱮ, ᱟᱢᱟᱜ ᱢᱤᱭᱩᱴ ᱤᱧ ᱥᱟᱦᱟᱭᱮᱫ ᱛᱟᱢᱟ᱾ ᱟᱢ ᱴᱟᱭᱤᱢ ᱮᱢ ᱧᱟᱢ ᱮᱫᱟ, 16 ᱢᱤᱱᱤᱴ ᱠᱷᱚᱱᱟᱜ 5 ᱢᱤᱱᱤᱴ ᱫᱷᱟᱹᱵᱤᱡ ᱴᱟᱭᱤᱢ ᱮᱢ ᱧᱟᱢᱟ, ᱠᱟᱛᱷᱟ ᱫᱚᱦᱚᱭ ᱛᱟᱢ ᱱᱚᱣᱟ ᱪᱮᱛᱟᱱ ᱨᱮ᱾ ᱮᱠᱟᱞ, ᱮᱠᱟᱞ᱾ ᱚᱸᱰᱮ ᱵᱟᱨᱭᱟ ᱡᱤᱱᱤᱥ ᱞᱟᱹᱭ ᱠᱟᱜᱼᱟᱭ, ᱢᱤᱫᱴᱮᱱ ᱫᱚ ᱯᱟᱹᱛᱭᱟᱹᱣ᱾ ᱚᱱᱟ ᱪᱟᱞᱟᱣᱮᱱ ᱰᱤᱵᱮᱴ ᱠᱷᱚᱱᱟᱜ ᱚᱱᱟ ᱯᱟᱹᱛᱭᱟᱹᱣ ᱤᱧ ᱵᱟᱨ ᱵᱟᱨ ᱚᱱᱟ ᱤᱭᱟᱹ ᱨᱮᱱᱟᱜ ᱤᱧ ᱠᱞᱤᱭᱟᱨ ᱨᱮᱱᱟᱜ ᱤᱧ ᱪᱮᱥᱴᱟᱭᱮᱫᱟ ᱜᱚᱝᱠᱮ ᱴᱷᱮᱱ, ᱢᱮᱱᱠᱷᱟᱱ ᱜᱚᱝᱠᱮ ᱚᱱᱟ ᱵᱟᱭ ᱵᱩᱡᱽ ᱫᱟᱲᱮᱭᱟᱜ ᱠᱟᱱᱟ᱾ ᱟᱨ ᱫᱚᱥᱟᱨ ᱦᱩᱭᱩᱜ ᱠᱟᱱᱟ ᱢᱚᱱᱛᱨᱚ ᱡᱟᱦᱟᱸᱭ ᱞᱟᱹᱭ ᱠᱮᱜᱼᱟ, ᱵᱚᱸᱜᱟ ᱵᱟᱠᱷᱮᱲ, ᱦᱮᱸ ᱥᱮ? ᱵᱚᱸᱜᱟ ᱵᱟᱠᱷᱮᱲ᱾ ᱛᱚ ᱚᱱᱟ ᱵᱟᱨᱭᱟ ᱤᱫᱤ ᱠᱟᱛᱮ ᱤᱧ ᱛᱮᱦᱮᱧ ᱠᱞᱤᱭᱟᱨ ᱛᱟᱵᱚᱱᱟ᱾ ᱳᱠᱮ᱾ ᱛᱚ ᱤᱧᱟᱹᱜ ᱠᱟᱛᱷᱟ ᱫᱚ ᱱᱚᱣᱟ ᱠᱟᱱᱟ ᱡᱮ ᱜᱚᱝᱠᱮ, ᱵᱤᱥᱣᱟᱥ ᱫᱚ ᱪᱮᱫ ᱵᱚ ᱞᱟᱹᱭᱟ? ᱵᱤᱥᱣᱟᱥ ᱨᱮᱱᱟᱜ ᱰᱮᱯᱷᱤᱱᱮᱥᱚᱱ ᱮᱱᱦᱤᱞᱳᱜ ᱠᱷᱚᱱ ᱤᱧ ᱠᱩᱞᱤᱭᱮᱫ ᱢᱮᱭᱟ, ᱚᱱᱟ ᱵᱟᱢ ᱞᱟᱹᱭ ᱫᱟᱲᱮ ᱟᱠᱟᱫᱼᱟ, ᱮᱱᱛᱮ ᱨᱮᱦᱚᱸ ᱤᱧ ᱞᱟᱹᱭᱟᱢ ᱠᱟᱹᱱᱟᱹᱧ᱾ ᱵᱤᱥᱣᱟᱥ ᱫᱚ ᱚᱱᱟ ᱠᱟᱱ ᱜᱮᱭᱟ, ᱵᱟᱨ ᱵᱟᱨ ᱱᱤᱛ ᱦᱚᱸ ᱟᱨᱦᱚᱸᱧ ᱞᱟᱹᱭᱫᱟ, ᱢᱚᱸᱡᱽ ᱛᱮ ᱟᱸᱡᱚᱢ ᱨᱮᱱᱟᱜ ᱞᱟᱹᱠᱛᱤ ᱢᱮᱱᱟᱜ ᱟᱠᱟᱫ ᱱᱚᱣᱟ ᱨᱮ᱾ ᱵᱤᱥᱣᱟᱥ ᱫᱚ ᱦᱩᱭᱩᱜ ᱠᱟᱱᱟ ᱡᱟᱦᱟᱸ ᱡᱤᱱᱤᱥ ᱟᱢ ᱟᱹᱣᱨᱤᱢ ᱵᱟᱲᱟᱭ ᱛᱤᱭᱟᱹᱜᱟ, ᱚᱱᱟ ᱤᱫᱤ ᱠᱟᱛᱮ ᱟᱢᱟᱜ ᱱᱚᱞᱮᱡᱽ ᱦᱟᱸᱜ ᱟᱹᱣᱨᱤᱜᱼᱟ, ᱚᱱᱠᱟᱱᱟᱜ ᱡᱤᱱᱤᱥ ᱵᱚ ᱯᱟᱹᱛᱭᱟᱹᱣᱟᱜᱼᱟ ᱟᱵᱚ ᱥᱟᱫᱷᱟᱨᱚᱱᱚᱛᱚ᱾ ᱵᱤᱥᱣᱟᱥ ᱫᱚ ᱦᱩᱭᱩᱜ ᱠᱟᱱᱟ ᱱᱚᱝᱠᱟᱱᱟᱜ ᱠᱤᱪᱷᱩ, ᱢᱟᱱᱮ, ᱵᱟᱥᱛᱚᱵ ᱚᱵᱟᱥᱛᱚᱵ ᱢᱮᱥᱟ ᱨᱮᱱᱟᱜ ᱢᱤᱫ, ᱢᱟᱱᱮ, ᱪᱮᱫ ᱤᱧ ᱢᱮᱱᱟ, ᱫᱷᱟᱨᱚᱱᱟ᱾ ᱢᱟᱱᱮ, ᱫᱷᱟᱨᱚᱱᱟ ᱫᱚ ᱴᱷᱤᱠ ᱵᱟᱹᱧ ᱞᱟᱹᱭᱟ, ᱤᱧ ᱫᱚ ᱚᱵᱚᱫᱷᱟᱨᱚᱱᱟ ᱜᱤᱧ ᱞᱟᱹᱭᱟ᱾ ᱵᱤᱥᱣᱟᱥ ᱫᱚ ᱚᱵᱚᱫᱷᱟᱨᱚᱱᱟ ᱪᱮᱛᱟᱱ ᱨᱮ ᱢᱮᱱᱟᱜ ᱟᱠᱟᱫ, ᱥᱤᱫᱷᱟᱹ ᱥᱤᱫᱷᱟᱹ ᱞᱟᱹᱭ ᱞᱮᱠᱷᱟᱱ᱾ ᱵᱤᱥᱣᱟᱥ ᱫᱚ ᱫᱷᱟᱨᱚᱱᱟ ᱪᱮᱛᱟᱱ ᱨᱮᱫᱚ ᱵᱟᱹᱱᱩᱜ ᱟᱱᱟ, ᱚᱵᱚᱫᱷᱟᱨᱚᱱᱟ ᱪᱮᱛᱟᱱ ᱨᱮ ᱢᱮᱱᱟᱜᱼᱟ᱾ ᱟᱢᱟᱜ ᱟᱹᱰᱤ ᱠᱤᱪᱷᱩ ᱚᱵᱚᱫᱷᱟᱨᱚᱱᱟ ᱦᱩᱭᱩᱜᱼᱟ, ᱫᱷᱚᱨᱚᱱᱚ, ᱢᱟᱱᱮ, ᱡᱟᱦᱟᱱᱟᱜ ᱚᱵᱚᱫᱷᱟᱨᱚᱱᱟᱜᱚᱛᱚ ᱩᱯᱚᱞᱚᱵᱽᱫᱷᱤ ᱟᱢᱟᱜ ᱦᱩᱭ ᱫᱟᱲᱮᱭᱟᱜᱼᱟ᱾ ᱡᱮᱢᱚᱱ ᱯᱚᱨᱤᱯᱟᱨᱥᱚ ᱵᱟ ᱡᱚᱜᱚᱛ ᱥᱚᱢᱯᱚᱨᱠᱮ ᱨᱮ ᱡᱟᱦᱟᱱᱟᱜ ᱪᱮᱛᱟᱱ ᱨᱮ ᱟᱢᱟᱜ ᱡᱟᱦᱟᱱᱟᱜ, ᱢᱟᱱᱮ, ᱵᱟᱲᱟᱭ ᱵᱟᱹᱱᱩᱜᱼᱟ, ᱛᱟᱦᱚᱞᱮ ᱚᱸᱰᱮ ᱫᱚ ᱪᱮᱫ ᱮᱢ ᱪᱤᱠᱟᱹᱭᱟ? ᱯᱟᱹᱛᱭᱟᱹᱜ ᱟᱢ, ᱚᱵᱚᱫᱷᱟᱨᱚᱱᱟᱭᱟᱢ᱾ ᱦᱮᱸ, ᱛᱚ ᱚᱱᱟ ᱪᱮᱛᱟᱱ ᱨᱮ ᱟᱢᱟᱜ ᱟᱥᱛᱟᱢ ᱫᱚᱦᱚᱭᱟ᱾ ᱚᱱᱟ ᱡᱟᱭᱜᱟ ᱨᱮ ᱢᱟᱱᱚᱥᱤᱠ ᱚᱵᱚᱥᱛᱷᱟ ᱦᱚᱸ ᱚᱱᱮ ᱚᱱᱠᱟᱱ, ᱡᱟᱦᱟᱱᱟᱜ ᱦᱚᱸ ᱵᱤᱥᱚᱭ ᱪᱮᱛᱟᱱ ᱨᱮ ᱢᱚᱛᱟᱢᱚᱛ ᱮᱢ ᱞᱟᱦᱟᱨᱮ ᱥᱮ ᱦᱟᱛᱟᱣ ᱞᱟᱦᱟᱨᱮ ᱚᱱᱮ ᱚᱱᱠᱟᱱᱟᱜ ᱢᱟᱱᱚᱥᱤᱠ ᱢᱤᱫᱴᱮᱱ ᱚᱵᱚᱥᱛᱷᱟ ᱦᱚᱸ ᱛᱮᱭᱟᱨᱚᱜᱼᱟ ᱡᱮ ᱱᱚᱣᱟ ᱫᱚ ᱤᱧ ᱫᱩᱧ ᱯᱟᱹᱛᱭᱟᱹᱣᱟᱜ ᱠᱟᱱᱟ᱾ ᱪᱮᱫᱟᱜ ᱥᱮ ᱟᱢ ᱯᱟᱹᱛᱭᱟᱹᱣ ᱡᱟᱦᱟᱸ ᱛᱤᱱ ᱨᱮᱜᱮᱢ ᱪᱟᱞᱟᱜᱼᱟ, ᱛᱟᱦᱚᱞᱮ ᱠᱷᱟᱱ ᱜᱮ ᱟᱢ ᱟᱸᱫᱷᱟ ᱯᱟᱹᱛᱭᱟᱹᱣ ᱨᱮᱢ ᱧᱩᱨᱩᱜᱼᱟ᱾ ᱵᱤᱜᱽᱜᱟᱱᱟᱜ ᱯᱷᱟᱱᱰᱟᱢᱮᱱᱴᱟᱞ ᱨᱟᱭᱤᱴ ᱜᱮ ᱠᱟᱱᱟ ᱠᱩᱠᱞᱤ, ᱦᱳᱣᱟᱭ, ᱪᱮᱫ ᱠᱟᱱᱟ, ᱪᱮᱫᱟᱜ, ᱪᱮᱫ ᱠᱷᱟᱹᱛᱤᱨ, ᱱᱚᱣᱟ ᱠᱟᱱᱟ᱾ ᱮᱵᱟᱨ ᱡᱩᱫᱤ ᱟᱢ ᱱᱚᱣᱟ ᱯᱮᱭᱟ ᱡᱤᱱᱤᱥ ᱨᱮ ᱢᱤᱫᱴᱮᱱ ᱦᱚᱸ ᱡᱩᱫᱤ ᱵᱟᱢ ᱤᱭᱩᱡᱟ, ᱛᱟᱦᱚᱞᱮ ᱟᱸᱫᱷᱟ ᱯᱟᱹᱛᱭᱟᱹᱣ ᱨᱮᱢ ᱧᱩᱨᱩᱜᱼᱟ᱾ ᱟᱨ ᱡᱩᱫᱤ ᱡᱟᱦᱟᱸᱭ ᱞᱟᱹᱭ ᱠᱮᱫᱟ ᱡᱟᱦᱟᱱᱟᱜ ᱪᱤᱠᱟᱹᱭᱮᱱᱟ ᱟᱨ ᱚᱱᱟ ᱨᱮ ᱟᱢᱮᱢ ᱯᱟᱹᱛᱭᱟᱹᱣ ᱜᱚᱫ ᱮᱱᱟ᱾ ᱟᱨ ᱢᱤᱫ ᱜᱷᱟᱹᱲᱤᱡ ᱚᱠᱛᱚᱧ ᱦᱟᱛᱟᱣᱮᱫ ᱛᱟᱢᱟ᱾ ᱪᱚᱱᱰᱤᱪᱚᱨᱚᱱ ᱜᱚᱝᱠᱮ ᱞᱟᱹᱭ ᱫᱟᱭ, ᱡᱟᱦᱟᱸ ᱥᱮᱫᱟᱭ ᱠᱚ ᱧᱮᱞ ᱟᱹᱜᱩ ᱟᱠᱟᱱᱟ ᱡᱮ ᱢᱟᱱᱛᱟᱨ ᱠᱚᱛᱮ ᱥᱮ ᱢᱚᱱᱛᱨᱚ ᱥᱮ ᱱᱚᱝᱠᱟᱱᱟᱜ ᱡᱷᱟᱲᱯᱷᱩᱸᱠ ᱠᱚᱛᱮ ᱠᱚ ᱚᱱᱟ ᱨᱤᱧ ᱪᱟᱞᱟᱜ ᱠᱟᱱᱟ᱾ ᱚᱱᱟ ᱮᱴᱟᱜ ᱵᱤᱥᱚᱭ, ᱚᱱᱟ ᱮᱴᱟᱜ ᱵᱤᱥᱚᱭ, ᱚᱱᱟ ᱨᱤᱧ ᱦᱤᱡᱩᱜ ᱠᱟᱱᱟ, ᱚᱱᱟ ᱨᱤᱧ ᱦᱤᱡᱩᱜ ᱠᱟᱱᱟ᱾ ᱛᱚ ᱯᱟᱹᱛᱭᱟᱹᱣ ᱤᱧ ᱪᱟᱵᱟᱭ ᱞᱟᱹᱜᱤᱫ, ᱤᱱᱟᱹ ᱵᱚᱸᱜᱟ ᱵᱟᱠᱷᱨᱟ ᱤᱧ ᱪᱟᱞᱟᱜ ᱠᱟᱱᱟ, ᱮᱠᱟᱞᱤᱧ ᱪᱟᱞᱟᱜ ᱠᱟᱱᱟ᱾ ᱞᱚᱜᱚᱱ, 2 ᱢᱤᱱᱤᱴ ᱴᱟᱭᱤᱢ᱾ ᱤᱱᱟᱹ ᱛᱟᱭᱚᱢ ᱦᱩᱭᱩᱜ ᱠᱟᱱᱟ ᱟᱥᱛᱷᱟ᱾ ᱦᱳᱭ, ᱡᱟᱦᱟᱸᱭ ᱢᱟᱹᱱᱢᱤ ᱮᱱᱠᱷᱟᱱ ᱚᱱᱮ ᱚᱱᱠᱟᱱᱟᱜ ᱯᱟᱹᱛᱭᱟᱹᱣ ᱫᱚᱦᱚᱭᱮᱫᱟᱭ᱾ ᱡᱮᱢᱚᱱ ᱟᱨᱚ ᱠᱤᱪᱷᱩ ᱚᱱᱠᱟᱱᱟᱜ ᱟᱵᱚᱣᱟᱜ ᱯᱟᱹᱛᱭᱟᱹᱣ ᱢᱮᱱᱟᱜ ᱟᱠᱟᱫᱼᱟ, ᱫᱨᱤᱲᱚ ᱵᱤᱥᱥᱟᱥ ᱢᱮᱱᱟᱜ ᱟᱠᱟᱫᱼᱟ ᱡᱮ ᱦᱚᱭᱛᱳ ᱵᱚᱸᱜᱟ ᱢᱮᱱᱟᱭᱟ, ᱦᱚᱭᱛᱳ ᱵᱚᱸᱜᱟ ᱫᱟᱲᱮ ᱢᱮᱱᱟᱜ ᱟᱠᱟᱫᱼᱟ᱾ ᱛᱚ ᱚᱱᱮ ᱚᱱᱠᱟ ᱢᱩᱫᱽ ᱨᱮᱜᱮ ᱵᱚᱸᱜᱟ ᱵᱟᱠᱷᱮᱲ, ᱵᱚᱸᱜᱟ ᱵᱟᱠᱷᱮᱲ ᱫᱚ ᱜᱚᱝᱠᱮ ᱡᱟᱦᱟᱸ ᱥᱮᱫᱟᱭ ᱠᱷᱚᱱ ᱦᱤᱡᱩᱜ ᱦᱩᱭᱩᱜ ᱠᱟᱱᱟ, ᱱᱚᱣᱟ ᱟᱵᱚ ᱵᱟᱲᱟᱭᱟ ᱟᱹᱫᱤᱢ ᱡᱩᱜᱽ ᱨᱮᱱᱟᱜ ᱟᱸᱫᱷᱟ ᱯᱟᱹᱛᱭᱟᱹᱣ ᱠᱟᱱ ᱜᱮᱭᱟ᱾ ᱟᱹᱫᱤᱢ ᱡᱩᱜᱽ ᱨᱮᱱᱟᱜ ᱠᱩᱥᱚᱝᱥᱠᱟᱨ ᱠᱟᱱᱟ᱾ ᱟᱹᱫᱤᱢ ᱡᱩᱜᱽ ᱨᱮ ᱡᱟᱦᱟᱸ ᱱᱤᱭᱟᱹ ᱵᱤᱥᱥᱚ ᱵᱷᱨᱚᱢᱚᱱ ᱤᱫᱤ ᱠᱟᱛᱮᱱ ᱥᱮ ᱱᱚᱣᱟ ᱟᱵᱚ ᱵᱷᱳᱣᱛᱤᱠ ᱡᱚᱜᱚᱛ ᱤᱫᱤ ᱠᱟᱛᱮᱱ, ᱢᱟᱱᱚᱵ ᱡᱚᱱ, ᱢᱟᱱᱮ ᱢᱟᱱᱚᱵ ᱡᱤᱵᱽ ᱯᱨᱟᱱᱤ, ᱡᱤᱵᱽ ᱵᱳᱭᱪᱤᱛᱨᱚ ᱡᱚᱜᱚᱛ ᱤᱫᱤ ᱠᱟᱛᱮᱱ ᱟᱵᱚ ᱴᱷᱮᱱ ᱪᱮᱫ ᱦᱚᱸ ᱵᱟᱲᱟᱭ ᱵᱟᱝ ᱛᱟᱦᱮᱸ ᱞᱮᱱᱟ, ᱵᱮᱜᱚᱨ ᱟᱵᱚ ᱥᱩᱢᱩᱝ ᱚᱱᱟ ᱪᱮᱛᱟᱱ ᱨᱮ ᱟᱥᱛᱷᱟ ᱫᱚᱦᱚᱭ, ᱯᱟᱹᱛᱭᱟᱹᱣ ᱫᱚᱦᱚᱭ ᱥᱮ ᱚᱵᱚᱫᱷᱟᱨᱚᱱᱟ ᱪᱮᱛᱟᱱ ᱨᱮᱜᱮ ᱟᱵᱚᱣᱟᱜ ᱡᱤᱣᱤ ᱠᱷᱟᱸᱰᱟᱣ ᱟᱠᱟᱱᱟ᱾ ᱛᱮᱦᱮᱧ ᱵᱤᱜᱽᱜᱟᱱᱟᱜ ᱵᱚᱫᱚᱞ ᱛᱮ, ᱵᱤᱜᱽᱜᱟᱱᱟᱜ ᱥᱟᱭᱮᱱᱴᱤᱯᱷᱤᱠ ᱴᱮᱢᱯᱟᱨᱟᱢᱮᱱᱴ ᱠᱷᱟᱹᱛᱤᱨ ᱛᱮ ᱚᱱᱟ ᱠᱚᱵᱚ ᱵᱮᱠᱠᱷᱟ ᱫᱟᱲᱮᱭᱟᱜ ᱠᱟᱱᱟ, ᱠᱷᱚᱸᱰᱚᱱ ᱫᱟᱲᱮᱭᱟᱜ ᱠᱟᱱᱟ ᱵᱚ, ᱥᱟᱹᱨᱤᱭᱟᱜ ᱠᱟᱛᱷᱟ ᱵᱟᱲᱟᱭ ᱫᱟᱲᱮᱭᱟᱜ ᱠᱟᱱᱟ ᱵᱚ᱾ ᱤᱧᱟᱹᱜ ᱠᱟᱛᱷᱟ ᱤᱧᱟᱹᱜ ᱴᱟᱭᱤᱢ ᱠᱷᱚᱱ ᱪᱮᱛᱟᱱ ᱨᱮ, ᱞᱟᱦᱟ ᱨᱮᱜᱤᱧ ᱪᱟᱵᱟᱭᱮᱫᱼᱟ᱾ ᱵᱚᱸᱜᱟ ᱵᱟᱠᱷᱮᱲ ᱪᱮᱫ ᱦᱚᱸ ᱫᱟᱲᱮ ᱵᱟᱹᱱᱩᱜᱼᱟ᱾ ᱵᱚᱸᱜᱟ ᱵᱟᱠᱷᱮᱲ ᱫᱚ ᱢᱤᱫᱴᱮᱱ ᱟᱹᱫᱤᱢ ᱡᱩᱜᱽ ᱨᱮᱱᱟᱜ ᱠᱩᱥᱚᱝᱥᱠᱟᱨ ᱪᱷᱟᱲᱟ ᱪᱮᱫ ᱜᱮ ᱵᱟᱝ ᱠᱟᱱᱟ᱾ ᱴᱷᱤᱠ ᱟᱪᱷᱮ, ᱜᱟᱸᱡᱟ ᱠᱷᱩᱲᱤ ᱜᱚᱞᱯᱷᱚ ᱪᱷᱟᱲᱟ ᱪᱮᱫ ᱜᱮ ᱵᱟᱭ ᱦᱩᱭ ᱫᱟᱲᱮᱭᱟᱜᱼᱟ᱾ ᱟᱪᱪᱷᱟ, ᱤᱧ ᱞᱟᱹᱭᱟᱹᱧ᱾ ᱦᱮᱸ, ᱮᱠᱟᱞ, ᱮᱠᱟᱞ, ᱪᱚᱱᱰᱤᱪᱚᱨᱚᱱ ᱜᱚᱝᱠᱮ᱾ ᱦᱮᱸ, ᱢᱮᱱᱫᱟᱹᱧ, ᱟᱵᱚ ᱢᱤᱫ ᱦᱚᱲᱮ ᱵᱚᱸᱜᱟ ᱫᱤᱥᱚᱢ ᱮᱱᱟ, ᱡᱟᱦᱟᱸᱭ ᱜᱮ ᱦᱚᱭᱛᱳ ᱵᱟᱵᱟ ᱠᱤᱝᱵᱟ ᱜᱚᱲᱚᱢ ᱦᱟᱲᱟᱢ ᱠᱤᱝᱵᱟ ᱜᱚᱜᱚ, ᱡᱟᱦᱟᱸᱭ ᱜᱮ, ᱟᱫᱚ ᱟᱵᱚ ᱫᱚ, ᱟᱵᱚᱣᱟᱜ ᱯᱟᱹᱛᱭᱟᱹᱣ ᱱᱚᱣᱟ ᱫᱚ, ᱡᱮ ᱩᱱᱤ ᱫᱚ ᱟᱫᱚ ᱵᱷᱟᱸᱰᱟᱱᱮ ᱦᱩᱭᱩᱜᱼᱟ ᱟᱨ ᱥᱤᱢ ᱠᱩᱴᱟᱹᱢᱟᱭ ᱦᱩᱭᱩᱜᱼᱟ, ᱮᱸᱰᱮᱠᱷᱟᱱ ᱩᱱᱤ ᱵᱚᱸᱜᱟ ᱫᱤᱥᱚᱢ ᱛᱮᱭ ᱪᱟᱞᱟᱜᱼᱟ ᱵᱷᱟᱸᱰᱟᱱ ᱦᱤᱞᱳᱜ᱾ ᱛᱟᱦᱞᱮ ᱱᱚᱜᱼᱚᱭ ᱡᱮ ᱢᱤᱫᱴᱮᱱ ᱯᱟᱹᱛᱭᱟᱹᱣ ᱪᱮᱛᱟᱱ ᱨᱮ ᱢᱤᱫᱴᱮᱱ ᱥᱚᱢᱟᱡᱽ ᱛᱤᱸᱜᱩ ᱢᱮᱱᱟᱜᱼᱟ, ᱛᱚ ᱯᱟᱹᱛᱭᱟᱹᱣ ᱪᱮᱛᱟᱱ ᱨᱮ ᱢᱤᱫᱴᱮᱱ ᱡᱟᱹᱛᱤ ᱢᱮᱱᱟᱜ ᱠᱚᱣᱟ᱾ ᱛᱟᱦᱞᱮ ᱱᱚᱣᱟ ᱫᱚ ᱠᱤ ᱮᱠᱫᱚᱢ ᱴᱳᱴᱟᱞᱤ ᱜᱮ, ᱢᱟᱱᱮ ᱟᱸᱫᱷᱟ ᱯᱟᱹᱛᱭᱟᱹᱣ ᱢᱮᱱ ᱜᱟᱱᱚᱜᱼᱟ? ᱢᱤᱫᱴᱟᱝ ᱡᱟᱹᱛᱤᱭᱟᱜ ᱫᱤᱨᱜᱷᱚ ᱫᱤᱱ ᱨᱮᱱᱟᱜ ᱠᱟᱹᱢᱤ ᱦᱚᱨᱟ ᱛᱟᱠᱚ, ᱚᱱᱟ ᱠᱟᱹᱢᱤ ᱦᱚᱨᱟ ᱱᱤᱛ ᱡᱩᱫᱤᱢ ᱢᱮᱱᱟ ᱯᱨᱚᱢᱟᱱ ᱵᱟᱝ ᱦᱩᱭᱩᱜ ᱠᱟᱱᱟ ᱡᱮ ᱩᱱᱤ ᱜᱚᱡ ᱟᱠᱟᱱ ᱦᱚᱲ ᱱᱚᱣᱟ ᱢᱟᱭᱟᱝ ᱮ ᱧᱟᱢ ᱮᱫᱟ ᱟᱨ ᱩᱱᱤ ᱵᱚᱸᱜᱟ ᱫᱤᱥᱚᱢᱮ ᱪᱟᱞᱟᱜ ᱠᱟᱱᱟ, ᱛᱟᱦᱞᱮ ᱠᱤ ᱟᱵᱚᱣᱟᱜ ᱱᱚᱣᱟ ᱡᱟᱦᱟᱸ ᱯᱚᱨᱤᱠᱟᱴᱷᱟᱢᱳ ᱢᱮᱱᱟᱜᱼᱟ, ᱱᱚᱣᱟ ᱯᱚᱨᱤᱠᱟᱴᱷᱟᱢᱳ ᱫᱚ ᱢᱟᱱᱮ ᱡᱚᱛᱚ ᱜᱮ ᱮᱲᱮ ᱮᱲᱮ ᱜᱮᱠᱚ ᱜᱮᱢᱮᱨ ᱟᱹᱜᱩ ᱟᱠᱟᱫ ᱛᱟᱵᱚᱱᱟ? ᱱᱚᱰᱮ ᱜᱮ ᱛᱤᱧ ᱢᱮᱱ ᱫᱚ ᱨᱚᱵᱤᱱ ᱵᱟᱹᱵᱩ ᱴᱷᱮᱡ᱾ ᱮᱠᱟᱞ, ᱨᱚᱵᱤᱱ ᱜᱚᱝᱠᱮ, ᱟᱢᱟᱜ ᱢᱤᱭᱩᱴ ᱟᱠᱟᱫᱟᱹᱧ, ᱵᱟᱭ ᱟᱸᱡᱚᱢᱚᱜ ᱛᱟᱢᱟ᱾ ᱢᱤᱭᱩᱴ ᱤᱧ ᱡᱷᱤᱡᱮᱫ ᱛᱟᱢᱟ᱾ ᱞᱟᱹᱭᱫᱟᱹᱧ, ᱡᱟᱦᱟᱸ ᱞᱮᱠᱟ ᱪᱚᱱᱰᱤᱪᱚᱨᱚᱱ ᱜᱚᱝᱠᱮ ᱠᱟᱛᱷᱟᱭ ᱫᱚᱦᱚ ᱠᱮᱫᱟ, ᱟᱵᱚᱣᱟᱜ ᱡᱟᱦᱟᱸ ᱢᱤᱫᱴᱟᱝ ᱵᱮᱵᱚᱥᱛᱷᱟ ᱢᱮᱱᱟᱜ ᱟᱠᱟᱫᱟ, ᱛᱟᱦᱞᱮ ᱱᱚᱣᱟ ᱪᱮᱫ ᱟᱸᱫᱷᱟ ᱯᱟᱹᱛᱭᱟᱹᱣ ᱠᱟᱱᱟ? ᱨᱚᱵᱤᱱ ᱜᱚᱝᱠᱮ, ᱢᱤᱭᱩᱴ ᱤᱧ ᱡᱷᱤᱡ ᱟᱠᱟᱫᱟ, ᱠᱟᱛᱷᱟ ᱫᱚᱦᱚᱭ ᱢᱮ᱾ ᱤᱧ ᱵᱟᱲᱟᱭᱟ ᱡᱮ ᱱᱚᱝᱠᱟᱱᱟᱜ ᱜᱮ ᱢᱤᱫᱴᱮᱱ ᱠᱩᱠᱞᱤ ᱦᱤᱡᱩᱜᱼᱟ, ᱚᱱᱟᱧ ᱵᱟᱲᱟᱭᱟ᱾ ᱪᱮᱫᱟᱜ ᱥᱮ ᱧᱮᱞ ᱢᱮ ᱜᱚᱝᱠᱮ, ᱢᱤᱫᱴᱮᱡ ᱠᱟᱛᱷᱟᱧ ᱞᱟᱹᱭ ᱟᱢᱟ ᱡᱮ ᱤᱢᱳᱥᱚᱱᱟᱞ ᱠᱟᱨᱰ ᱵᱟᱝ ᱯᱞᱮ ᱞᱮᱠᱷᱟᱱ ᱵᱮᱥᱚᱜᱼᱟ᱾ ᱡᱟᱥᱴ ᱟᱵᱚ ᱴᱚᱯᱤᱠ ᱪᱮᱛᱟᱱ ᱨᱮᱵᱚ ᱨᱚᱯᱚᱲᱟ, ᱪᱮᱫᱟᱜ ᱥᱮ ᱱᱚᱣᱟ ᱠᱚᱱᱴᱨᱳᱵᱷᱟᱨᱥᱤ ᱯᱚᱭᱮᱱᱴ ᱠᱟᱱᱟ ᱮᱢᱱᱤ ᱨᱮᱜᱮ᱾ ᱤᱧ ᱞᱟᱹᱭᱫᱟ ᱜᱚᱝᱠᱮ, ᱟᱢ ᱡᱟᱦᱟᱸᱢ ᱫᱟᱹᱵᱤᱭᱮᱫᱟ, ᱤᱧ ᱫᱚ ᱪᱮᱫ ᱜᱮ ᱵᱟᱹᱧ ᱞᱟᱹᱭ ᱠᱟᱜᱼᱟ᱾ ᱵᱟᱝ ᱫᱚ ᱫᱷᱚᱨᱚᱢ ᱨᱮᱱᱟᱜ ᱤᱧ ᱠᱟᱛᱷᱟᱭᱮᱫ ᱛᱟᱵᱚᱱᱟ, ᱟᱨ ᱵᱟᱝ ᱫᱚ ᱤᱧ ᱫᱚ ᱡᱟᱦᱟᱱᱟᱜ ᱨᱮᱧ ᱠᱞᱮᱢᱮᱭᱟ᱾ ᱦᱳᱭ ᱥᱮ? ᱪᱮᱫᱟᱜ ᱥᱮ ᱟᱵᱚ ᱦᱚᱲ ᱵᱟᱝ ᱚᱱᱟ ᱫᱷᱚᱨᱚᱢ ᱨᱮᱱᱟᱜ ᱧᱩᱛᱩᱢ, ᱵᱚᱸᱜᱟ ᱵᱩᱨᱩ ᱨᱮᱱᱟᱜ ᱧᱩᱛᱩᱢ ᱠᱚ ᱟᱸᱡᱚᱢ ᱞᱮᱠᱷᱟᱱ ᱟᱹᱰᱤ ᱛᱟᱜᱽᱲᱟ ᱠᱚ ᱮᱢᱚᱱ ᱜᱚᱫᱚᱜ ᱛᱟᱵᱚᱱᱟ, ᱟᱨ ᱚᱱᱟ ᱨᱮ ᱟᱵᱚ ᱟᱠᱨᱟᱱᱛᱚ ᱫᱟᱲᱮᱭᱟᱜᱼᱟ ᱵᱚ, ᱦᱮᱸ ᱥᱮ? ᱱᱚᱣᱟ ᱟᱹᱰᱤ ᱫᱷᱟᱣ ᱦᱩᱭᱩᱜ ᱠᱟᱱᱟ, ᱵᱟᱴ ᱟᱵᱚ ᱚᱱᱛᱮ ᱵᱟᱵᱚ ᱪᱟᱞᱟᱜᱼᱟ᱾ ᱤᱧ ᱞᱟᱹᱭᱫᱟ ᱜᱚᱝᱠᱮ, ᱟᱢᱟᱜ ᱫᱟᱹᱵᱤ ᱪᱮᱛᱟᱱ ᱨᱮᱜᱮ, ᱵᱚᱸᱜᱟ ᱫᱤᱥᱚᱢ ᱫᱚ ᱞᱟᱹᱭ ᱠᱮᱜᱼᱟ, ᱵᱚᱸᱜᱟ ᱫᱤᱥᱚᱢ ᱡᱟᱦᱟᱸᱭ ᱠᱚ ᱪᱟᱞᱟᱜ ᱛᱟᱵᱚᱱᱟ, ᱥᱮ ᱩᱱᱤ ᱟᱵᱚ ᱠᱩᱴᱟᱹᱢ ᱠᱟᱛᱮ ᱢᱟᱭᱟᱢ ᱵᱚ ᱮᱢᱟᱭ ᱠᱟᱱᱟ᱾ ᱟᱪᱪᱷᱟ, ᱟᱢ ᱞᱟᱹᱭ ᱢᱮ, ᱢᱤᱫᱴᱮᱱ ᱜᱚᱡ ᱟᱠᱟᱱᱟᱭ ᱦᱚᱲ, ᱩᱱᱤ ᱠᱤ ᱥᱟᱹᱨᱤᱜᱮ ᱢᱟᱭᱟᱢᱮ ᱧᱩᱭᱟ? ᱢᱟᱭᱟᱢ ᱞᱟᱹᱠᱛᱤ ᱜᱮᱛᱟᱭᱟ? ᱟᱵᱚᱣᱟᱜ ᱯᱟᱹᱛᱭᱟᱹᱣ ᱦᱩᱭ ᱫᱟᱲᱮᱭᱟᱜᱼᱟ, ᱟᱹᱰᱤ ᱠᱤᱪᱷᱩ ᱯᱟᱹᱛᱭᱟᱹᱣ ᱦᱩᱭ ᱫᱟᱲᱮᱭᱟᱜᱼᱟ, ᱠᱤᱱᱛᱩ ᱚᱱᱟ ᱨᱮᱫᱚ ᱪᱟᱞᱟᱣ ᱜᱮ ᱵᱟᱹᱧ ᱪᱟᱞᱟᱜ ᱠᱟᱱᱟ᱾ ᱤᱧ ᱱᱚᱰᱮ ᱴᱷᱟᱢ ᱴᱷᱟᱢ ᱠᱩᱞᱤ ᱠᱟᱱ ᱛᱤᱧᱟᱹ ᱜᱚᱝᱠᱮ, ᱞᱟᱦᱟ ᱤᱧ ᱱᱚᱣᱟ ᱠᱞᱤᱭᱟᱨ ᱥᱟᱱᱟᱧ ᱠᱟᱱᱟ, ᱵᱚᱸᱜᱟ ᱫᱤᱥᱚᱢ ᱫᱚ ᱚᱠᱟᱨᱮ ᱢᱮᱱᱟᱜᱼᱟ? ᱟᱵᱚᱨᱮᱱ ᱦᱚᱲ ᱵᱚᱸᱜᱟ ᱜᱚᱡ ᱠᱟᱛᱮ ᱵᱚᱸᱜᱟ ᱫᱤᱥᱚᱢ ᱠᱚ ᱪᱟᱞᱟᱜ ᱜᱮᱭᱟ, ᱱᱚᱣᱟ ᱡᱮ ᱛᱤᱦᱤᱧ ᱨᱮᱱ ᱜᱤᱫᱽᱨᱟᱹ ᱠᱚ ᱟᱸᱡᱚᱢᱟᱠᱚ, ᱞᱟᱸᱫᱟᱭᱟᱠᱚ, ᱡᱮ ᱩᱱᱠᱩ ᱫᱚ ᱚᱠᱟ ᱨᱮᱦᱚᱸ ᱱᱚᱝᱠᱟᱱᱟᱜ ᱫᱤᱥᱚᱢ ᱵᱟᱠᱚ ᱟᱸᱡᱚᱢ ᱵᱟᱲᱟ ᱟᱠᱟᱫᱟ᱾ ᱠᱟᱹᱴᱤᱡ ᱚᱱᱟ ᱡᱩᱫᱤᱢ ᱞᱟᱹᱭ ᱞᱮᱠᱷᱟᱱ ᱤᱧ ᱛᱟᱦᱚᱞᱮ ᱚᱱᱟ ᱠᱟᱛᱷᱟᱧ ᱞᱟᱹᱭ ᱫᱟᱲᱮᱭᱟᱜᱼᱟ ᱡᱮ ᱵᱚᱸᱜᱟ ᱫᱤᱥᱚᱢ ᱫᱚ ᱚᱠᱟᱨᱮ ᱢᱮᱱᱟᱜᱼᱟ? ᱞᱟᱹᱭᱫᱟᱹᱧ᱾ ᱥᱮ ᱠᱷᱟᱹᱞᱤ ᱫᱟᱹᱵᱤ ᱦᱩᱭᱩᱜ ᱞᱟᱹᱭᱟᱹᱧ ᱠᱟᱱᱟ? ᱛᱚ᱾ ᱵᱟᱝ, ᱵᱟᱝ, ᱫᱟᱹᱵᱤ ᱫᱚ ᱤᱧ ᱫᱚ ᱪᱮᱫᱟᱜ ᱤᱧ ᱫᱟᱹᱵᱤᱭᱟ? ᱤᱧ ᱫᱚ ᱪᱮᱫᱟᱜ ᱤᱧ ᱫᱟᱹᱵᱤᱭᱟ ᱱᱚᱣᱟ ᱫᱚ? ᱟᱵᱚ ᱦᱚᱲ ᱠᱚᱣᱟᱜ ᱯᱟᱹᱛᱭᱟᱹᱣ ᱫᱚ ᱱᱚᱝᱠᱟ ᱢᱮᱱᱟᱜᱼᱟ ᱱᱤᱛ ᱦᱚᱸ, ᱟᱨᱚ ᱟᱵᱟᱨ ᱫᱷᱚᱨᱚᱢ ᱥᱮᱫ ᱜᱮ ᱛᱟᱦᱞᱮ ᱢᱮᱱᱟ ᱦᱤᱡᱩᱜ ᱠᱟᱱᱟ᱾ ᱵᱮᱯᱟᱨᱴᱟ ᱫᱚ ᱛᱟ ᱫᱚ ᱵᱟᱝ ᱠᱟᱱᱟ᱾ ᱯᱟᱹᱛᱭᱟᱹᱣ ᱟᱨ ᱟᱸᱫᱷᱟ ᱯᱟᱹᱛᱭᱟᱹᱣ ᱪᱮᱛᱟᱱ ᱨᱮᱱᱟᱜ ᱠᱟᱛᱷᱟ ᱦᱤᱡᱩᱜ ᱠᱟᱱ ᱛᱮᱜᱮ ᱱᱚᱣᱟ ᱠᱚ ᱠᱟᱛᱷᱟ ᱫᱚ ᱨᱟᱠᱟᱵ ᱠᱟᱱᱟ᱾ ᱡᱮᱢᱚᱱ ᱟᱵᱚ ᱦᱚᱲ ᱫᱚᱠᱚ, ᱟᱵᱚ ᱥᱟᱱᱛᱟᱲ ᱫᱚᱵᱚᱱ ᱢᱮᱱᱟ ᱡᱮ ᱡᱟᱦᱟᱸ ᱥᱮᱱ, ᱤᱥᱟᱹᱱ ᱠᱩᱱ ᱥᱮᱱ ᱥᱟᱢᱟᱝ ᱠᱟᱛᱮ ᱵᱚᱱ ᱵᱚᱸᱜᱟ ᱵᱩᱨᱩᱜᱼᱟ᱾ ᱟᱵᱚ ᱫᱚ ᱮᱴᱟᱜ ᱥᱮᱱ ᱥᱟᱢᱟᱝ ᱠᱟᱛᱮ ᱫᱚ ᱵᱟᱵᱚᱱ ᱵᱚᱸᱜᱟ ᱵᱩᱨᱩᱜᱼᱟ᱾ ᱟᱫᱚ ᱞᱟᱹᱭ ᱠᱚ ᱚᱱᱛᱮ ᱨᱮ ᱡᱟᱦᱟᱸ ᱱᱤᱛᱚᱜ ᱦᱚᱲ ᱠᱚ, ᱢᱟᱱᱮ, ᱠᱚ ᱞᱟᱹᱭ ᱵᱟᱲᱟᱭᱮᱫᱼᱟ, ᱤᱝᱨᱮᱡᱽ ᱠᱚ ᱥᱮ ᱵᱤᱜᱽᱜᱟᱱᱤ ᱠᱚᱠᱚ ᱞᱟᱹᱭ ᱵᱟᱲᱟᱭᱮᱫᱼᱟ ᱡᱮ ᱚᱸᱰᱮ ᱱᱟᱠᱤ ᱢᱤᱫᱴᱟᱝ ᱵᱞᱮᱠ ᱦᱳᱞ ᱢᱮᱱᱟᱜᱼᱟ ᱪᱚᱴ ᱨᱮ᱾ ᱥᱮᱫᱟᱭ ᱡᱮᱢᱚᱱ ᱥᱚᱨᱚᱜᱽᱯᱩᱨᱤ ᱟᱨ ᱯᱟᱛᱟᱞᱯᱩᱨᱤ ᱛᱟᱦᱮᱸ ᱠᱟᱱᱟ, ᱡᱚᱠᱷᱚᱱ ᱢᱚᱨᱛᱚᱯᱩᱨᱤ ᱵᱟᱝ, ᱩᱱ ᱥᱚᱢᱚᱭ ᱵᱚᱸᱜᱟ ᱵᱩᱨᱩ ᱠᱚᱫᱚ ᱥᱚᱨᱚᱜᱽᱯᱩᱨᱤ ᱨᱮᱠᱚ ᱛᱟᱦᱮᱱ ᱠᱟᱱ ᱛᱟᱦᱮᱸᱱᱟ᱾ ᱛᱟᱦᱞᱮ ᱟᱫᱚ ᱦᱚᱸᱜᱼᱚᱭ ᱡᱮ ᱞᱟᱹᱭ ᱟᱨ ᱱᱤᱛᱚᱜ ᱠᱚ ᱞᱟᱸᱫᱟᱭ, ᱡᱟᱦᱟᱸᱭ ᱵᱟᱭ ᱵᱟᱲᱟᱭᱟ ᱩᱱᱤ ᱜᱮᱭ ᱞᱟᱸᱫᱟᱭᱟ᱾ ᱢᱤᱫᱴᱟᱝ ᱡᱟᱹᱛᱤ ᱨᱮᱱᱟᱜ ᱚᱥᱛᱤᱛᱛᱚ ᱵᱟᱹᱡᱟᱹᱭ ᱫᱚᱦᱚ ᱞᱟᱹᱜᱤᱫ ᱛᱮ ᱡᱟᱹᱛᱤ ᱵᱮᱲᱦᱟᱭ ᱛᱮ ᱟᱭᱢᱟ ᱠᱤᱪᱷᱩ ᱥᱟᱵ ᱫᱚᱦᱚ ᱢᱮᱱᱟᱜᱼᱟ᱾ ᱟᱨ ᱚᱱᱟ ᱠᱚ ᱠᱷᱚᱱ ᱡᱚᱠᱷᱚᱱ ᱜᱮᱢ ᱪᱷᱩᱰᱟᱹᱨᱚᱜᱼᱟ, ᱟᱵᱚ ᱫᱚ ᱠᱤᱱᱛᱩ ᱢᱤᱫᱴᱟᱝ ᱥᱚᱢᱟᱡᱽᱵᱚᱫᱽᱫᱷᱚ ᱡᱤᱵᱽ ᱠᱟᱱᱟ ᱵᱚᱱ ᱮᱵᱚᱝ ᱵᱤᱜᱽᱜᱟᱱ ᱵᱷᱤᱛᱛᱤᱠ ᱢᱤᱫᱴᱟᱝ ᱡᱟᱹᱛᱤ, ᱮᱵᱚᱝ ᱟᱵᱚᱣᱟᱜ ᱡᱟᱹᱛᱤ ᱫᱚ ᱵᱤᱜᱽᱜᱟᱱ ᱵᱷᱤᱛᱛᱤᱠ ᱢᱤᱫᱴᱟᱝ ᱥᱚᱢᱟᱡᱽ᱾ ᱱᱚᱣᱟ ᱫᱚ ᱵᱤᱜᱽᱜᱟᱱ ᱵᱟᱦᱨᱮ ᱫᱚ ᱪᱮᱫ ᱦᱚᱸ ᱵᱟᱝ ᱛᱟᱦᱮᱸ ᱠᱟᱱᱟ᱾ ᱟᱨ ᱱᱤᱛᱚᱜ ᱱᱚᱝᱠᱟᱱ ᱢᱤᱫᱴᱟᱝ ᱤᱭᱟᱹ ᱨᱮᱵᱚᱱ ᱦᱮᱡ ᱟᱠᱟᱱᱟ, ᱡᱷᱟᱹᱞᱤ ᱨᱮ, ᱡᱟᱦᱟᱸ ᱫᱚ ᱟᱵᱚ ᱵᱟᱵᱚᱱ ᱩᱰᱩᱠ ᱫᱟᱲᱮᱭᱟᱜ ᱠᱟᱱᱟ᱾ ᱡᱮᱢᱚᱱ ᱥᱟᱵ ᱠᱟᱜ ᱢᱮ, ᱟᱵᱚᱣᱟᱜ ᱚᱲᱟᱜ ᱫᱩᱣᱟᱹᱨ, ᱡᱚᱢ ᱧᱩ, ᱵᱟᱧᱪᱟᱣ ᱛᱟᱦᱮᱸ, ᱟᱹᱨᱤᱪᱟᱹᱞᱤ, ᱞᱟᱭ ᱞᱟᱠᱛᱟᱨ, ᱮᱱᱮᱡ ᱥᱮᱨᱮᱧ, ᱵᱤᱱᱛᱤ ᱵᱟᱠᱷᱮᱲ, ᱡᱚᱛᱚ ᱜᱮ ᱠᱤᱱᱛᱩ ᱢᱤᱫᱴᱟᱝ ᱵᱤᱜᱽᱜᱟᱱ ᱢᱮᱱᱟᱜᱼᱟ᱾ ᱡᱮᱠᱳᱱᱳ ᱡᱤᱱᱤᱥ ᱨᱮᱜᱮ ᱵᱤᱜᱽᱜᱟᱱ ᱢᱮᱱᱟᱜᱼᱟ᱾ ᱢᱮᱱᱠᱷᱟᱱ ᱚᱱᱟ ᱠᱚ ᱠᱷᱚᱱ ᱦᱚᱸ ᱱᱤᱛᱚᱜ ᱫᱚ ᱟᱵᱚ ᱫᱚᱵᱚᱱ ᱢᱮᱱᱫᱟ ᱱᱚᱣᱟ ᱠᱚᱫᱚ ᱵᱟᱝ, ᱞᱮ ᱯᱷᱚᱞᱳ ᱟᱯᱟ ᱥᱮ ᱵᱟᱝ ᱵᱷᱟᱹᱜᱤᱭᱟ ᱥᱮ ᱱᱚᱣᱟ ᱫᱚ ᱟᱸᱫᱷᱟ ᱠᱟᱱᱟ ᱢᱮᱱᱛᱮ᱾ ᱟᱫᱚ ᱤᱧᱟᱹᱜ ᱫᱩᱠ ᱫᱚ ᱱᱚᱰᱮ ᱜᱮ, ᱡᱮ ᱢᱤᱫᱴᱟᱝ ᱡᱟᱹᱛᱤ ᱡᱟᱦᱟᱸᱭ ᱠᱚᱠᱚ ᱛᱟᱦᱮᱱᱟ, ᱩᱱᱠᱩ ᱡᱟᱹᱛᱤ ᱫᱚ ᱯᱨᱚᱛᱛᱮᱠᱴᱤ ᱡᱟᱹᱛᱤ ᱜᱮ ᱟᱠᱚᱣᱟᱜ ᱡᱟᱹᱛᱤ ᱵᱮᱲᱦᱟᱭ ᱛᱮ ᱠᱤᱪᱷᱩ ᱱᱟ ᱠᱤᱪᱷᱩ ᱢᱮᱱᱟᱜ ᱛᱟᱠᱚᱣᱟ᱾ ᱟᱫᱚ ᱡᱚᱠᱷᱚᱱ ᱢᱮᱱᱟᱜ ᱛᱟᱠᱚᱣᱟ, ᱛᱟᱨ ᱢᱚᱫᱽᱫᱷᱮ ᱟᱵᱚᱣᱟᱜ ᱦᱚᱸ ᱱᱚᱣᱟ ᱠᱚ ᱠᱟᱱᱟ᱾ ᱛᱟᱨ ᱢᱟᱱᱮ ᱮᱭ ᱱᱚᱭ, ᱮᱱᱦᱤᱞᱳᱜ ᱡᱟᱦᱟᱸ ᱠᱟᱛᱷᱟ ᱵᱚᱱ ᱞᱟᱹᱭ ᱞᱮᱫᱟ, ᱤᱧ ᱚᱱᱟ ᱵᱟᱨ ᱵᱟᱨᱤᱧ ᱞᱟᱹᱭ ᱠᱟᱜᱼᱟ, ᱡᱮ ᱡᱟᱦᱟᱱᱟᱜ ᱜᱮ, ᱢᱟᱱᱮ ᱢᱤᱫᱴᱟᱝ ᱦᱚᱲ ᱟᱪᱠᱟ ᱫᱩᱥᱟᱹᱣ ᱠᱟᱛᱮᱫ ᱩᱱᱤ ᱵᱟᱹᱲᱤᱡ ᱠᱟᱭ, ᱱᱚᱣᱟ ᱫᱚ ᱵᱟᱝ ᱴᱷᱤᱠ᱾ ᱱᱤᱭᱟᱹ ᱜᱮ ᱟᱹᱞᱤᱧᱟᱜ ᱢᱮᱱ ᱛᱮᱱᱟᱜ ᱫᱚ᱾ ᱟᱨ ᱵᱚᱸᱜᱟ ᱫᱤᱥᱚᱢ ᱨᱮᱱᱟᱜ ᱡᱟᱦᱟᱸ ᱟᱢᱤᱧ ᱠᱞᱤᱭᱟᱨ ᱠᱟᱜ ᱢᱮᱭᱟ, ᱡᱮ ᱚᱱᱟ ᱫᱚ ᱤᱥᱟᱱ ᱠᱩᱱ ᱨᱮ ᱢᱮᱱᱟᱜᱼᱟ᱾ ᱧᱮᱞ ᱫᱚ ᱚᱠᱚᱭ ᱦᱚᱸ ᱜᱚᱡ ᱠᱟᱛᱮᱫ ᱥᱮᱱ ᱮᱱᱟ ᱟᱨ ᱡᱤᱣᱮᱫ ᱠᱟᱛᱮᱢ ᱨᱩᱣᱟᱹᱲ ᱦᱮᱡ ᱮᱱᱟ, ᱱᱚᱝᱠᱟ ᱫᱚ ᱚᱠᱚᱭ ᱦᱚᱸ ᱵᱟᱠᱚ ᱧᱮᱞ ᱟᱠᱟᱫᱟ᱾ ᱛᱚᱵᱮ ᱯᱟᱹᱛᱭᱟᱹᱣ ᱥᱮ ᱟᱥᱛᱷᱟ ᱪᱮᱛᱟᱱ ᱨᱮᱜᱮ ᱱᱚᱣᱟ ᱫᱚ ᱢᱮᱱᱟᱜᱼᱟ᱾ ᱱᱤᱛ ᱦᱚᱸ ᱟᱵᱚ ᱫᱚᱵᱚᱱ ᱢᱮᱱᱟ ᱡᱟᱝ ᱵᱟᱦᱟ ᱱᱟᱹᱭ ᱨᱮᱵᱚᱱ ᱵᱚᱦᱚᱭᱟ᱾ ᱟᱵᱚ ᱫᱚ ᱡᱟᱝ ᱵᱟᱦᱟ ᱫᱚ ᱵᱟᱠᱚ ᱜᱤᱰᱤ ᱠᱟᱜᱼᱟ ᱦᱟᱸᱰᱮ ᱱᱟᱰᱮ ᱫᱚ᱾ ᱟᱫᱚ ᱦᱚᱸᱜᱼᱚᱭ ᱡᱮ ᱯᱟᱹᱛᱭᱟᱹᱣ ᱥᱮ ᱟᱥᱛᱷᱟ ᱢᱤᱫᱴᱟᱝ ᱡᱟᱹᱛᱤᱭᱟᱜ, ᱱᱚᱣᱟ ᱡᱟᱹᱛᱤᱭᱟᱜ ᱟᱥᱛᱷᱟ ᱛᱟᱦᱞᱮ ᱪᱟᱵᱟᱜᱼᱟ᱾ ᱟᱨ ᱱᱚᱣᱟ ᱡᱟᱹᱛᱤᱭᱟᱜ ᱟᱥᱛᱷᱟ ᱪᱟᱵᱟ ᱞᱮᱱᱠᱷᱟᱱ ᱱᱚᱣᱟ ᱥᱚᱢᱟᱡᱽ ᱨᱮᱱᱟᱜ ᱯᱚᱨᱤᱠᱟᱴᱷᱟᱢᱳ ᱫᱤᱱ ᱫᱤᱱ ᱛᱮ ᱨᱟᱹᱯᱩᱫᱚᱜᱼᱟ᱾ ᱱᱤᱭᱟᱹ ᱜᱮ ᱤᱧᱟᱹᱜ ᱢᱮᱱ ᱛᱮᱱᱟᱜ ᱫᱚ᱾ ᱮᱠᱟᱞ, ᱨᱚᱵᱤᱱ ᱜᱚᱝᱠᱮ, ᱟᱸᱡᱚᱢ ᱠᱮᱫ ᱜᱮᱭᱟᱢ, ᱡᱟᱦᱟᱸ ᱞᱮᱠᱟ ᱪᱚᱱᱫᱚ ᱜᱚᱝᱠᱮ ᱢᱮᱱ ᱠᱮᱫᱟᱭ, ᱡᱟᱦᱟᱸ ᱟᱢᱟᱜ ᱠᱩᱠᱞᱤ ᱛᱟᱦᱮᱸ ᱠᱟᱱ ᱛᱟᱢᱟ, ᱵᱚᱸᱜᱟ ᱫᱤᱥᱚᱢ ᱫᱚ ᱚᱠᱟᱨᱮ, ᱚᱱᱟ ᱦᱚᱸᱭ ᱞᱟᱹᱭ ᱠᱮᱫ ᱜᱮᱭᱟ᱾ ᱟᱢ ᱪᱮᱫ ᱮᱢ ᱞᱟᱹᱭᱟ? ᱮᱠᱟᱞ, ᱮᱠᱟᱞ᱾ ᱥᱚᱨᱚᱜᱽᱯᱩᱨᱤ ᱟᱨ ᱱᱚᱨᱚᱠᱯᱩᱨᱤ ᱨᱮᱱᱟᱜ ᱡᱟᱦᱟᱸ, ᱥᱚᱨᱚᱜᱽᱯᱩᱨᱤ ᱟᱨ ᱱᱚᱨᱚᱠᱯᱩᱨᱤ ᱨᱮᱱᱟᱜ ᱡᱟᱦᱟᱸ ᱜᱚᱞᱯᱷᱚ ᱢᱮᱱᱟᱜ ᱟᱠᱟᱫ ᱥᱮ ᱜᱟᱸᱡᱟᱠᱷᱩᱲᱤ ᱜᱚᱞᱯᱷᱚ, ᱚᱱᱟ ᱜᱟᱸᱡᱟᱠᱷᱩᱲᱤ ᱜᱚᱞᱯᱷᱚ ᱢᱩᱫᱽᱨᱮ ᱱᱚᱜᱼᱚᱭ ᱱᱚᱝᱠᱟᱱᱟᱜ ᱢᱤᱫᱴᱮᱱ ᱟᱵᱚᱣᱟᱜ ᱜᱚᱞᱯᱷᱚ ᱢᱮᱱᱟᱜᱼᱟ ᱟᱵᱚ ᱥᱟᱶᱛᱟ ᱨᱮᱦᱚᱸ, ᱚᱱᱟ ᱫᱚ ᱦᱩᱭᱩᱜ ᱠᱟᱱᱟ ᱮᱥᱟᱱ ᱠᱩᱱᱰ ᱨᱮ ᱵᱟᱝᱢᱟ ᱠᱟᱛᱷᱟᱭ ᱵᱚᱸᱜᱟ ᱫᱤᱥᱚᱢ ᱢᱮᱱᱟᱜᱼᱟ᱾ ᱥᱮᱢ ᱜᱚᱞᱯᱷᱚ, ᱥᱮᱢ ᱠᱚᱱᱥᱮᱯᱴ, ᱥᱮᱢ ᱥᱠᱨᱤᱯᱴ, ᱦᱮᱸ, ᱥᱮᱢ ᱢᱟᱱᱮ ᱛᱷᱤᱝᱠᱤᱝ, ᱦᱮᱸ ᱥᱮ? ᱱᱚᱜᱼᱚᱭ ᱱᱚᱣᱟ ᱦᱩᱭᱩᱜ ᱠᱟᱱᱟ ᱡᱚᱛᱚ ᱠᱷᱚᱱ ᱢᱟᱨᱟᱝ ᱢᱟᱱᱮ ᱮᱲᱮ ᱠᱟᱛᱷᱟ᱾ ᱪᱮᱫᱟᱜ ᱥᱮ ᱡᱟᱦᱟᱸᱭ ᱦᱚᱲᱮ ᱵᱟᱧᱪᱟᱣ ᱢᱮᱱᱟᱭᱟ, ᱩᱱᱤ ᱢᱟ ᱮᱥᱟᱱ ᱠᱚᱬ ᱨᱮ ᱦᱟᱸᱰᱮ ᱵᱚᱸᱜᱟ ᱫᱤᱥᱚᱢ ᱵᱟᱭ ᱛᱤᱭᱟᱹᱜᱟ᱾ ᱟᱨ ᱡᱟᱦᱟᱸᱭ ᱦᱚᱲᱮ ᱜᱚᱡ ᱟᱠᱟᱱᱟ, ᱩᱱᱤ ᱢᱟ ᱵᱟᱭ ᱨᱩᱣᱟᱹᱲ ᱦᱮᱡ ᱫᱟᱲᱮᱭᱟᱜᱼᱟ᱾ ᱮᱛᱮ ᱛᱟᱦᱞᱮ ᱚᱸᱰᱮ ᱡᱮ ᱵᱚᱸᱜᱟ ᱫᱤᱥᱚᱢ ᱢᱮᱱᱟᱜᱼᱟ, ᱱᱚᱣᱟ ᱨᱮᱱᱟᱜ ᱪᱮᱫ ᱯᱨᱚᱢᱟᱱ ᱢᱮᱱᱟᱜ ᱟᱠᱟᱫᱟ? ᱛᱟᱦᱞᱮ ᱡᱚᱛᱚ ᱜᱮ ᱡᱩᱫᱤ ᱵᱤᱥᱥᱟᱥ ᱟᱨ ᱯᱟᱹᱛᱭᱟᱹᱣ ᱪᱮᱛᱟᱱ ᱨᱮ ᱦᱩᱭᱩᱜᱼᱟ, ᱛᱟᱦᱞᱮ ᱜᱚᱝᱠᱮ ᱞᱟᱹᱭ ᱜᱟᱱᱚᱜᱼᱟ, ᱚᱱᱟ ᱵᱤᱥᱥᱟᱥ ᱟᱨ ᱯᱟᱹᱛᱭᱟᱹᱣ ᱜᱮ ᱦᱩᱭᱩᱜ ᱠᱟᱱᱟ ᱟᱸᱫᱷᱟ ᱯᱟᱹᱛᱭᱟᱹᱣ ᱨᱮᱱᱟᱜ ᱜᱚᱲᱟᱢᱤ ᱫᱚ᱾ ᱟᱨ ᱪᱮᱫ ᱜᱮ ᱵᱟᱝ᱾ ᱡᱟᱦᱟᱸᱭ ᱠᱚ ᱫᱟᱹᱵᱤᱭᱮᱫ ᱠᱟᱱᱟ ᱥᱮ ᱡᱮ ᱱᱚᱣᱟ ᱢᱮᱱᱟᱜ ᱟᱠᱟᱫᱼᱟ, ᱤᱧ ᱢᱮᱱᱫᱟ ᱟᱢ ᱫᱚ ᱚᱱᱟ ᱡᱤᱱᱤᱥ ᱫᱟᱹᱵᱤ ᱢᱮ ᱡᱟᱦᱟᱸ ᱟᱢ ᱴᱷᱮᱱ ᱯᱨᱚᱢᱟᱱ ᱢᱮᱱᱟᱜ ᱟᱠᱟᱫᱼᱟ᱾ ᱡᱩᱫᱤ ᱵᱟᱢ ᱫᱟᱹᱵᱤᱭᱮᱫᱟ, ᱟᱢ ᱟᱹᱰᱤ ᱠᱤᱪᱷᱩᱢ ᱫᱟᱹᱵᱤ ᱫᱟᱲᱮᱭᱟᱜᱼᱟ, ᱚᱱᱟ ᱫᱟᱹᱵᱤ ᱨᱮ ᱪᱮᱫ ᱦᱚᱸ ᱟᱢᱟᱜ ᱢᱩᱞᱞᱚ ᱵᱟᱹᱱᱩᱜᱼᱟ᱾ ᱫᱟᱹᱵᱤ ᱫᱚ ᱠᱷᱟᱹᱞᱤ ᱫᱟᱹᱵᱤ ᱜᱤᱰᱤ ᱠᱟᱜ ᱜᱮ᱾ ᱤᱧ ᱦᱚᱸ ᱟᱹᱰᱤ ᱠᱤᱪᱷᱩᱧ ᱞᱟᱹᱭ ᱫᱟᱲᱮᱭᱟᱜᱼᱟ, ᱤᱧ ᱦᱚᱸ ᱟᱹᱰᱤ ᱠᱤᱪᱷᱩᱧ ᱫᱟᱹᱵᱤ ᱫᱟᱲᱮᱭᱟᱜᱼᱟ, ᱤᱧ ᱰᱟᱭᱱᱮᱥᱚᱨ ᱤᱧ ᱜᱩᱯᱤᱭᱮᱫ ᱠᱚ ᱛᱟᱦᱮᱱᱟ, ᱞᱟᱹᱭ ᱫᱟᱲᱮᱭᱟᱜᱼᱟᱹᱧ, ᱢᱮᱱᱠᱷᱟᱱ ᱤᱧᱟᱹᱜ ᱚᱱᱟ ᱫᱟᱹᱵᱤ ᱨᱮ ᱪᱮᱫ ᱫᱚᱢ ᱢᱮᱱᱟᱜ ᱛᱤᱧᱟᱹ? ᱯᱨᱚᱢᱟᱱ ᱜᱮ ᱵᱟᱹᱱᱩᱜᱼᱟ᱾ ᱤᱧ ᱫᱚ ᱢᱮᱱᱟ ᱟᱞᱮ ᱜᱚᱲᱟ ᱨᱮ ᱢᱟᱱᱮ ᱛᱟᱹᱨᱩᱵ ᱦᱚᱧ ᱫᱚᱦᱚ ᱟᱠᱟᱫ ᱠᱚᱣᱟ ᱟᱨ ᱱᱚᱣᱟ ᱰᱟᱝᱨᱟ ᱢᱤᱦᱩ ᱢᱮᱨᱚᱢ ᱦᱚᱧ ᱫᱚᱦᱚ ᱟᱠᱟᱫ ᱠᱚᱣᱟ᱾ ᱦᱚᱲ ᱠᱚ ᱢᱮᱱᱟ, "ᱨᱚᱵᱤᱱ ᱵᱟᱹᱵᱩ ᱩᱫᱩᱜ ᱢᱮ᱾" ᱤᱧ ᱡᱩᱫᱤ ᱚᱱᱟ ᱯᱨᱚᱢᱟᱱ ᱵᱟᱹᱧ ᱩᱫᱩᱜ ᱫᱟᱲᱮᱭᱟᱜᱼᱟ, ᱛᱟᱦᱚᱞᱮ ᱤᱧᱟᱹᱜ ᱨᱮ ᱪᱮᱫ ᱫᱚᱢ ᱢᱮᱱᱟᱜ ᱟᱠᱟᱫ? ᱢᱤᱫᱴᱮᱱ᱾ ᱜᱚᱝᱠᱮ, ᱱᱚᱣᱟ ᱟᱨ ᱫᱚᱥᱟᱨ ᱡᱟᱦᱟᱸ ᱯᱚᱭᱮᱱᱴ ᱨᱮᱧ ᱪᱟᱞᱟᱜᱼᱟ, ᱡᱮ ᱟᱵᱚ ᱥᱚᱢᱟᱡᱽ ᱫᱚ, ᱟᱵᱚ ᱥᱚᱢᱟᱡᱽ ᱨᱮ ᱵᱟᱝᱢᱟ ᱠᱟᱛᱷᱟ ᱟᱹᱰᱤ ᱵᱤᱜᱽᱜᱟᱱ ᱢᱮᱱᱟᱜᱼᱟ, ᱵᱷᱚᱨᱯᱩᱨ ᱵᱤᱜᱽᱜᱟᱱ ᱢᱮᱱᱟᱜᱼᱟ᱾ ᱜᱚᱝᱠᱮ, ᱵᱤᱜᱽᱜᱟᱱ ᱫᱚ ᱵᱟᱹᱱᱩᱜ ᱟᱱᱟ᱾ ᱥᱟᱭᱮᱱᱥ ᱵᱟᱨ ᱞᱮᱠᱟᱛᱮ ᱵᱟᱠᱷᱨᱟ ᱟᱠᱟᱱᱟ, ᱦᱮᱸ ᱥᱮ? ᱥᱩᱰᱳ ᱥᱟᱭᱮᱱᱥ ᱟᱨ ᱥᱟᱭᱮᱱᱥ᱾ ᱡᱮᱢᱚᱱ ᱡᱳᱛᱤᱨᱵᱤᱫᱽᱫᱟ ᱟᱨ ᱡᱳᱛᱤᱥᱤ ᱵᱤᱫᱽᱫᱟ, ᱱᱚᱣᱟ ᱵᱟᱱᱟᱨ ᱫᱚ ᱵᱟᱝ ᱢᱤᱫᱼᱟ? ᱚᱸᱰᱮ ᱟᱵᱚ ᱵᱚ ᱟᱞᱚ ᱵᱚ ᱮᱸᱰᱟᱜᱚᱜ ᱢᱟ᱾ ᱦᱮᱸ, ᱡᱳᱛᱤᱨᱵᱤᱫᱽᱫᱟ, ᱡᱳᱛᱤᱥᱤ ᱵᱤᱫᱽᱫᱟ ᱵᱟᱱᱟᱨ ᱫᱚ ᱵᱟᱝ ᱢᱤᱫ ᱫᱟᱲᱮᱭᱟᱜᱼᱟ᱾ ᱚᱱᱮ ᱚᱱᱠᱟ ᱵᱤᱜᱽᱜᱟᱱ, ᱢᱟᱱᱮ ᱱᱤᱭᱟᱹ ᱡᱟᱦᱟᱸ ᱵᱤᱜᱽᱜᱟᱱ ᱟᱨ ᱪᱷᱚᱫᱽᱫᱚ ᱵᱤᱜᱽᱜᱟᱱ, ᱡᱟᱦᱟᱸ ᱫᱚ ᱤᱝᱞᱤᱥ ᱛᱮᱠᱚ ᱞᱟᱹᱭᱟ ᱥᱟᱭᱮᱱᱥ ᱟᱨ ᱥᱩᱰᱳ ᱥᱟᱭᱮᱱᱥ, ᱱᱚᱣᱟ ᱫᱚ ᱵᱟᱝ ᱢᱤᱫᱼᱟ᱾ ᱟᱵᱚ ᱚᱱᱟ ᱪᱟᱠᱠᱟᱨ ᱨᱮᱜᱮ ᱵᱚ ᱧᱩᱨ ᱟᱠᱟᱱᱟ ᱵᱚ᱾ ᱢᱤᱫ, ᱫᱚᱥᱟᱨ ᱵᱟᱝ ᱪᱟᱵᱟ ᱟᱠᱟᱱ ᱛᱤᱧᱟᱹ, ᱪᱟᱵᱟᱭᱮᱫᱟᱹᱧ᱾ ᱟᱨ ᱛᱮᱥᱟᱨ ᱫᱚ ᱦᱩᱭᱩᱜ ᱠᱟᱱᱟ, ᱤᱥᱟᱱ ᱠᱚᱬ ᱨᱮ ᱡᱟᱦᱟᱸ ᱵᱚᱸᱜᱟ ᱫᱤᱥᱚᱢ ᱮᱢ ᱞᱟᱹᱭᱮᱫᱼᱟ ᱜᱚᱝᱠᱮ, ᱟᱵᱚ ᱱᱚᱣᱟ ᱫᱤᱥᱚᱢ ᱨᱮ ᱤᱥᱟᱱ ᱠᱚᱬ ᱚᱠᱟ ᱥᱮᱫ ᱱᱟᱠᱷᱟ ᱨᱮ ᱢᱮᱱᱟᱜ ᱟᱠᱟᱫ, ᱚᱱᱟ ᱫᱚ ᱟᱢ ᱱᱚᱰᱮ ᱠᱷᱚᱱ ᱫᱚ ᱵᱟᱢ ᱞᱟᱹᱭ ᱫᱟᱲᱮᱭᱟᱜᱼᱟ᱾ ᱯᱟᱥᱮ ᱚᱱᱟ ᱟᱵᱚᱣᱟᱜ ᱡᱟᱦᱟᱸ ᱞᱮᱠᱟᱛᱮ ᱫᱤᱥᱚᱢ ᱨᱳᱴᱮᱴᱚᱜ, ᱢᱟᱱᱮ ᱫᱷᱟᱹᱨᱛᱤ ᱨᱳᱴᱮᱴᱚᱜ ᱠᱟᱱ ᱛᱟᱵᱚᱱᱟ, ᱡᱟᱦᱟᱸ ᱥᱳᱨᱚᱢᱚᱱᱰᱚᱞ ᱨᱮ ᱟᱵᱚᱣᱟᱜ ᱱᱚᱣᱟ ᱥᱳᱨᱚᱢᱚᱱᱰᱚᱞ ᱨᱳᱴᱮᱴᱚᱜ ᱠᱟᱱᱟ ᱡᱟᱦᱟᱸ ᱜᱮᱞᱟᱠᱥᱤ ᱨᱮ, ᱚᱸᱰᱮ ᱠᱷᱚᱱ ᱟᱢ ᱪᱤᱠᱟᱹᱛᱮᱢ ᱞᱟᱹᱭᱟ ᱡᱮ ᱚᱱᱟ ᱯᱟᱪᱮ ᱵᱟᱝ ᱠᱟᱱ? ᱱᱚᱣᱟ ᱠᱟᱛᱷᱟ᱾ ᱦᱩᱭᱮᱱ ᱛᱚ ᱚᱱᱟᱛᱮ ᱚᱱᱟ ᱤᱥᱟᱱ ᱠᱚᱬ ᱨᱮ ᱢᱮᱱᱟᱜᱼᱟ, ᱱᱚᱣᱟ ᱡᱮᱢᱚᱱ ᱮᱲᱮ ᱠᱟᱛᱷᱟ ᱠᱟᱱᱟ, ᱚᱱᱮ ᱚᱱᱠᱟ ᱟᱵᱚ ᱥᱚᱢᱟᱡᱽ ᱨᱮ ᱡᱮ ᱵᱤᱜᱽᱜᱟᱱ ᱢᱮᱱᱟᱜ ᱟᱠᱟᱫ, ᱱᱚᱣᱟ ᱦᱚᱸ ᱟᱹᱰᱤ ᱢᱟᱨᱟᱝ ᱮᱲᱮ ᱠᱟᱛᱷᱟ ᱠᱟᱱᱟ᱾ ᱱᱚᱣᱟ ᱫᱚ ᱦᱩᱭᱩᱜ ᱠᱟᱱᱟ ᱪᱷᱚᱫᱽᱫᱚ ᱵᱤᱜᱽᱜᱟᱱ, ᱵᱤᱜᱽᱜᱟᱱ ᱫᱚ ᱵᱟᱹᱱᱩᱜᱼᱟ᱾ ᱯᱟᱹᱛᱭᱟᱹᱣ ᱡᱟᱦᱟᱸ ᱵᱚ ᱞᱟᱹᱭᱮᱜᱼᱟ, ᱟᱥᱛᱷᱟ ᱯᱟᱹᱛᱭᱟᱹᱣ ᱟᱵᱚᱣᱟᱜ ᱢᱮᱱᱟᱜ ᱟᱠᱟᱫᱼᱟ, ᱱᱚᱣᱟ ᱦᱚᱸ ᱟᱹᱰᱤ ᱢᱟᱨᱟᱝ ᱜᱟᱸᱡᱟᱠᱷᱩᱲᱤ ᱜᱚᱞᱯᱚ ᱠᱟᱱ ᱜᱮᱭᱟ ᱡᱮ ᱟᱵᱚᱣᱟᱜ ᱵᱚᱸᱜᱟ ᱫᱤᱥᱚᱢ ᱢᱮᱱᱟᱜᱼᱟ ᱤᱥᱟᱱ ᱠᱚᱬ ᱨᱮ᱾ ᱡᱚᱛᱚ ᱠᱷᱚᱱ ᱢᱟᱨᱟᱝ ᱜᱟᱸᱡᱟᱠᱷᱩᱲᱤ ᱜᱚᱞᱯᱚ᱾ ᱦᱳᱭ ᱢᱟ, ᱪᱟᱵᱟ ᱠᱤᱫᱟᱹᱧ᱾ ᱫᱮᱠᱷᱚ, ᱢᱤᱫᱴᱟᱝ ᱡᱟᱹᱛᱤᱭᱟᱜ ᱟᱥᱛᱷᱟ ᱟᱨ ᱯᱟᱹᱛᱭᱟᱹᱣ, ᱱᱚᱣᱟ ᱫᱚ ᱟᱢ ᱵᱟᱢ ᱟᱜᱷᱟᱛ ᱫᱟᱲᱮᱭᱟᱭᱟ᱾ ᱟᱵᱚ ᱦᱚᱲ ᱠᱚ ᱵᱤᱜᱽᱜᱟᱱ ᱫᱚ ᱱᱚᱣᱟ ᱠᱟᱨᱚᱱ ᱛᱤᱧ ᱞᱟᱹᱭ ᱠᱟᱫᱟ, ᱟᱵᱚ ᱫᱚ ᱡᱟᱢᱵᱽᱲᱩ ᱵᱚᱱ ᱡᱚᱢ ᱠᱚᱣᱟ, ᱟᱭᱟᱝ ᱵᱤᱧ ᱫᱚ ᱵᱟᱵᱚᱱ ᱡᱚᱢ ᱠᱚᱣᱟ᱾ ᱛᱟᱨ ᱢᱟᱱᱮ ᱱᱩᱠᱩ ᱫᱚ ᱯᱨᱚᱢᱟᱱ ᱞᱮᱫᱟ ᱠᱚ ᱢᱤᱫ ᱠᱟᱞᱤᱱ ᱨᱮ᱾ ᱟᱵᱚ ᱫᱚ ᱵᱤᱧ ᱩᱫ ᱫᱚ ᱵᱟᱵᱚᱱ ᱡᱚᱢᱟ, ᱢᱮᱱᱠᱷᱟᱱ ᱚᱨᱛᱩᱫ ᱥᱮ ᱢᱚᱛᱟᱢ ᱩᱫ ᱥᱮ ᱢᱩᱪᱤ ᱩᱫ ᱠᱚᱫᱚ ᱵᱚᱱ ᱡᱚᱢᱟ᱾ ᱟᱵᱚ ᱫᱚ ᱯᱚᱠᱚᱜ ᱫᱚ ᱵᱟᱵᱚᱱ ᱡᱚᱢ ᱠᱚᱣᱟ, ᱢᱮᱱᱠᱷᱟᱱ ᱵᱟᱹᱨᱩᱰᱟᱝ ᱵᱚᱱ ᱡᱚᱢ ᱠᱚᱣᱟ᱾ ᱱᱚᱝᱠᱟᱱᱟᱜ ᱟᱭᱢᱟ ᱟᱥᱛᱷᱟ, ᱟᱭᱢᱟ ᱚᱠᱚᱡ ᱯᱨᱚᱢᱟᱱ, ᱡᱮᱢᱚᱱ ᱦᱟᱥᱟ ᱚᱲᱟᱜ, ᱨᱟᱵᱟᱝ ᱫᱤᱱ ᱫᱚ ᱜᱚᱨᱚᱢᱟ ᱟᱨ ᱜᱚᱨᱚᱢ ᱫᱤᱱ ᱫᱚ ᱨᱮᱭᱟᱲᱟ᱾ ᱟᱵᱚ ᱡᱮᱢᱚᱱ ᱠᱚ ᱮᱱᱮᱡ ᱥᱮᱨᱮᱧ ᱛᱟᱵᱚᱱᱟ, ᱢᱤᱫ ᱥᱮᱫ ᱠᱷᱚᱡ ᱜᱮᱠᱚ ᱟᱹᱪᱩᱨᱚᱜᱼᱟ, ᱟᱨ ᱟᱵᱚ ᱡᱮᱢᱚᱱ ᱠᱚ ᱤᱨᱪᱤ ᱢᱟᱹᱰᱩᱞᱤ ᱛᱟᱵᱚᱱᱟ, ᱚᱱᱟ ᱢᱤᱫ ᱞᱮᱠᱟ ᱜᱮᱠᱚ ᱤᱨᱪᱤ ᱢᱟᱹᱰᱩᱞᱤᱭᱟ᱾ ᱡᱟᱦᱟᱸ ᱥᱮᱱ ᱠᱷᱚᱱ ᱫᱚ ᱢᱟᱱᱮ, ᱡᱮᱢᱚᱱ ᱮᱱᱮᱡ ᱥᱮᱨᱮᱧ ᱢᱤᱫ ᱥᱮᱫ ᱠᱷᱚᱡ ᱜᱮᱠᱚ ᱟᱹᱪᱩᱨᱚᱜ ᱛᱟᱵᱚᱱᱟ, ᱱᱟᱦᱮᱞ ᱢᱤᱫ ᱥᱮᱫ ᱠᱷᱚᱡ ᱜᱮᱵᱚᱱ ᱥᱤᱭᱟ, ᱫᱟᱨᱮ ᱱᱟᱹᱲᱤ ᱚᱱᱠᱟ ᱠᱷᱚᱡ ᱜᱮ ᱱᱟᱹᱲᱤᱜᱼᱟ᱾ ᱱᱚᱝᱠᱟᱱᱟᱜ ᱟᱭᱢᱟ ᱟᱵᱚ ᱴᱷᱮᱱ ᱯᱨᱚᱢᱟᱱ ᱢᱮᱱᱟᱜᱼᱟ᱾ ᱟᱫᱚ ᱫᱷᱟᱹᱨᱛᱤ ᱡᱮ ᱚᱱᱠᱟᱛᱮ ᱟᱹᱪᱩᱨᱚᱜ ᱠᱟᱱᱟ, ᱵᱤᱜᱽᱜᱟᱱ ᱫᱚ ᱠᱤᱱᱛᱩ ᱵᱚᱦᱩ ᱛᱟᱭᱚᱢ ᱠᱚ ᱟᱵᱤᱥᱠᱟᱨ ᱟᱠᱟᱫᱼᱟ᱾ ᱵᱚᱦᱩ ᱛᱟᱭᱚᱢ᱾ ᱚᱱᱟ ᱞᱟᱦᱟ ᱨᱮᱫᱚ ᱠᱤᱱᱛᱩ ᱟᱵᱚ ᱵᱚᱱ ᱛᱟᱦᱮᱸ ᱠᱟᱱᱟ᱾ ᱛᱟᱦᱞᱮ ᱱᱚᱜᱼᱚᱭ ᱡᱮ ᱟᱥᱛᱷᱟ ᱢᱤᱫᱴᱟᱝ ᱠᱚ ᱫᱚᱦᱚ ᱟᱠᱟᱫᱟ, ᱢᱤᱫᱴᱟᱝ ᱡᱟᱹᱛᱤ, ᱱᱩᱱ ᱢᱟᱨᱟᱝ ᱡᱟᱹᱛᱤ, ᱱᱩᱱ ᱢᱟᱨᱟᱝ ᱢᱤᱫᱴᱟᱝ ᱥᱩᱥᱚᱵᱷᱚ ᱮᱵᱚᱝ ᱥᱩᱥᱤᱠᱠᱷᱤᱛᱚ ᱡᱟᱹᱛᱤ ᱤᱧ ᱫᱩᱧ ᱢᱮᱛᱟ ᱠᱚᱣᱟ᱾ ᱱᱟᱦᱮᱞ ᱠᱚ ᱥᱤᱭᱟ, ᱱᱟᱦᱮᱞ ᱠᱚ ᱵᱮᱱᱟᱣ ᱫᱟᱲᱮᱭᱟᱜᱼᱟ, ᱟᱲᱟᱨ ᱠᱚ ᱵᱮᱱᱟᱣ ᱫᱟᱲᱮᱭᱟᱜᱼᱟ, ᱱᱚᱣᱟ ᱥᱚᱥᱚ ᱥᱩᱱᱩᱢ ᱠᱚ ᱞᱮᱱ ᱫᱟᱲᱮᱭᱟᱜᱼᱟ᱾ ᱟᱫᱚ ᱦᱚᱸᱜᱼᱚᱭ ᱡᱮ ᱱᱚᱝᱠᱟᱱᱟᱜ ᱠᱟᱹᱢᱤ ᱠᱚ ᱠᱟᱹᱢᱤ ᱫᱟᱲᱮᱭᱟᱜᱼᱟ, ᱱᱚᱣᱟ ᱫᱚ ᱟᱢ ᱡᱩᱫᱤᱢ ᱢᱮᱱᱟ ᱢᱤᱫ ᱠᱟᱛᱷᱟ ᱛᱮ ᱯᱷᱩᱴ ᱠᱚᱨᱮᱧ ᱩᱲᱟᱹᱣ ᱜᱚᱫ ᱠᱟᱜᱼᱟ ᱵᱤᱜᱽᱜᱟᱱ ᱦᱮᱡ ᱠᱟᱛᱮ, ᱤᱧ ᱫᱚ ᱱᱚᱣᱟ ᱨᱮᱫᱚ ᱥᱚᱦᱚᱢᱚᱛ ᱫᱚ ᱵᱟᱹᱧ ᱯᱳᱥᱚᱱ ᱫᱟᱲᱮᱭᱟᱜ ᱠᱟᱱᱟ᱾ ᱢᱤᱫᱴᱟᱝ ᱡᱟᱹᱛᱤᱭᱟᱜ, ᱤᱧᱟᱹᱜ ᱯᱟᱹᱛᱭᱟᱹᱣ ᱫᱚ ᱵᱟᱝ ᱠᱟᱱᱟ, ᱴᱳᱴᱟᱞ ᱡᱟᱹᱛᱤᱭᱟᱜ ᱢᱤᱫᱴᱟᱝ ᱟᱥᱛᱷᱟ ᱡᱮ ᱦᱚᱲ ᱠᱚ ᱜᱚᱡ ᱞᱮᱱᱠᱷᱟᱱ ᱥᱤᱢ ᱠᱩᱴᱟᱹᱢ ᱠᱚ ᱦᱩᱭᱩᱜᱼᱟ, ᱦᱚᱲ ᱠᱚ ᱜᱚᱡ ᱞᱮᱱᱠᱷᱟᱱ ᱫᱚᱠᱠᱷᱤᱱ ᱥᱮᱱ ᱵᱚᱦᱚᱜ ᱠᱚ ᱦᱩᱭᱩᱜᱼᱟ, ᱜᱤᱛᱤᱡ ᱠᱟᱛᱮ ᱜᱤᱛᱤᱡ ᱨᱟᱯᱟᱜ ᱠᱚ ᱦᱩᱭᱩᱜᱼᱟ, ᱢᱚᱪᱟ ᱨᱮᱵᱚᱱ ᱥᱮᱸᱜᱮᱞ ᱟᱠᱚᱣᱟ᱾ ᱡᱚᱛᱚ ᱢᱤᱢᱤᱫ ᱜᱚᱴᱟᱝ ᱟᱥᱛᱷᱟ ᱪᱮᱛᱟᱱ ᱨᱮ ᱱᱚᱣᱟ ᱫᱚ ᱯᱟᱹᱛᱭᱟᱹᱣ᱾ ᱱᱚᱰᱮ ᱵᱤᱜᱽᱜᱟᱱ ᱨᱮ ᱡᱮ ᱯᱨᱚᱢᱟᱱ ᱦᱩᱭᱩᱜ ᱛᱟᱭᱟ ᱡᱚᱛᱚ, ᱛᱟᱨ ᱠᱳᱱᱳ ᱵᱤᱫᱽᱭᱟ ᱫᱚ ᱵᱟᱹᱱᱩᱜᱼᱟ᱾ ᱟᱫᱚ ᱦᱚᱸᱜᱼᱚᱭ ᱡᱮ ᱵᱟᱹᱱᱩᱜᱼᱟ, ᱟᱨ ᱢᱟᱱᱮ ᱟᱭᱢᱟ ᱚᱠᱚᱡ ᱡᱤᱱᱤᱥ ᱱᱚᱰᱮ ᱢᱮᱱᱚᱜ ᱠᱟᱱᱟ ᱡᱮ ᱱᱚᱣᱟ ᱨᱮᱱᱟᱜ ᱛᱚᱛᱛᱷᱚ ᱯᱨᱚᱢᱟᱱ ᱫᱚ ᱚᱠᱟ ᱨᱮᱦᱚᱸ ᱵᱟᱹᱱᱩᱜᱼᱟ ᱱᱚᱣᱟ ᱫᱚ᱾ ᱟᱨ ᱥᱮᱫᱟᱭ ᱠᱟᱛᱷᱟ ᱡᱟᱦᱟᱸ ᱵᱚᱱ ᱞᱟᱹᱭᱫᱟ, ᱛᱟᱦᱞᱮ ᱢᱮᱱᱟ ᱠᱤ ᱟᱵᱚ ᱫᱚᱵᱚᱱ ᱜᱟᱞᱢᱟᱨᱟᱣ ᱫᱟᱲᱮᱭᱟᱜᱼᱟ ᱱᱚᱣᱟ ᱡᱮ ᱥᱚᱨᱚᱜᱽᱯᱩᱨᱤ, ᱢᱚᱨᱛᱚᱯᱩᱨᱤ, ᱯᱟᱛᱟᱞᱯᱩᱨᱤ ᱛᱟᱦᱮᱸ ᱠᱟᱱᱟ, ᱢᱚᱨᱛᱚᱯᱩᱨᱤ ᱵᱟᱝ ᱛᱟᱦᱮᱸ ᱠᱟᱱᱟ, ᱱᱚᱣᱟ ᱦᱚᱸ ᱮᱲᱮ ᱠᱟᱛᱷᱟ᱾ ᱟᱫᱚ ᱚᱠᱚᱭ ᱡᱟᱹᱛᱤ ᱦᱚᱸ ᱛᱚ ᱱᱤᱛ ᱦᱟᱹᱵᱤᱡ ᱛᱮ ᱱᱚᱝᱠᱟᱱ ᱫᱚ ᱵᱟᱠᱚ ᱩᱫᱩᱜ ᱫᱟᱲᱮ ᱠᱟᱣᱫᱟ ᱡᱮ ᱦᱮᱸ, ᱟᱞᱮᱭᱟᱜ ᱱᱚᱝᱠᱟ ᱛᱟᱦᱮᱸ ᱠᱟᱱᱟ᱾ ᱟᱵᱚ ᱫᱚ ᱠᱤᱱᱛᱩ ᱟᱢ ᱦᱚᱸ, ᱨᱚᱵᱤᱱ ᱦᱮᱢᱵᱨᱚᱢ, ᱪᱚᱱᱰᱤᱪᱚᱨᱚᱱ ᱠᱤᱥᱠᱩ, ᱫᱮᱵᱟᱥᱤᱥ, ᱡᱚᱛᱚ ᱜᱮ ᱠᱤᱱᱛᱩ ᱟᱵᱚ ᱫᱚᱵᱚᱱ ᱞᱟᱹᱭᱮᱫ ᱠᱟᱱᱟ ᱯᱤᱞᱪᱩ ᱜᱟᱲᱟ᱾ ᱚᱠᱚᱭ ᱫᱚ ᱯᱤᱞᱪᱩ ᱦᱟᱲᱟᱢ ᱯᱤᱞᱪᱩ ᱵᱩᱲᱦᱤ ᱧᱮᱞ ᱞᱮᱫ ᱠᱤᱱᱟ, ᱛᱤᱱ ᱛᱤᱨᱤᱡ ᱠᱤᱱ ᱛᱟᱦᱮᱸ ᱠᱟᱱᱟ᱾ ᱜᱟᱞᱢᱟᱨᱟᱣ ᱨᱮᱠᱚ ᱞᱟᱹᱭᱟ ᱩᱱᱠᱤᱱᱟᱜ 12 ᱢᱚᱠᱟ ᱫᱷᱩᱛᱤ ᱟᱨ 12 ᱢᱚᱠᱟ ᱥᱟᱹᱲᱤ᱾ ᱛᱟᱦᱞᱮ ᱚᱠᱚᱭ ᱢᱮᱱᱟ ᱩᱱ ᱥᱚᱢᱚᱭ ᱟᱢ ᱫᱚ ᱚᱱᱟ ᱢᱟᱯ ᱮᱢ ᱥᱮᱱ ᱞᱮᱱᱟ ᱡᱮ ᱥᱟᱹᱨᱤᱜᱮ 12 ᱢᱚᱠᱟ ᱛᱟᱦᱮᱸ ᱠᱟᱱᱟ? ᱚᱠᱚᱭ ᱢᱮᱱᱟ ᱢᱟᱨᱟᱝ ᱵᱩᱨᱩ ᱩᱱᱤ ᱥᱟᱶ ᱡᱚᱠᱷᱚᱱ ᱨᱟᱱᱩᱞᱟᱭ ᱤᱫᱤᱭᱮ ᱠᱟᱱ ᱛᱟᱦᱮᱱᱟ, ᱛᱟᱦᱞᱮ ᱩᱱᱤ ᱢᱮᱛᱟᱭ ᱠᱟᱱ ᱛᱟᱦᱮᱱᱟ ᱡᱚᱠᱷᱚᱱ ᱦᱟᱢᱟᱞᱚᱜ ᱠᱟᱱ ᱛᱟᱦᱮᱱᱟᱭ ᱡᱮ ᱱᱚᱣᱟ ᱨᱟᱥᱟ ᱧᱩᱭ ᱵᱮᱱ, ᱟᱹᱠᱤᱱ ᱵᱚᱭᱦᱟ ᱵᱩᱦᱤᱱ ᱠᱷᱚᱱ ᱡᱚᱠᱷᱚᱱ ᱢᱤᱞᱚᱱᱚᱜ ᱞᱟᱹᱜᱤᱫ ᱚᱱᱟ ᱵᱮᱵᱚᱥᱛᱷᱟ ᱞᱮᱫᱟᱭ᱾ ᱛᱟᱦᱞᱮ ᱟᱵᱚ ᱫᱚᱵᱚᱱ ᱢᱮᱱᱟ ᱪᱮᱫ ᱡᱮ ᱱᱚᱣᱟ ᱠᱚᱫᱚ ᱚᱠᱚᱭ ᱧᱮᱞ ᱠᱟᱫᱟᱭ? ᱫᱮᱠᱷᱚ, ᱧᱮᱞ ᱟᱨ ᱟᱥᱛᱷᱟ, ᱱᱚᱣᱟ ᱟᱥᱛᱷᱟ ᱫᱚ ᱤᱧ ᱫᱩᱧ ᱢᱮᱱᱟ ᱡᱮ ᱠᱳᱱᱳ ᱡᱟᱹᱛᱤᱭᱟᱜ ᱜᱮ ᱟᱥᱛᱷᱟ ᱨᱮ ᱟᱜᱷᱟᱛ ᱮᱢᱚᱜ ᱫᱚ ᱩᱪᱤᱛ ᱵᱟᱝ ᱠᱟᱱᱟ᱾ ᱵᱟᱝᱠᱷᱟᱱ ᱢᱤᱫᱴᱟᱝ ᱡᱟᱹᱛᱤ ᱰᱟᱢᱟᱰᱳᱞ ᱩᱛᱟᱹᱨᱚᱜᱼᱟ ᱠᱚ᱾ ᱱᱤᱛᱚᱜ ᱮᱴᱟᱜ ᱡᱟᱹᱛᱤ ᱠᱚ ᱟᱵᱚ ᱪᱮᱫ ᱞᱮᱠᱟ ᱡᱮᱢᱚᱱ ᱢᱟᱹᱡᱷᱤ ᱥᱟᱥᱚᱱ ᱵᱮᱵᱚᱥᱛᱷᱟ ᱨᱮ ᱢᱮᱱᱟᱜ ᱵᱚᱱᱟ, ᱡᱮ ᱢᱟᱹᱡᱷᱤ ᱛᱷᱟᱱ ᱨᱮᱵᱚᱱ ᱫᱩᱲᱩᱵᱼᱟ, ᱮᱲᱮ ᱠᱟᱛᱷᱟ ᱵᱟᱵᱚᱱ ᱵᱤᱪᱟᱹᱨ ᱟᱪᱟᱨᱟ᱾ ᱟᱨ ᱱᱚᱝᱠᱟ ᱢᱤᱫᱴᱟᱝ ᱵᱷᱟᱨᱚᱛ ᱫᱤᱥᱚᱢ ᱨᱮᱱ ᱡᱟᱹᱛᱤ ᱩᱫᱩᱜ ᱠᱚᱢ, ᱡᱟᱦᱟᱸᱭᱟᱜ ᱫᱚ ᱢᱟᱹᱡᱷᱤ ᱥᱟᱥᱚᱱ ᱵᱮᱵᱚᱥᱛᱷᱟ ᱢᱮᱱᱟᱜ ᱛᱟᱭᱟ ᱟᱨ ᱩᱱᱠᱩ ᱟᱠᱚ ᱞᱮᱠᱟ ᱠᱟᱛᱮ ᱟᱹᱭᱤᱱ ᱥᱟᱥᱚᱱ ᱵᱤᱪᱟᱹᱨ ᱠᱚ ᱪᱟᱹᱞᱩᱭᱟ, ᱱᱚᱝᱠᱟᱱ ᱢᱤᱫᱴᱮᱱ ᱡᱟᱹᱛᱤ ᱩᱫᱩᱜ ᱠᱚᱢ ᱥᱮ ᱵᱤᱜᱽᱜᱟᱱ ᱠᱷᱚᱱ ᱜᱮ ᱢᱟ ᱟᱢ᱾ ᱨᱚᱵᱤᱱ ᱵᱟᱹᱵᱩ᱾ ᱪᱚᱱᱰᱤᱪᱚᱨᱚᱱ ᱜᱚᱝᱠᱮ, ᱟᱢᱟᱜ ᱢᱩᱪᱟᱹᱫ ᱮᱱ ᱛᱟᱢᱟ? ᱦᱮᱸ, ᱤᱧᱟᱹᱜ ᱢᱩᱪᱟᱹᱫ ᱮᱱᱟ᱾ ᱨᱚᱵᱤᱱ ᱵᱟᱹᱵᱩᱧ ᱢᱮᱛᱟ ᱫᱮᱭᱟ ᱛᱚ ᱞᱟᱹᱭ ᱞᱟᱹᱜᱤᱫ᱾ ᱨᱚᱵᱤᱱ ᱜᱚᱝᱠᱮ᱾ ᱵᱟᱵᱟ, ᱱᱚᱰᱮ ᱴᱟᱭᱢᱟᱨ ᱢᱮᱱᱟᱜ ᱛᱚ, ᱤᱧ ᱞᱮᱠᱟᱛᱮ ᱵᱟᱹᱧ ᱞᱟᱹᱭ ᱫᱟᱲᱮᱭᱟᱜᱼᱟ᱾ ᱠᱚᱱᱴᱨᱳᱞ ᱨᱮ ᱢᱮᱱᱟᱜ ᱞᱟᱝᱟ ᱵᱟᱱᱟ ᱦᱚᱲ᱾ ᱦᱮᱸ ᱪᱮ? ᱛᱤᱦᱤᱧ ᱫᱚ ᱞᱟᱜᱟᱢ ᱪᱷᱟᱲᱟ ᱫᱚ ᱵᱟᱹᱱᱩᱜ ᱞᱮᱠᱟ᱾ ᱟᱸᱡᱚᱢᱚᱜ ᱛᱟᱢᱟ᱾ ᱵᱟᱨᱭᱟ ᱯᱚᱭᱮᱱᱴ, ᱢᱤᱫᱴᱟᱝ ᱦᱩᱭᱩᱜ ᱠᱟᱱᱟ ᱯᱳᱭᱞᱳ ᱠᱟᱛᱷᱟ, ᱯᱤᱞᱪᱩ ᱦᱟᱲᱟᱢ ᱯᱤᱞᱪᱩ ᱵᱟᱵᱟ ᱛᱟᱹᱠᱤᱱ ᱱᱩᱠᱤᱱ ᱵᱟᱹᱠᱤᱱ ᱧᱮᱞᱚᱜᱼᱟ᱾ ᱟᱢ ᱱᱚᱣᱟ ᱤᱫᱤ ᱠᱟᱛᱮ, ᱚᱱᱟ ᱥᱟᱶᱛᱮ ᱵᱤᱜᱽᱜᱟᱱ ᱨᱮ ᱢᱟᱹᱡᱷᱤ ᱵᱮᱵᱚᱥᱛᱷᱟ ᱢᱮᱱᱟᱜ ᱟᱠᱟᱫᱟ, ᱢᱟᱹᱡᱷᱤ ᱢᱮᱱᱟᱜ ᱟᱠᱟᱫ ᱠᱚᱣᱟ ᱥᱮ ᱵᱟᱝ? ᱦᱮᱸ, ᱪᱮᱫ ᱮᱢ ᱞᱟᱹᱭ ᱠᱮᱫᱟ? ᱟᱨ ᱢᱤᱫ ᱫᱷᱟᱣ ᱞᱟᱹᱭ ᱢᱮ᱾ ᱵᱤᱜᱽᱜᱟᱱ ᱨᱮ? ᱢᱟᱹᱡᱷᱤ ᱵᱮᱵᱚᱥᱛᱷᱟ᱾ ᱢᱟᱹᱡᱷᱤ ᱥᱟᱥᱚᱱ ᱵᱮᱵᱚᱥᱛᱷᱟ ᱫᱚ ᱵᱤᱜᱽᱜᱟᱱ ᱵᱷᱤᱛᱛᱤᱠ, ᱢᱟᱹᱡᱷᱤ ᱥᱟᱥᱚᱱ ᱵᱮᱵᱚᱥᱛᱷᱟ ᱫᱚ ᱵᱤᱜᱽᱜᱟᱱ ᱵᱷᱤᱛᱛᱤᱠ᱾ ᱥᱟᱥᱚᱱ ᱵᱮᱵᱚᱥᱛᱷᱟ ᱵᱤᱜᱽᱜᱟᱱ ᱵᱷᱤᱛᱛᱤᱠ ᱠᱟᱱᱟ ᱥᱮ ᱵᱟᱝ? ᱪᱚᱱᱰᱤᱪᱚᱨᱚᱱ ᱜᱚᱝᱠᱮ, ᱢᱟ ᱞᱟᱹᱭ ᱢᱮ᱾ ᱵᱟᱝ, ᱤᱧ ᱢᱟ ᱚᱱᱟᱧ ᱞᱟᱹᱭ ᱠᱮᱫᱟ ᱛᱚ, ᱡᱮ ᱟᱵᱚᱣᱟᱜ ᱢᱟᱹᱡᱷᱤ ᱥᱟᱥᱚᱱ ᱵᱮᱵᱚᱥᱛᱷᱟ ᱟᱨ ᱢᱟᱹᱡᱷᱤ ᱥᱟᱥᱚᱱ ᱵᱮᱵᱚᱥᱛᱷᱟ ᱛᱮ ᱱᱩᱱ ᱢᱟᱨᱟᱝ ᱢᱤᱫᱴᱟᱝ ᱥᱚᱢᱟᱡᱽ ᱟᱨ ᱥᱚᱢᱟᱡᱽ ᱵᱮᱵᱚᱥᱛᱷᱟ ᱛᱚᱞ ᱛᱟᱦᱮᱸ ᱠᱟᱱᱟ ᱯᱤᱲᱦᱤ ᱠᱮ ᱯᱤᱲᱦᱤ, ᱱᱤᱛ ᱦᱚᱸ ᱢᱮᱱᱟᱜ ᱦᱟᱛᱟᱲ ᱜᱮᱭᱟ᱾ ᱛᱚ ᱱᱚᱣᱟ ᱠᱤ ᱢᱤᱫᱴᱟᱝ ᱡᱟᱹᱛᱤᱭᱟᱜ ᱟᱥᱛᱷᱟ ᱟᱨ ᱯᱟᱹᱛᱭᱟᱹᱣ ᱫᱚ ᱵᱟᱝ ᱠᱟᱱᱟ? ᱱᱚᱣᱟ ᱤᱧᱟᱹᱜ ᱠᱩᱞᱤ ᱫᱚ᱾ ᱡᱩᱫᱤ ᱵᱟᱝ ᱠᱟᱱᱟ, ᱛᱟᱦᱞᱮ ᱢᱤᱫ ᱦᱚᱲᱮ ᱡᱚᱱᱢᱚ ᱞᱮᱱᱠᱷᱟᱱ, ᱵᱟᱯᱞᱟ ᱞᱮᱱᱠᱷᱟᱱ, ᱜᱚᱡ ᱜᱩᱨ ᱞᱮᱱᱠᱷᱟᱱ, ᱚᱱᱟ ᱢᱟᱹᱡᱷᱤ ᱦᱟᱲᱟᱢᱮ ᱥᱟᱹᱠᱷᱤ ᱥᱚᱵᱷᱟᱣᱟᱜ ᱠᱟᱱᱟ ᱥᱮ ᱟᱛᱳ ᱢᱚᱬᱮ ᱢᱟᱹᱞᱤᱠ ᱠᱚ ᱥᱟᱹᱠᱷᱤ ᱥᱚᱵᱷᱟᱣᱟᱜ ᱠᱟᱱᱟ, ᱱᱚᱣᱟ ᱡᱮ, ᱱᱚᱣᱟ ᱨᱮᱫᱚ ᱠᱳᱱᱳ ᱤᱭᱟᱹ ᱵᱟᱹᱱᱩᱜᱼᱟ, ᱢᱟᱱᱮ ᱡᱩᱠᱛᱤ ᱵᱟᱹᱱᱩᱜᱼᱟ? ᱪᱮᱫᱟᱜ ᱠᱚ ᱥᱟᱹᱠᱷᱤ ᱥᱚᱵᱷᱟᱣᱟᱜ ᱠᱟᱱᱟ? ᱜᱟᱹᱰᱤ ᱨᱮᱜᱮ ᱢᱮᱱᱟᱜᱼᱟ᱾ ᱪᱚᱞᱚ, ᱨᱚᱵᱤᱱ ᱜᱚᱝᱠᱮ᱾ ᱜᱚᱝᱠᱮ, ᱯᱩᱭᱞᱩ ᱨᱮᱜᱮ ᱥᱚᱲᱮ ᱟᱠᱟᱫ ᱛᱟᱞᱟᱝ ᱟᱢ, ᱴᱷᱤᱠ ᱟᱪᱷᱮ? ᱱᱤᱛᱚᱜ ᱫᱚ ᱟᱹᱨᱤᱪᱟᱹᱞᱤ ᱥᱮᱫ ᱮᱢ ᱟᱹᱜᱩ ᱠᱮᱜᱼᱟ, ᱴᱷᱤᱠ ᱟᱪᱷᱮ? ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱱᱮᱢᱟᱪᱟᱨ, ᱚᱱᱟ ᱨᱮᱢ ᱟᱹᱜᱩ ᱠᱮᱜᱼᱟ, ᱟᱨ ᱚᱱᱟᱨᱮ ᱟᱢ ᱯᱷᱮᱨ ᱵᱤᱜᱽᱜᱟᱱ ᱯᱟᱸᱡᱟᱢ ᱫᱷᱩᱨᱟᱹᱣ ᱮᱱ ᱛᱟᱞᱟᱝᱟ, ᱛᱟᱠᱤ ᱚᱸᱰᱮ ᱤᱧᱤᱧ ᱡᱷᱟᱹᱞᱤᱜ ᱢᱟ᱾ ᱳᱠᱮ, ᱯᱩᱭᱞᱩ ᱦᱩᱭᱩᱜ ᱠᱟᱱᱟ ᱟᱥᱛᱷᱟ᱾ ᱟᱥᱛᱷᱟ ᱟᱨ ᱟᱹᱨᱤᱪᱟᱹᱞᱤ ᱢᱤᱫ ᱡᱟᱭᱜᱟ ᱨᱮ ᱟᱞᱚᱢ ᱟᱹᱜᱩᱭ ᱛᱟᱞᱟᱝᱟ, ᱴᱷᱤᱠ ᱜᱮᱭᱟ? ᱪᱮᱫᱟᱜ ᱥᱮ ᱚᱱᱟ ᱡᱩᱫᱤᱢ ᱠᱚᱨᱟᱣᱟ, ᱮᱵᱟᱨ ᱜᱟᱯᱟ ᱫᱤᱱ ᱠᱚ ᱞᱟᱹᱭᱟ ᱠᱚ, ᱱᱚᱣᱟ ᱢᱤᱫᱴᱮᱡ ᱠᱚᱱᱴᱨᱳᱵᱷᱟᱨᱥᱤ ᱨᱮ ᱪᱟᱞᱟᱜᱼᱟ, ᱨᱚᱵᱤᱱ ᱦᱮᱢᱵᱨᱚᱢ ᱱᱚᱣᱟ ᱨᱮ ᱟᱥᱛᱷᱟ ᱨᱮ ᱪᱳᱴ ᱮ ᱮᱢᱟᱣᱟᱜ ᱠᱟᱱᱟ᱾ ᱜᱚᱝᱠᱮ, ᱟᱥᱛᱷᱟ ᱨᱮ ᱪᱳᱴ ᱤᱧ ᱮᱢᱟᱣᱟᱜᱼᱟ ᱪᱮᱫᱟᱜ? ᱟᱢᱟᱜ ᱟᱥᱛᱷᱟ ᱜᱮᱛᱚ ᱨᱚᱲᱵᱚᱲᱮ ᱜᱮᱛᱟᱢᱟ, ᱟᱢᱟᱜ ᱟᱥᱛᱷᱟ ᱜᱮᱛᱚ ᱟᱸᱫᱷᱟ ᱯᱟᱹᱛᱭᱟᱹᱣ ᱪᱮᱛᱟᱱ ᱨᱮ ᱵᱷᱚᱨ ᱠᱟᱛᱮ ᱢᱮᱱᱟᱜ ᱟᱠᱟᱫᱼᱟ, ᱚᱱᱟᱛᱮ ᱟᱢᱟᱜ ᱟᱥᱛᱷᱟ ᱪᱳᱴ ᱯᱚᱦᱚᱸᱪᱟᱜ ᱠᱟᱱᱟ᱾ ᱟᱢ ᱫᱚ ᱱᱚᱰᱮ ᱚᱯᱚᱵᱤᱜᱽᱜᱟᱱ ᱢᱮᱱ, ᱚᱯᱚᱵᱤᱜᱽᱜᱟᱱ ᱢᱟᱱᱮ ᱚᱵᱳᱭᱜᱟᱱᱤᱠ ᱪᱤᱱᱛᱟᱹ ᱫᱷᱟᱨᱟ ᱛᱮ ᱟᱢ ᱱᱚᱰᱮᱢ ᱠᱟᱹᱢᱤ ᱠᱟᱱᱟ, ᱟᱨ ᱯᱷᱮᱨ ᱚᱱᱟ ᱡᱚᱠᱷᱚᱱ ᱠᱩᱠᱞᱤ ᱟᱹᱜᱩ ᱦᱩᱭᱩᱜ ᱠᱟᱱᱟ, ᱛᱚᱠᱷᱚᱱ ᱜᱮ ᱟᱢᱟᱜ ᱟᱥᱛᱷᱟ ᱨᱮ ᱪᱳᱴ ᱯᱚᱦᱚᱸᱪᱟᱜ ᱠᱟᱱᱟ᱾ ᱥᱤᱫᱷᱟᱹ ᱜᱮᱭᱟ, ᱯᱨᱚᱢᱟᱱ ᱩᱫᱩᱜ ᱢᱮ, ᱟᱢᱟᱜ ᱠᱩᱠᱞᱤ ᱥᱟᱵᱤᱛ, ᱟᱢᱟᱜ ᱡᱟᱦᱟᱸ ᱫᱟᱵᱟ ᱠᱟᱱᱟ, ᱚᱱᱟ ᱥᱟᱪᱟᱭ ᱨᱮ ᱥᱟᱵᱤᱛ ᱢᱮ᱾ ᱢᱤᱫᱴᱟᱝ ᱠᱟᱛᱷᱟ, ᱱᱚᱰᱮ ᱢᱤᱫᱴᱟᱝ ᱠᱟᱛᱷᱟ ᱪᱚᱱᱰᱤᱪᱚᱨᱚᱱ ᱜᱚᱝᱠᱮ ᱦᱟᱸᱜ ᱥᱟᱵ ᱨᱟᱠᱟᱵ ᱞᱮᱫ ᱛᱟᱦᱮᱱᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱟᱵᱟ, ᱱᱩᱠᱤᱱ ᱢᱟ ᱡᱟᱦᱟᱸᱭ ᱵᱟᱝ ᱵᱚᱱ ᱧᱮᱞ ᱟᱠᱟᱫ ᱠᱤᱱᱟ, ᱮᱱᱠᱷᱟᱱ ᱟᱢ ᱱᱚᱣᱟ ᱚᱸᱰᱮᱧ ᱦᱤᱡᱩᱜ ᱠᱟᱱᱟ, ᱚᱸᱰᱮᱧ ᱦᱤᱡᱩᱜ ᱠᱟᱱᱟ᱾ ᱟᱨ ᱢᱤᱫᱴᱮᱱ ᱫᱚ ᱦᱩᱭᱩᱜ ᱠᱟᱱᱟ ᱡᱚᱢ ᱧᱩ ᱤᱫᱤ ᱠᱟᱛᱮ᱾ ᱜᱚᱝᱠᱮ, ᱡᱚᱢ ᱧᱩ ᱤᱫᱤ ᱠᱟᱛᱮ ᱫᱚ ᱟᱯᱟᱱ ᱟᱹᱯᱤᱱ ᱨᱩᱪᱤ ᱠᱟᱱ ᱛᱟᱵᱚᱱᱟ, ᱴᱷᱤᱠ ᱟᱪᱷᱮ? ᱡᱟᱦᱟᱸᱭ ᱜᱮ ᱡᱟᱦᱟᱸᱴᱟᱜ ᱮ ᱡᱚᱢ ᱫᱟᱲᱮᱭᱟᱜᱼᱟ, ᱥᱟᱫᱷᱤᱱ ᱜᱮᱭᱟᱭ, ᱴᱷᱤᱠ ᱟᱪᱷᱮ? ᱱᱚᱣᱟ ᱡᱚᱢ ᱧᱩ ᱪᱮᱛᱟᱱ ᱨᱮᱫᱚ ᱟᱵᱚᱣᱟᱜ ᱫᱚ ᱪᱮᱫ ᱦᱚᱸ ᱠᱚᱱᱴᱨᱳᱞ ᱵᱟᱹᱱᱩᱜ ᱟᱠᱟᱫᱟ᱾ ᱤᱧ ᱦᱚᱸ ᱟᱹᱰᱤ ᱡᱚᱛᱚᱣᱟᱜ ᱤᱧ ᱡᱚᱢ ᱜᱮᱭᱟ, ᱤᱧ ᱦᱟᱨ ᱵᱟᱡᱟᱱ ᱦᱚᱲ ᱠᱟᱹᱱᱟᱹᱧ, ᱡᱚᱛᱚᱣᱟᱜ ᱤᱧ ᱡᱚᱢᱟ᱾ ᱢᱤᱫ, ᱩᱱᱤ ᱡᱟᱦᱟᱸᱭ ᱞᱟᱹᱭ ᱠᱮᱫᱟ ᱡᱮ ᱟᱵᱚ ᱜᱮ ᱱᱚᱣᱟ ᱫᱤᱥᱚᱢ ᱨᱮ ᱵᱟᱝᱢᱟ ᱞᱟᱦᱟ ᱵᱚ ᱦᱮᱡ ᱟᱠᱟᱱᱟ, ᱛᱟᱨᱯᱚᱨᱮ ᱵᱤᱜᱽᱜᱟᱱ ᱠᱚ ᱦᱮᱡ ᱟᱠᱟᱱᱟ᱾ ᱜᱚᱝᱠᱮ, ᱱᱚᱝᱠᱟᱱᱟᱜ ᱫᱚ ᱵᱟᱝ ᱠᱟᱱᱟ᱾ ᱵᱤᱜᱽᱜᱟᱱ ᱫᱚ ᱡᱟᱦᱟᱱᱟᱜ ᱢᱟᱢᱟ ᱵᱟᱵᱟ ᱢᱚᱴᱨᱟ ᱫᱚ ᱵᱟᱝ ᱠᱟᱱᱟ᱾ ᱵᱟᱨ ᱵᱟᱨ ᱤᱧ ᱞᱟᱹᱭ ᱠᱟᱜᱼᱟ, ᱟᱹᱰᱤ ᱜᱟᱱ ᱤᱱᱴᱟᱨᱵᱷᱤᱭᱩ ᱨᱤᱧ ᱞᱟᱹᱭ ᱠᱟᱜᱼᱟ ᱡᱮ ᱵᱤᱜᱽᱜᱟᱱ ᱫᱚ ᱢᱟᱢᱟ ᱵᱟᱵᱟ ᱢᱚᱴᱨᱟ ᱫᱚ ᱵᱟᱝ ᱦᱮᱡ ᱟᱠᱟᱱᱟ ᱡᱮ ᱛᱟᱭᱚᱢ ᱛᱮᱵᱚ ᱟᱹᱜᱩ ᱟᱠᱟᱫ ᱥᱮ ᱛᱟᱭᱚᱢ ᱛᱮ ᱦᱮᱡ ᱟᱠᱟᱱᱟ᱾ ᱳᱠᱮ, ᱢᱟᱹᱱᱢᱤᱭᱟᱜ ᱮᱵᱷᱳᱞᱩᱥᱚᱱ ᱛᱟᱞᱟ ᱛᱮᱜᱮ ᱟᱵᱚᱣᱟᱜ ᱡᱟᱦᱟᱸ ᱫᱤᱥ ᱦᱩᱫᱤᱥ, ᱢᱟᱱᱮ ᱪᱮᱫ ᱤᱧ ᱢᱮᱱᱟ, ᱦᱟᱛᱟᱝ ᱨᱮᱱᱟᱜ ᱫᱟᱲᱮ, ᱩᱭᱦᱟᱹᱨ ᱫᱟᱲᱮ, ᱚᱱᱟ ᱠᱮᱴᱮᱡ ᱤᱫᱤᱭᱮ ᱠᱟᱱᱟ ᱚᱠᱛᱚ ᱱᱟᱹᱯᱤᱛ᱾ ᱦᱳᱭ ᱥᱮ, ᱢᱤᱫ ᱡᱚᱠᱷᱚᱱ ᱵᱟᱭ ᱛᱟᱦᱮᱸ ᱞᱮᱱᱟ᱾ ᱱᱚᱣᱟ ᱠᱟᱱᱟ ᱵᱤᱜᱽᱜᱟᱱ ᱫᱚ᱾ ᱢᱟᱱᱮ ᱟᱵᱚ ᱵᱚ ᱞᱟᱦᱟ ᱵᱚ ᱦᱮᱡ ᱟᱠᱟᱱᱟ, ᱵᱤᱜᱽᱜᱟᱱ ᱫᱚ ᱛᱟᱭᱚᱢ ᱛᱟᱭᱚᱢ ᱛᱮ ᱦᱮᱡ ᱟᱠᱟᱱᱟ, ᱥᱮ ᱟᱹᱜᱩ ᱟᱠᱟᱫ ᱠᱚ ᱢᱟᱢᱟ ᱢᱚᱴᱨᱟ ᱞᱮᱠᱟ, ᱚᱱᱠᱟᱱᱟᱜ ᱫᱚ ᱵᱟᱝ ᱠᱟᱱᱟ᱾ ᱦᱮᱸ ᱥᱮ? ᱤᱱᱟᱹ ᱛᱟᱭᱚᱢ ᱯᱷᱮᱨ ᱦᱩᱭᱩᱜ ᱠᱟᱱᱟ ᱡᱮ ᱥᱟᱥᱚᱱ ᱵᱮᱵᱚᱥᱛᱷᱟ ᱨᱮ ᱟᱵᱚ ᱥᱟᱥᱚᱱ ᱵᱮᱵᱚᱥᱛᱷᱟ ᱵᱤᱜᱽᱜᱟᱱ ᱵᱷᱤᱛᱛᱤᱠ ᱠᱟᱱᱟ ᱥᱮ ᱵᱟᱝ ᱠᱟᱱᱟ? ᱮᱵᱟᱨ ᱟᱵᱚᱣᱟᱜ ᱥᱟᱥᱚᱱ ᱵᱮᱵᱚᱥᱛᱷᱟ ᱵᱤᱜᱽᱜᱟᱱ ᱵᱷᱤᱛᱛᱤᱠ ᱠᱟᱱᱟ ᱥᱮ ᱵᱟᱝ ᱠᱟᱱᱟ, ᱦᱮᱸ ᱥᱮ? ᱚᱱᱟ ᱠᱚᱫᱚ ᱢᱤᱫ ᱞᱮᱠᱟᱛᱮ ᱤᱧᱟᱹᱜ ᱡᱩᱫᱤᱧ ᱞᱟᱹᱭᱟ, ᱛᱚ ᱟᱹᱰᱤ ᱜᱟᱱ ᱱᱚᱰᱮ ᱞᱮᱠᱷᱟ ᱠᱟᱛᱮᱧ ᱩᱫᱩᱜ ᱫᱟᱲᱮᱭᱟᱜᱼᱟ ᱡᱮ ᱢᱟᱱᱮ ᱚᱯᱚᱵᱤᱜᱽᱜᱟᱱ ᱜᱮ ᱡᱟᱹᱥᱛᱤᱭᱟ᱾ ᱚᱛᱚᱭᱮᱵ ᱡᱟᱦᱟᱸ ᱚᱯᱚᱵᱤᱜᱽᱜᱟᱱ ᱢᱮᱱᱟᱜ ᱟᱠᱟᱫ, ᱪᱟᱦᱮ ᱡᱟᱦᱟᱸ ᱪᱷᱚᱫᱽᱫᱚ ᱵᱤᱜᱽᱜᱟᱱ ᱢᱮᱱᱟᱜ ᱟᱠᱟᱫ, ᱱᱚᱣᱟ ᱠᱚ ᱟᱞᱮ ᱞᱮ ᱰᱤᱯᱷᱟᱭᱤᱱᱮᱜᱼᱟ ᱯᱚᱭᱮᱱᱴ ᱴᱩ ᱯᱚᱭᱮᱱᱴ᱾ ᱚᱱᱟ ᱤᱫᱤ ᱠᱟᱛᱮ ᱢᱤᱫ ᱫᱤᱱ ᱥᱟᱛᱟᱢ, ᱢᱟᱱᱮ ᱥᱮᱯᱟᱨᱮᱴ ᱢᱤᱫᱴᱮᱱ ᱚᱱᱟ ᱪᱮᱛᱟᱱ ᱨᱮ ᱰᱤᱵᱮᱴ ᱦᱩᱭ ᱞᱮᱱᱠᱷᱟᱱ ᱡᱟᱹᱨᱩᱲ ᱚᱱᱟ ᱪᱮᱛᱟᱱ ᱨᱤᱧ ᱞᱟᱹᱭᱟ᱾ ᱛᱚᱵᱮ ᱱᱤᱛ ᱫᱷᱟᱹᱨᱤᱡ ᱛᱤᱧ ᱞᱟᱹᱭᱟ ᱡᱮ ᱟᱵᱚᱣᱟᱜ ᱥᱟᱥᱚᱱ ᱵᱮᱵᱚᱥᱛᱷᱟ ᱦᱚᱸ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱜᱮ ᱠᱟᱱᱟ᱾ ᱟᱨ ᱡᱟᱦᱟᱸ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱡᱟᱦᱟᱸ ᱵᱮᱵᱚᱥᱛᱷᱟ ᱨᱮ ᱛᱟᱦᱮᱱᱟ, ᱡᱟᱦᱟᱸ ᱥᱚᱢᱟᱡᱽ ᱵᱮᱵᱚᱥᱛᱷᱟ ᱨᱮ ᱛᱟᱦᱮᱱᱟ, ᱚᱱᱟ ᱵᱟᱭ ᱞᱟᱦᱟ ᱫᱟᱲᱮᱭᱟᱜ ᱛᱟᱦᱮᱸᱫ᱾ ᱟᱨ ᱫᱚᱥᱟᱨ ᱢᱤᱫᱴᱮᱱ ᱞᱟᱹᱭᱟ, ᱵᱤᱜᱽᱜᱟᱱ ᱨᱮᱱᱟᱜ ᱠᱟᱛᱷᱟᱢ ᱞᱟᱹᱭ ᱠᱮᱫ ᱠᱷᱟᱱ, ᱡᱟᱦᱟᱸ ᱥᱟᱶᱛᱟ ᱜᱮ ᱥᱟᱬᱮᱥ ᱨᱮᱱᱟᱜ ᱫᱤᱥ ᱦᱩᱫᱤᱥ ᱛᱮ ᱵᱟᱭ ᱛᱟᱲᱟᱢ ᱠᱷᱟᱱ, ᱚᱱᱟ ᱥᱟᱶᱛᱟ ᱛᱤᱥ ᱦᱚᱸ ᱞᱟᱦᱟᱱᱛᱤ ᱥᱮᱫ ᱵᱟᱭ ᱪᱟᱞᱟᱣ ᱫᱟᱲᱮᱭᱟᱜᱼᱟ᱾ ᱢᱤᱫ᱾ ᱫᱚᱥᱟᱨ ᱦᱩᱭᱩᱜ ᱠᱟᱱᱟ, ᱡᱟᱦᱟᱸ ᱥᱟᱶᱛᱟ ᱨᱮ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱞᱮᱠᱟᱱᱟᱜ ᱢᱤᱫᱴᱮᱱ ᱵᱮᱵᱚᱥᱛᱷᱟ ᱨᱮᱱᱟᱜ ᱪᱤᱛᱟᱹᱨ ᱜᱮᱢᱮᱨ ᱫᱟᱭ, ᱵᱚᱦᱚᱱ ᱮᱫᱟᱭ, ᱛᱤᱨᱞᱟᱹ ᱦᱚᱯᱚᱱ ᱠᱚ ᱚᱸᱰᱮ ᱠᱷᱟᱹᱞᱤ ᱵᱷᱳᱜᱽ ᱵᱚᱥᱛᱩ ᱠᱚ ᱢᱚᱱᱮᱭᱮᱫ ᱠᱚᱣᱟ, ᱛᱤᱨᱞᱟᱹ ᱦᱚᱯᱚᱱ ᱥᱩᱢᱩᱝ ᱢᱟᱱᱮ ᱫᱟᱠᱟ ᱩᱛᱩ ᱤᱥᱤᱱ ᱟᱨ ᱜᱤᱫᱽᱨᱟᱹ ᱡᱟᱱᱟᱢ ᱢᱮᱥᱤᱱ ᱡᱩᱫᱤ ᱠᱚ ᱢᱚᱱᱮᱭᱮᱫ ᱠᱚᱣᱟ, ᱛᱚ ᱜᱚᱝᱠᱮ ᱚᱱᱟ ᱥᱟᱶᱛᱟ ᱛᱤᱥ ᱦᱚᱸ ᱵᱟᱝ ᱞᱟᱦᱟ ᱫᱟᱲᱮᱭᱟᱜᱼᱟ᱾ ᱵᱟᱥ ᱱᱤᱱᱟᱹᱜ ᱜᱮ ᱠᱷᱟᱴᱚ ᱢᱟᱪᱷᱟᱛᱮ᱾ ᱟᱨ ᱢᱤᱫᱴᱟᱝ, ᱨᱚᱵᱤᱱ ᱜᱚᱝᱠᱮ᱾ ᱴᱟᱭᱤᱢ ᱢᱮᱱᱟᱜ ᱜᱮ ᱛᱟᱢᱟ᱾ ᱟᱨ ᱢᱤᱫᱴᱟᱝ ᱠᱩᱠᱞᱤ ᱡᱟᱦᱟᱸ ᱛᱟᱦᱮᱸ ᱠᱟᱱᱟ, ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱱᱚᱰᱮ ᱠᱷᱚᱱᱟᱜ ᱵᱚᱱ ᱦᱮᱡ ᱟᱠᱟᱱᱟ ᱟᱵᱚ, ᱟᱢ ᱱᱚᱣᱟᱢ ᱵᱟᱛᱟᱣ ᱮᱫᱟ ᱥᱮ ᱵᱟᱝᱟ? ᱥᱮ ᱟᱢ ᱚᱠᱟ ᱠᱷᱚᱱᱟᱜ ᱮᱢ ᱦᱮᱡ ᱟᱠᱟᱱᱟ? ᱵᱟᱝᱟ, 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 ᱵᱟᱝᱟ᱾ ᱚᱱᱟ ᱥᱴᱤᱞ ᱟᱞᱮ ᱞᱟᱦᱟ ᱨᱮᱜᱮ ᱚᱱᱟ, ᱢᱟᱱᱮ ᱥᱴᱤᱞ ᱟᱱᱮᱯᱨᱩᱵᱷ ᱟᱠᱟᱫ ᱞᱮ᱾ ᱥᱴᱤᱞ ᱟᱱᱮᱯᱨᱩᱵᱷ ᱟᱠᱟᱫ ᱞᱮ᱾ ᱯᱤᱞᱪᱩ ᱦᱟᱲᱟᱢ ᱯᱤᱞᱪᱩ ᱵᱩᱲᱦᱤ ᱜᱟᱸᱡᱟ ᱠᱷᱩᱲᱤ ᱜᱚᱞᱯᱚ ᱠᱟᱱᱟ, ᱟᱨ ᱪᱮᱫ ᱜᱮ ᱵᱟᱝ ᱠᱟᱱᱟ᱾ ᱴᱷᱤᱠ ᱜᱮᱭᱟ? ᱢᱟᱹᱱᱢᱤ ᱚᱠᱟ ᱠᱷᱚᱱᱟᱜ ᱠᱚ ᱡᱟᱦᱟᱸ ᱴᱷᱮᱱ ᱯᱨᱚᱢᱟᱱ ᱢᱮᱱᱟᱜᱼᱟ, ᱢᱟᱹᱱᱢᱤ ᱚᱠᱟ ᱠᱷᱚᱱᱟᱜ ᱠᱚ ᱦᱮᱡ ᱮᱱᱟ? ᱢᱟᱹᱱᱢᱤ ᱫᱚ ᱮᱵᱚᱞᱩᱥᱚᱱ ᱛᱟᱞᱟ ᱠᱚ ᱦᱮᱡ ᱟᱠᱟᱱᱟ᱾ ᱢᱟᱹᱱᱢᱤ ᱫᱚ ᱮᱠ ᱠᱳᱥᱤ ᱡᱤᱵᱽ ᱠᱷᱚᱱᱟᱜ ᱵᱚᱦᱩ ᱠᱳᱥᱤ ᱡᱤᱵᱽ ᱛᱮ ᱵᱤᱵᱚᱨᱛᱚᱱ ᱠᱟᱛᱮ ᱱᱚᱰᱮ ᱵᱚ ᱦᱮᱡ ᱟᱠᱟᱱᱟ ᱵᱚ, ᱦᱮᱸ ᱥᱮ? ᱚᱠᱚᱭ ᱦᱚᱸ ᱱᱚᱰᱮᱱᱟᱜ ᱪᱤᱞᱤ ᱦᱚᱸ ᱯᱤᱞᱪᱩ ᱦᱟᱲᱟᱢ ᱯᱤᱞᱪᱩ ᱵᱩᱲᱦᱤ ᱟᱨ ᱩᱱᱠᱩ ᱦᱟᱸᱥ ᱦᱟᱸᱥᱞᱤ ᱵᱤᱞᱤ ᱠᱷᱚᱱ, ᱴᱷᱤᱠ ᱟᱪᱷᱮ, ᱱᱚᱣᱟ ᱠᱚᱫᱚ ᱡᱚᱛᱚ ᱜᱟᱸᱡᱟ ᱠᱷᱩᱲᱤ ᱢᱤᱫᱴᱮᱱ ᱠᱟᱞᱯᱚᱱᱤᱠ ᱠᱟᱹᱦᱱᱤ ᱠᱟᱱᱟ ᱟᱨ ᱮᱴᱟᱜ ᱪᱮᱫ ᱜᱮ ᱵᱟᱝ ᱠᱟᱱᱟ᱾ ᱪᱟᱵᱟᱭᱮᱱᱟ᱾ ᱦᱤᱡᱩᱜ ᱠᱟᱱᱟ ᱟᱢ ᱴᱷᱮᱱ, ᱪᱚᱱᱰᱤᱪᱚᱨᱚᱱ ᱜᱚᱝᱠᱮ᱾ ᱟᱫᱚ ᱟᱨ ᱫᱮᱠᱷᱚ, ᱟᱫᱚ ᱛᱟᱦᱞᱮ ᱤᱧᱟᱹᱜ ᱢᱮᱱ ᱛᱮᱱᱟᱜ ᱫᱚ ᱪᱮᱫ ᱦᱚᱸ ᱵᱟᱹᱱᱩᱜᱼᱟ᱾ ᱤᱧ ᱢᱤᱫᱴᱮᱡ ᱮᱱᱟᱱ ᱠᱷᱚᱱ ᱜᱮ ᱵᱟᱨ ᱵᱟᱨᱤᱧ ᱞᱟᱹᱭᱮᱫ ᱛᱟᱦᱮᱸᱫ, ᱟᱥᱛᱷᱟ ᱟᱨ ᱯᱟᱹᱛᱭᱟᱹᱣ, ᱟᱨ ᱯᱟᱹᱛᱭᱟᱹᱣ ᱟᱨ ᱟᱸᱫᱷᱟ ᱯᱟᱹᱛᱭᱟᱹᱣ ᱟᱨ ᱵᱤᱜᱽᱜᱟᱱ ᱱᱚᱣᱟ ᱥᱟᱞᱟᱜ᱾ ᱫᱮᱠᱷᱚ, ᱨᱚᱵᱤᱱ ᱵᱟᱹᱵᱩ ᱡᱟᱦᱟᱸ ᱠᱚ ᱠᱟᱛᱷᱟᱭ ᱞᱟᱹᱭᱮᱜᱼᱟ ᱡᱮ ᱵᱤᱜᱽᱜᱟᱱ ᱫᱚ ᱟᱵᱚ ᱞᱟᱦᱟ ᱨᱮᱠᱚ ᱡᱚᱱᱢᱚ ᱞᱮᱱᱟ, ᱦᱩᱭ ᱫᱟᱲᱮᱭᱟᱜᱼᱟ ᱢᱮᱵᱤ ᱩᱱᱤ ᱟᱭᱟᱜ ᱯᱟᱹᱛᱭᱟᱹᱣ ᱛᱮ᱾ ᱢᱮᱱᱠᱷᱟᱱ ᱤᱧ ᱡᱟᱦᱟᱸ ᱠᱚᱧ ᱵᱤᱪᱟᱹᱨ ᱟᱪᱟᱨᱟ ᱥᱮ ᱟᱵᱚ ᱥᱚᱢᱟᱡᱽ ᱨᱮ ᱤᱧ ᱵᱟᱹᱧ ᱞᱟᱹᱭ ᱠᱟᱜ ᱵᱤᱜᱽᱜᱟᱱ ᱞᱟᱦᱟ ᱨᱮᱠᱚ ᱡᱟᱱᱟᱢ ᱟᱠᱟᱱᱟ, ᱵᱟᱹᱧ ᱞᱟᱹᱭ ᱟᱠᱟᱫ᱾ ᱢᱟᱱᱮ ᱟᱵᱚ ᱜᱚᱝᱠᱮ, ᱟᱞᱚᱢ ᱠᱞᱮᱢ ᱤᱧᱟ ᱥᱮ ᱜᱚᱝᱠᱮ᱾ ᱤᱧ ᱟᱥᱛᱷᱟ ᱨᱤᱧ ᱪᱳᱴ ᱮᱫᱟ, ᱱᱚᱣᱟᱢ ᱠᱞᱮᱢ ᱠᱮᱫᱟ᱾ ᱤᱧ ᱱᱤᱛ ᱫᱷᱟᱹᱨᱤᱡ ᱵᱟᱹᱧ ᱪᱮᱫ ᱟᱠᱟᱫᱼᱟ᱾ ᱫᱚᱥᱟᱨ ᱦᱩᱭᱩᱜ ᱠᱟᱱᱟ ᱡᱮ ᱟᱢ ᱵᱤᱜᱽᱜᱟᱱ ᱞᱟᱦᱟ ᱨᱮ ᱦᱮᱡ ᱟᱠᱟᱱᱟ, ᱚᱱᱟ ᱦᱚᱸ ᱟᱢᱮᱢ ᱠᱞᱮᱢᱤᱧ ᱠᱟᱱᱟ, ᱤᱧ ᱚᱱᱟ ᱵᱟᱹᱧ ᱞᱟᱹᱭ ᱟᱠᱟᱫᱼᱟ᱾ ᱟᱪᱪᱷᱟ, ᱟᱪᱪᱷᱟ, ᱴᱷᱤᱠ ᱜᱮᱭᱟ, ᱵᱤᱜᱽᱜᱟᱱ ᱱᱟ ᱦᱚᱭ ᱞᱟᱦᱟ ᱵᱟᱠᱚ ᱦᱮᱡ, ᱟᱪᱪᱷᱟ, ᱵᱤᱜᱽᱜᱟᱱ ᱫᱚ ᱟᱵᱚ ᱛᱟᱭᱚᱢ ᱜᱮᱠᱚ ᱦᱮᱡ ᱠᱟᱱᱟ, ᱱᱚᱣᱟ ᱛᱚ ᱥᱟᱹᱨᱤ᱾ ᱠᱤᱱᱛᱩ ᱚᱱᱟ ᱞᱟᱦᱟ ᱦᱚᱸ ᱟᱵᱚ ᱡᱚᱠᱷᱚᱱ, ᱤᱧ ᱪᱮᱫ ᱤᱧ ᱢᱮᱱ ᱠᱮᱫᱟ, ᱡᱮ ᱟᱵᱚ ᱱᱚᱝᱠᱟᱱ ᱠᱤᱪᱷᱩ ᱠᱟᱹᱢᱤ ᱠᱚ ᱠᱟᱹᱢᱤ ᱟᱠᱟᱫ ᱛᱟᱵᱚᱱᱟ ᱥᱚᱢᱟᱡᱽ ᱨᱮᱱ ᱢᱟᱱᱮ ᱯᱩᱨᱩᱫᱷᱩᱞ ᱠᱚ, ᱡᱟᱦᱟᱸ ᱫᱚ ᱱᱤᱛ ᱦᱚᱸ ᱟᱭᱢᱟ ᱦᱚᱲ ᱠᱚ ᱪᱤᱱᱛᱟᱹ ᱵᱷᱟᱵᱽᱱᱟᱜᱼᱟ᱾ ᱡᱮᱢᱚᱱ ᱱᱚᱣᱟ ᱥᱚᱥᱚ ᱥᱩᱱᱩᱢ ᱡᱟᱦᱟᱸ ᱟᱵᱚ ᱡᱟᱦᱟᱸ ᱯᱚᱫᱽᱫᱷᱚᱛᱤ ᱛᱮᱠᱚ ᱩᱰᱩᱠ ᱛᱟᱵᱚᱱᱟ, ᱱᱚᱣᱟ ᱫᱚ ᱱᱤᱛ ᱦᱟᱹᱵᱤᱡ ᱛᱮ ᱵᱟᱝ ᱠᱚ ᱩᱰᱩᱠ ᱫᱟᱲᱮᱭᱟᱜᱼᱟ ᱮᱴᱟᱜ ᱦᱚᱲ ᱫᱚ᱾ ᱟᱫᱚ ᱛᱟᱨ ᱢᱟᱱᱮ ᱪᱮᱫ, ᱩᱱᱠᱩ ᱦᱚᱲ ᱠᱚ ᱵᱟᱲᱟᱭ ᱠᱟᱱ ᱛᱟᱦᱮᱸᱫ ᱡᱮ ᱥᱚᱥᱚ ᱛᱮᱫᱚ ᱜᱷᱟᱜᱟᱣᱟ, ᱟᱨ ᱥᱚᱥᱚ ᱥᱩᱱᱩᱢ ᱫᱚ ᱱᱚᱣᱟ ᱯᱨᱚᱥᱮᱥ ᱛᱮ ᱩᱰᱩᱠ ᱞᱮᱠᱷᱟᱱ ᱥᱚᱥᱚ ᱥᱩᱱᱩᱢ ᱩᱰᱩᱠᱚᱜᱼᱟ᱾ ᱟᱨ ᱥᱚᱥᱚ ᱥᱩᱱᱩᱢ ᱛᱮᱜᱮ ᱜᱟᱹᱰᱤ ᱪᱟᱠ ᱠᱚ ᱥᱟᱱᱮᱫ ᱛᱟᱦᱮᱱᱟ᱾ ᱪᱮᱫᱟᱜ? ᱱᱚᱜᱼᱚ ᱱᱟ ᱨᱮᱱᱟᱜ ᱞᱚᱝᱡᱤᱵᱷᱤᱴᱤ ᱛᱟᱦᱮᱸ ᱠᱟᱱᱟ, ᱛᱟᱨ ᱢᱟᱱᱮ ᱩᱱᱠᱩ ᱠᱚ ᱴᱮᱥᱴ ᱟᱠᱟᱫᱟ᱾ ᱚᱱᱟ ᱦᱚᱛᱮᱡ ᱛᱮ ᱤᱧ ᱫᱚ ᱵᱤᱜᱽᱜᱟᱱ ᱨᱮᱱᱟᱜ ᱠᱟᱛᱷᱟ ᱫᱚᱧ ᱞᱟᱹᱭ ᱞᱮᱜᱼᱟ᱾ ᱡᱮᱢᱚᱱ ᱟᱡ ᱨᱚᱵᱤᱱ ᱵᱟᱹᱵᱩᱭ ᱞᱟᱹᱭ ᱠᱮᱜᱼᱟ, ᱡᱚᱢ ᱨᱮᱱᱟᱜ ᱠᱟᱛᱷᱟ, ᱡᱚᱛᱚ ᱡᱚᱢ ᱠᱚᱣᱟ, ᱯᱚᱠᱚᱜ ᱫᱚ ᱡᱟᱹᱱᱤᱡ ᱵᱟᱭ ᱡᱚᱢ ᱠᱚᱣᱟ, ᱦᱮᱸ, ᱥᱮ ᱫᱟᱨᱮ ᱨᱚᱴᱮ ᱠᱚᱫᱚ᱾ ᱟᱫᱚ ᱟᱵᱚ ᱢᱟ ᱯᱟᱨᱴᱤᱠᱩᱞᱟᱨ ᱩᱱᱠᱩ ᱵᱟᱹᱨᱩᱰᱟᱝ ᱠᱚᱵᱚᱱ ᱡᱚᱢ ᱠᱚᱣᱟ ᱥᱮ ᱜᱟᱹᱰᱭᱟᱹ ᱨᱚᱴᱮ ᱠᱚ, ᱟᱨ ᱰᱷᱚᱸᱲ ᱠᱚᱦᱚᱸ ᱡᱟᱹᱱᱤᱡ ᱵᱟᱭ ᱡᱚᱢ ᱠᱚᱣᱟ ᱥᱮ ᱰᱩᱞᱩᱰᱩᱝ ᱠᱚᱦᱚᱸ, ᱛᱚᱵᱮ ᱡᱟᱢᱵᱽᱲᱩ ᱫᱚᱵᱚᱱ ᱡᱚᱢ ᱠᱚᱣᱟ, ᱤᱧ ᱦᱚᱸᱧ ᱡᱚᱢ ᱠᱚᱜᱮᱭᱟ᱾ ᱟᱫᱚ ᱦᱚᱸᱜᱼᱚᱭ ᱡᱮ ᱢᱤᱫᱴᱟᱝ ᱯᱨᱚᱢᱟᱱ ᱯᱨᱚᱢᱟᱱ ᱛᱮ ᱟᱹᱜᱩ ᱠᱟᱛᱮ ᱡᱮ ᱱᱩᱠᱩ ᱫᱚ ᱡᱚᱢ ᱜᱟᱱᱚᱜᱼᱟ, ᱱᱩᱠᱩ ᱡᱚᱢ ᱵᱟᱝ ᱜᱟᱱᱚᱜᱼᱟ, ᱱᱚᱣᱟ ᱫᱚᱠᱚ ᱡᱚᱢᱟ, ᱱᱚᱣᱟ ᱵᱟᱠᱚ ᱡᱚᱢᱟ, ᱚᱱᱟ ᱦᱚᱛᱮᱡ ᱛᱮ ᱵᱤᱜᱽᱜᱟᱱᱤᱭ ᱞᱟᱹᱭ ᱠᱟᱫᱟ ᱡᱮ ᱥᱟᱱᱛᱟᱲ ᱡᱟᱹᱛᱤ ᱫᱚ ᱵᱤᱜᱽᱜᱟᱱ ᱵᱷᱤᱛᱛᱤᱠ ᱢᱤᱫᱴᱟᱝ ᱡᱟᱹᱛᱤ ᱠᱚ ᱛᱟᱦᱮᱸ ᱠᱟᱱᱟ ᱥᱮ ᱱᱤᱛ ᱦᱚᱸ ᱢᱮᱱᱟᱜ ᱠᱚᱜᱮᱭᱟ᱾ ᱟᱫᱚ ᱦᱚᱸᱜᱼᱚᱭ ᱡᱮ ᱟᱢᱮᱢ ᱞᱟᱹᱭᱫᱟ ᱡᱮ ᱟᱨᱚ ᱯᱩᱨᱩᱥ ᱛᱟᱱᱛᱨᱤᱠ ᱥᱚᱢᱟᱡᱽ ᱮᱢ ᱟᱹᱜᱩ ᱠᱟᱜᱼᱟ, ᱯᱩᱨᱩᱥ ᱛᱟᱱᱛᱨᱤᱠ ᱥᱚᱢᱟᱡᱽ ᱫᱚ ᱵᱷᱩᱞ ᱫᱷᱟᱨᱚᱱᱟ᱾ ᱟᱵᱚ ᱥᱚᱢᱟᱡᱽ ᱨᱮᱜᱮ ᱮᱠᱢᱟᱛᱨᱚ ᱟᱵᱚᱣᱟᱜ ᱯᱷᱨᱤᱰᱟᱢ ᱢᱮᱱᱟᱜᱼᱟ, ᱥᱟᱢᱤ ᱥᱛᱨᱤ ᱥᱚᱢᱟᱱ ᱜᱮᱭᱟ ᱠᱚ, ᱟᱵᱚ ᱚᱱᱟ ᱛᱮᱜᱮ ᱪᱷᱟᱹᱰᱣᱤ ᱥᱮ ᱨᱟᱺᱰᱤ ᱵᱟᱯᱞᱟ ᱵᱮᱵᱚᱥᱛᱷᱟ ᱟᱵᱚ ᱥᱚᱢᱟᱡᱽ ᱨᱮ ᱢᱮᱱᱟᱜᱼᱟ᱾ ᱟᱫᱚ ᱚᱠᱟ ᱮᱝᱜᱮᱞ ᱛᱮ ᱟᱢᱮᱢ ᱢᱮᱱᱫᱟ, ᱛᱤᱦᱤᱧᱟᱜ ᱮᱝᱜᱮᱞ ᱛᱮ ᱥᱮ ᱚᱠᱟ ᱮᱝᱜᱮᱞ ᱛᱮ, ᱤᱧ ᱵᱟᱹᱧ ᱵᱟᱲᱟᱭᱟ᱾ ᱱᱚᱣᱟ ᱠᱚᱫᱚ ᱡᱟᱹᱱᱤᱡ ᱢᱤᱫᱴᱟᱝ ᱮᱴᱟᱜ ᱫᱤᱱ ᱰᱤᱵᱮᱴ ᱜᱮ ᱵᱷᱟᱹᱜᱤᱭᱟ᱾ ᱛᱚᱵᱮ ᱱᱚᱣᱟ ᱥᱟᱹᱨᱤ ᱡᱮ ᱟᱢ ᱡᱟᱦᱟᱸ ᱠᱚ ᱠᱟᱛᱷᱟᱢ ᱞᱟᱹᱭᱫᱟ ᱡᱮ ᱮᱠᱫᱚᱢ ᱴᱳᱴᱟᱞᱤ ᱵᱤᱜᱽᱜᱟᱱ ᱪᱷᱟᱲᱟ ᱪᱮᱫ ᱦᱚᱸ ᱵᱟᱝ ᱪᱟᱞᱟᱜᱼᱟ, ᱛᱟᱦᱞᱮ ᱵᱤᱜᱽᱜᱟᱱ ᱦᱚᱸᱛᱚ ᱠᱚ ᱯᱷᱮᱞᱤᱭᱚᱨᱚᱜ ᱠᱟᱱᱟ ᱥᱮ ᱵᱟᱠᱚ ᱯᱷᱮᱞᱤᱭᱚᱨᱚᱜᱼᱟ? ᱯᱨᱩᱵᱷᱟᱜ ᱦᱚᱸᱛᱚ ᱠᱚ ᱯᱷᱮᱞᱤᱭᱚᱨᱚᱜ ᱠᱟᱱᱟ᱾ ᱛᱟᱦᱞᱮ ᱦᱚᱸᱜᱼᱚᱭ ᱡᱮ ᱯᱨᱩᱵᱷᱟᱜ ᱦᱚᱸᱠᱚ ᱯᱷᱮᱞᱤᱭᱚᱨᱚᱜ ᱠᱟᱱᱟ, ᱛᱟᱨ ᱢᱟᱱᱮ ᱯᱷᱮᱞᱤᱭᱚᱨ ᱫᱚ ᱛᱟᱦᱮᱱ ᱜᱮᱭᱟ ᱠᱤᱪᱷᱩ ᱡᱟᱭᱜᱟ ᱨᱮ᱾ ᱦᱩᱲᱩ ᱛᱟᱦᱮᱱ ᱠᱷᱟᱱ ᱯᱮᱴᱮᱡ ᱛᱟᱦᱮᱱᱟ, ᱱᱚᱣᱟ ᱤᱧᱤᱧ ᱯᱟᱹᱛᱭᱟᱹᱜᱼᱟ᱾ ᱟᱫᱚ ᱚᱱᱟ ᱛᱮᱜᱮ ᱤᱧ ᱫᱩᱧ ᱢᱮᱱᱫᱟ, ᱱᱩᱱ ᱢᱟᱨᱟᱝ ᱢᱤᱫᱴᱮᱱ ᱡᱟᱹᱛᱤᱭᱟᱜ ᱡᱟᱦᱟᱸ ᱟᱥᱛᱷᱟ ᱟᱨ ᱯᱟᱹᱛᱭᱟᱹᱣ, ᱚᱱᱟ ᱪᱮᱛᱟᱱ ᱨᱮᱫᱚ ᱟᱸᱫᱷᱟ ᱟᱨ ᱯᱟᱹᱛᱭᱟᱹᱣ ᱵᱟᱱᱟᱨ ᱟᱛᱮᱫ ᱜᱮ ᱢᱤᱫᱴᱟᱝ ᱥᱚᱢᱟᱡᱽ ᱥᱮ ᱢᱤᱫᱴᱟᱝ ᱡᱟᱹᱛᱤ ᱨᱮ ᱨᱟᱠᱟᱵ ᱦᱩᱭ ᱫᱟᱲᱮᱭᱟᱜᱼᱟ᱾ ᱛᱚᱵᱮ ᱦᱮᱸ, ᱡᱟᱦᱟᱸ ᱠᱚ ᱵᱟᱹᱲᱤᱡ ᱫᱤᱠ, ᱚᱱᱟ ᱫᱚ ᱥᱟᱦᱟ ᱜᱤᱰᱤ ᱠᱟᱜ ᱫᱚᱨᱠᱟᱨ᱾ ᱡᱟᱦᱟᱸ ᱠᱚ ᱵᱮᱥ ᱫᱤᱠ, ᱚᱱᱟ ᱠᱚᱫᱚ ᱟᱨᱚ ᱡᱚᱜᱟᱣ ᱡᱚᱛᱚᱱ ᱥᱮ ᱦᱟᱨᱟ ᱵᱩᱨᱩ ᱫᱚᱨᱠᱟᱨ᱾ ᱱᱤᱭᱟᱹ ᱜᱮ ᱤᱧᱟᱹᱜ ᱢᱮᱱ ᱛᱮᱱᱟᱜ ᱫᱚ ᱟᱨ ᱪᱮᱫ᱾ ᱢᱟ ᱨᱚᱵᱤᱱ ᱵᱟᱹᱵᱩ, ᱞᱟᱹᱭ ᱢᱮ᱾ ᱮᱠᱟᱞ, ᱜᱚᱝᱠᱮ, ᱯᱩᱭᱞᱩ ᱠᱟᱛᱷᱟ ᱦᱩᱭᱩᱜ ᱠᱟᱱᱟ ᱡᱮ, ᱦᱮᱸ, ᱨᱚᱵᱤᱱ ᱦᱮᱢᱵᱨᱚᱢ ᱡᱚᱛᱚ ᱜᱮᱭ ᱡᱚᱢᱟ᱾ ᱨᱚᱵᱤᱱ ᱦᱮᱢᱵᱨᱚᱢ ᱡᱚᱛᱚ ᱜᱮᱭ ᱡᱚᱢᱟ, ᱛᱚᱵᱮ ᱯᱚᱠᱚᱜ ᱨᱚᱴᱮ ᱡᱚᱢ ᱠᱚᱣᱟᱭ? ᱯᱚᱠᱚᱜ ᱨᱚᱴᱮ, ᱯᱚᱠᱚᱜ ᱨᱚᱴᱮᱧ ᱡᱚᱢ ᱟᱠᱟᱫ ᱠᱚᱣᱟ᱾ ᱟᱪᱪᱷᱟ᱾ ᱦᱮᱸ, ᱡᱚᱢ ᱟᱠᱟᱫ ᱠᱚᱣᱟᱧ᱾ ᱟᱥᱟᱢ ᱨᱮᱧ ᱡᱚᱢ ᱟᱠᱟᱫ, ᱟᱥᱟᱢᱤᱧ ᱪᱟᱞᱟᱣ ᱞᱮᱱᱟ, ᱟᱥᱟᱢ ᱨᱮᱧ ᱡᱚᱢ ᱟᱠᱟᱫ ᱠᱚᱣᱟ᱾ ᱟᱥᱟᱢ ᱨᱮ ᱢᱤᱫ ᱞᱮᱠᱟ ᱛᱤᱡᱩ ᱠᱚ ᱧᱟᱢᱚᱜᱼᱟ, ᱜᱟᱸᱰᱟᱨ ᱛᱤᱡᱩ, ᱦᱮᱸ ᱥᱮ, ᱢᱟᱱᱮ ᱢᱤᱫ ᱞᱮᱠᱟ ᱫᱚ ᱵᱟᱝ, ᱜᱟᱸᱰᱟᱨ ᱛᱤᱡᱩ ᱡᱟᱦᱟᱸᱭ ᱠᱚ ᱢᱮᱛᱟ ᱠᱚᱣᱟ, ᱩᱱᱠᱩ ᱠᱚ ᱡᱚᱢ ᱠᱚᱣᱟ᱾ ᱡᱚᱢ ᱟᱠᱟᱫ ᱠᱚᱣᱟᱧ᱾ ᱴᱷᱤᱠ ᱜᱮᱭᱟ᱾ ᱛᱚ ᱚᱱᱠᱟ ᱟᱹᱰᱤ ᱠᱤᱪᱷᱩᱧ ᱡᱚᱢ ᱟᱠᱟᱫᱼᱟ, ᱟᱹᱰᱤ ᱠᱤᱪᱷᱩᱧ ᱡᱚᱢ ᱟᱠᱟᱫᱼᱟ, ᱱᱤᱱᱟᱹᱜ ᱤᱧ ᱡᱚᱢ ᱟᱠᱟᱫᱼᱟ ᱡᱮ ᱱᱚᱰᱮ ᱞᱟᱹᱭ ᱦᱚᱸ ᱵᱟᱭ ᱜᱟᱱᱚᱜᱼᱟ ᱞᱟᱭᱤᱵᱷ ᱨᱮ, ᱚᱱᱟ ᱠᱚᱦᱚᱸᱧ ᱡᱚᱢ ᱟᱠᱟᱫᱼᱟ᱾ ᱛᱚ ᱪᱚᱞᱚ, ᱚᱱᱟ ᱫᱚ ᱟᱯᱱᱟ ᱟᱯᱱᱟᱨ ᱨᱩᱪᱤ ᱠᱟᱱᱟ᱾ ᱴᱷᱤᱠ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ ᱡᱮ ᱜᱚᱝᱠᱮ, ᱱᱚᱣᱟ ᱡᱟᱦᱟᱸ ᱠᱟᱛᱷᱟ ᱢᱤᱫᱴᱮᱱ ᱞᱟᱹᱭ ᱠᱮᱜᱼᱟᱢ ᱡᱮ ᱵᱤᱜᱽᱜᱟᱱ ᱦᱚᱸᱠᱚ ᱯᱷᱮᱞᱤᱭᱚᱨᱚᱜ ᱠᱟᱱᱟ᱾ ᱦᱳᱭ, ᱯᱷᱮᱞᱤᱭᱚᱨᱚᱜ ᱠᱟᱱᱟ ᱠᱚ᱾ ᱚᱱᱟ ᱫᱚ ᱪᱮᱫ ᱦᱚᱸ ᱵᱟᱝ ᱠᱟᱱᱟ᱾ ᱵᱤᱜᱽᱜᱟᱱ ᱫᱟᱹᱭᱠᱟᱹ ᱥᱟᱞᱟᱜ ᱱᱚᱣᱟ ᱟᱺᱜᱤᱵᱷᱟᱨ ᱜᱚᱜ ᱟᱠᱟᱫ ᱟᱭ, ᱫᱟᱹᱭᱠᱟᱹ ᱥᱟᱞᱟᱜ ᱦᱚᱸ ᱟᱭᱟᱜ ᱫᱟᱹᱭᱠᱟᱹᱭ ᱦᱟᱛᱟᱣᱮᱫᱼᱟ, ᱵᱟᱝ ᱠᱟᱱᱟ ᱪᱮᱫ ᱦᱚᱸ᱾ ᱪᱮᱫᱟᱜ ᱥᱮ ᱵᱤᱜᱽᱜᱟᱱ ᱠᱞᱤᱭᱟᱨᱚᱜ ᱠᱟᱱᱟ, ᱞᱟᱹᱭ ᱛᱮᱦᱚᱸ ᱪᱮᱫ ᱦᱚᱸ ᱞᱟᱡᱟᱣ ᱥᱚᱨᱚᱢ ᱵᱟᱹᱱᱩᱜ ᱟᱱᱟᱝ᱾ ᱛᱚᱵᱮ ᱤᱧᱟᱹᱜ ᱢᱮᱱ ᱫᱚ ᱦᱩᱭᱩᱜ ᱠᱟᱱᱟ ᱡᱮ ᱟᱥᱛᱷᱟ ᱡᱟᱦᱟᱸ ᱵᱟᱨ ᱵᱟᱨ ᱱᱚᱰᱮ ᱠᱞᱮᱢ ᱦᱩᱭᱩᱜ ᱠᱟᱱᱟ ᱡᱮ ᱨᱚᱵᱤᱱ ᱵᱟᱹᱵᱩ ᱟᱥᱛᱷᱟ ᱨᱮᱢ ᱪᱳᱴ ᱮᱫᱟ, ᱟᱥᱛᱷᱟ ᱨᱮᱢ ᱪᱳᱴ ᱮᱫᱟ, ᱚᱱᱟ ᱟᱥᱛᱷᱟ ᱜᱮ ᱠᱟᱹᱴᱤᱡ ᱴᱷᱤᱠ ᱛᱟᱵᱚᱱ ᱯᱮᱥᱮ ᱜᱚᱝᱠᱮ, ᱛᱟᱦᱚᱞᱮ ᱜᱮᱛᱚ ᱯᱨᱚᱵᱞᱮᱢ ᱫᱚ ᱥᱚᱞᱵᱷ ᱮᱱᱟ᱾ ᱴᱷᱤᱠ ᱜᱮᱭᱟ? ᱪᱮᱫ ᱞᱮᱠᱟ ᱵᱟᱹᱧ ᱞᱟᱹᱭ ᱞᱮᱫᱟ? ᱱᱚᱝᱠᱟᱱᱟᱜ ᱰᱤᱵᱮᱴ ᱨᱮ, ᱦᱮᱸ᱾ ᱟᱨ ᱢᱤᱫ ᱫᱷᱟᱣ ᱞᱟᱹᱭ ᱢᱮ, ᱟᱥᱛᱷᱟ? ᱢᱮᱱᱫᱟᱹᱧ, ᱡᱟᱦᱟᱸ ᱟᱥᱛᱷᱟ ᱢᱮᱱᱟᱜ ᱠᱟᱜᱼᱟ, ᱯᱟᱹᱛᱭᱟᱹᱣ ᱪᱮᱛᱟᱱ, ᱟᱥᱛᱷᱟ ᱪᱮᱛᱟᱱ ᱡᱟᱦᱟᱸ ᱫᱚᱲᱚᱢ ᱢᱮᱱᱟᱜ ᱜᱚᱝᱠᱮ, ᱚᱱᱟᱜᱮ ᱡᱩᱫᱤ ᱟᱵᱚ ᱵᱚᱥᱛᱩᱵᱟᱫ, ᱵᱚᱥᱛᱩ ᱛᱚᱱᱛᱨᱚ ᱨᱮᱵᱚ ᱟᱹᱜᱩᱭᱟ, ᱡᱚᱛᱷᱟᱛᱟᱜ ᱵᱚ ᱟᱹᱜᱩᱭᱟ, ᱚᱱᱟ ᱜᱮᱛᱚ ᱴᱷᱤᱠᱚᱜᱼᱟ᱾ ᱡᱚᱠᱷᱚᱱ ᱚᱱᱟ ᱪᱮᱛᱟᱱ ᱨᱮ ᱠᱩᱠᱞᱤ ᱨᱟᱠᱟᱵ ᱠᱟᱱᱟ, ᱛᱚ ᱡᱟᱦᱟᱱᱟᱜ ᱵᱟᱝ ᱡᱟᱦᱟᱱᱟᱜ ᱯᱷᱚᱞᱴ ᱢᱮᱱᱟᱜᱼᱟ ᱨᱮ ᱵᱟᱹᱵᱩ, ᱛᱚ ᱚᱱᱟ ᱯᱷᱚᱞᱴ ᱠᱚ ᱥᱩᱫᱷᱟᱹᱨ ᱞᱮᱠᱷᱟᱱ ᱜᱮᱛᱚ ᱦᱩᱭᱱᱟ᱾ ᱨᱤᱯᱷᱚᱨᱢ ᱛᱚ ᱞᱟᱹᱠᱛᱤ ᱠᱟᱱᱟ ᱥᱮ᱾ ᱮᱵᱟᱨ ᱨᱤᱯᱷᱚᱨᱢ ᱦᱚᱸ ᱵᱟᱠᱚ, ᱢᱟᱱᱮ ᱰᱟᱝᱨᱟ ᱪᱟᱲᱵᱩᱨ ᱠᱚ ᱥᱟᱵ ᱩᱰᱤ ᱟᱠᱟᱫᱼᱟ ᱡᱮ ᱵᱟᱝ ᱜᱚᱝᱠᱮ, ᱱᱚᱣᱟ ᱫᱚ ᱠᱷᱟᱹᱞᱤ ᱟᱥᱛᱷᱟ ᱨᱮ ᱪᱳᱴ ᱦᱩᱭᱩᱜ ᱠᱟᱱᱟ, ᱪᱳᱴ ᱦᱩᱭᱩᱜ, ᱪᱳᱴ ᱪᱮᱫᱟᱜ ᱦᱩᱭᱩᱜ ᱠᱟᱱᱟ? ᱪᱮᱫ ᱞᱟᱹᱜᱤᱫ ᱪᱳᱴ ᱦᱩᱭᱩᱜ ᱠᱟᱱᱟ? ᱪᱮᱫ ᱞᱟᱹᱜᱤᱫ ᱠᱩᱠᱞᱤ ᱚᱸᱰᱮ ᱦᱤᱡᱩᱜ ᱠᱟᱱᱟ? ᱟᱪᱪᱷᱟ, ᱟᱪᱪᱷᱟ, ᱨᱚᱵᱤᱱ ᱵᱟᱹᱵᱩ, ᱱᱟᱥᱮᱱᱟᱜ ᱤᱧ ᱮᱥᱮᱫ ᱢᱮᱭᱟ᱾ ᱟᱵᱚ ᱞᱟᱹᱭ ᱢᱮ, ᱞᱟᱹᱭ ᱢᱮ, ᱞᱟᱹᱭ ᱢᱮ᱾ ᱯᱨᱚᱛᱮᱠ ᱡᱟᱹᱛᱤ, ᱤᱧ ᱫᱚ ᱟᱹᱰᱤ ᱡᱚᱛᱚ ᱡᱟᱹᱛᱤᱭᱟᱜ ᱠᱟᱛᱷᱟ ᱜᱮ ᱱᱚᱰᱮ ᱫᱚᱧ ᱨᱟᱠᱟᱵ ᱞᱟᱹᱜᱤᱫᱚᱜ ᱠᱟᱱᱟ, ᱮᱵᱚᱝ not only India, world ᱨᱮᱱ ᱡᱟᱹᱛᱤ ᱠᱚᱣᱟᱜ ᱜᱮ᱾ ᱡᱮᱢᱚᱱ ᱥᱟᱵ ᱠᱟᱜ ᱢᱮ, ᱮᱴᱟᱜ ᱡᱟᱹᱛᱤ ᱠᱚᱫᱚ ᱵᱟᱢᱲᱮ ᱜᱮᱠᱚ ᱵᱚᱸᱜᱟᱭᱟ, ᱧᱮᱞᱚᱜ ᱛᱟᱠᱚᱣᱟ᱾ ᱢᱟᱱᱮ ᱵᱟᱢᱲᱮ ᱡᱟᱹᱛᱤ ᱟᱨ ᱪᱮᱫ, ᱩᱱᱠᱩ ᱫᱚ ᱡᱟᱹᱛᱤ ᱠᱟᱱᱟ ᱠᱚ ᱥᱮ ᱯᱟᱹᱨᱤᱥ ᱠᱟᱱᱟ ᱠᱚ᱾ ᱚᱱᱠᱟᱜᱮ ᱟᱵᱚ ᱫᱚ ᱠᱤᱱᱛᱩ ᱚᱱᱠᱟᱱᱟᱜ ᱠᱳᱱᱳ ᱵᱟᱭᱱᱰᱤᱝ ᱵᱟᱹᱱᱩᱜᱼᱟ᱾ ᱡᱟᱦᱟᱸᱭ ᱠᱟᱱᱟᱭ ᱱᱟᱭᱠᱮ ᱟᱛᱳ ᱨᱮᱱ, ᱩᱱᱤ ᱱᱟᱭᱠᱮ ᱫᱚ ᱫᱤᱥᱚᱢ ᱵᱚᱸᱜᱟ ᱵᱩᱨᱩᱭ ᱵᱚᱸᱜᱟ ᱟᱠᱚᱣᱟ, ᱟᱨ ᱡᱟᱦᱟᱸᱭ ᱠᱟᱱᱟᱭ ᱢᱟᱱᱮ ᱟᱛᱳ ᱚᱲᱟᱜ ᱨᱮᱱ ᱢᱟᱹᱞᱤᱠ, ᱩᱱᱤ ᱫᱚ ᱚᱲᱟᱜ ᱨᱮᱱ ᱵᱚᱸᱜᱟ ᱵᱩᱨᱩ ᱠᱚ ᱵᱚᱸᱜᱟ ᱟᱠᱚᱣᱟ᱾ ᱟᱫᱚ ᱦᱚᱸᱜᱼᱚᱭ ᱡᱮ ᱟᱢ ᱢᱮᱱᱫᱟᱢ ᱟᱵᱚ ᱠᱷᱮᱛᱨᱮ ᱨᱮ, ᱤᱧ ᱫᱚ ᱱᱚᱣᱟᱧ ᱠᱷᱚᱡᱚᱜ ᱠᱟᱱᱟ, ᱯᱨᱚᱛᱮᱠᱴᱤ ᱡᱟᱹᱛᱤᱭᱟᱜ ᱜᱮ ᱟᱸᱫᱷᱟ ᱟᱨ ᱯᱟᱹᱛᱭᱟᱹᱣ ᱪᱮᱛᱟᱱ ᱨᱮ ᱠᱤᱱᱛᱩ ᱡᱟᱹᱛᱤ ᱛᱤᱸᱜᱩ ᱢᱮᱱᱟᱜ ᱛᱟᱠᱚᱣᱟ᱾ ᱮᱠᱮᱱ ᱥᱟᱱᱛᱟᱲ ᱪᱮᱛᱟᱱ ᱨᱮᱜᱮ ᱪᱮᱫᱟᱜ ᱱᱚᱝᱠᱟᱱᱟᱜ ᱠᱟᱛᱷᱟ ᱦᱤᱡᱩᱜᱼᱟ ᱡᱮ ᱱᱚᱣᱟ ᱵᱟᱝ ᱜᱟᱱᱚᱜᱼᱟ, ᱦᱟᱱᱟ ᱵᱟᱝ ᱜᱟᱱᱚᱜᱼᱟ, ᱱᱚᱝᱠᱟ ᱵᱟᱝ ᱠᱩᱞᱟᱹᱜᱼᱟ, ᱦᱟᱱᱠᱟ ᱵᱟᱝ ᱠᱩᱞᱟᱹᱜᱼᱟ, ᱱᱚᱣᱟ ᱫᱚ ᱡᱮᱱᱚ ᱟᱞᱚ ᱦᱩᱭᱩᱜ ᱢᱟ᱾ ᱮᱴᱟᱜ ᱡᱟᱹᱛᱤ ᱡᱚᱠᱷᱚᱱ ᱡᱚᱛᱚᱣᱟᱜ ᱠᱚ ᱨᱤᱯᱷᱩᱡᱽ ᱪᱟᱵᱟᱭᱟ, ᱥᱤᱢᱤᱞᱟᱨᱞᱤ ᱟᱵᱚ ᱡᱟᱹᱛᱤ ᱦᱚᱸᱠᱚ ᱨᱤᱯᱷᱩᱡᱽ ᱪᱟᱵᱟᱭᱟ᱾ ᱟᱨ ᱱᱚᱣᱟ ᱠᱚ ᱪᱟᱵᱟ ᱞᱮᱠᱷᱟᱱ ᱜᱮ ᱟᱫᱚ ᱢᱟᱹᱱᱢᱤ ᱫᱚ ᱟᱯᱚᱱ ᱟᱹᱯᱤᱱ ᱠᱚ, ᱟᱯᱚᱱ ᱟᱹᱣᱞᱤ ᱠᱚ ᱛᱟᱦᱮᱸ ᱫᱟᱲᱮᱭᱟᱜᱼᱟ᱾ ᱵᱟᱝᱠᱷᱟᱱ ᱫᱚ ᱪᱤᱠᱟᱹᱜᱼᱟ ᱡᱮ ᱟᱵᱚ ᱡᱟᱹᱛᱤ ᱨᱮᱱᱟᱜ ᱱᱩᱱᱟᱹᱜ ᱨᱤᱞᱟᱹᱢᱟᱞᱟ ᱢᱤᱫᱴᱟᱝ ᱡᱟᱹᱛᱤ, ᱱᱩᱱᱟᱹᱜ ᱱᱟᱭ ᱱᱟᱯᱟᱭ ᱵᱮᱵᱚᱥᱛᱷᱟ ᱛᱟᱞᱟᱨᱮᱱ ᱢᱤᱫᱴᱟᱝ ᱡᱟᱹᱛᱤ, ᱛᱤᱦᱤᱧ ᱱᱚᱣᱟ ᱧᱮᱞ ᱧᱮᱞᱛᱮ ᱰᱷᱤᱞᱟᱹᱣ ᱤᱫᱤᱜ ᱠᱟᱱᱟ᱾ ᱟᱨ ᱱᱚᱣᱟ ᱰᱷᱤᱞᱟᱹᱣ ᱰᱷᱤᱞᱟᱹᱣ ᱛᱮᱜᱮ ᱟᱵᱚ ᱢᱤᱫ ᱫᱤᱱ ᱱᱚᱝᱠᱟᱱ ᱫᱤᱱ ᱨᱮᱵᱚᱱ ᱦᱤᱡᱩᱜᱼᱟ ᱡᱮ ᱟᱫᱚ ᱡᱚᱛᱚᱣᱟᱜ ᱵᱚᱱ ᱞᱟᱫ ᱨᱟᱯᱟᱜ ᱪᱟᱵᱟ ᱠᱟᱜᱼᱟ᱾ ᱱᱚᱣᱟ ᱟᱞᱚ ᱦᱩᱭᱩᱜ ᱢᱟ ᱤᱧᱟᱹᱜ ᱢᱮᱱ ᱛᱮᱫᱚ᱾ ᱟᱫᱚ ᱚᱱᱟ ᱫᱚ ᱟᱸᱫᱷᱟᱢ ᱢᱮᱛᱟᱜ ᱛᱤᱧ, ᱯᱟᱹᱛᱭᱟᱹᱣ ᱢᱮᱱᱟᱜ ᱛᱤᱧ, ᱟᱥᱛᱷᱟᱢ ᱢᱮᱛᱟᱜ ᱛᱤᱧ, ᱡᱟᱦᱟᱸ ᱜᱮᱢ ᱢᱮᱛᱟᱜ, ᱱᱚᱣᱟ ᱫᱚ ᱤᱧᱟᱹᱜ ᱫᱚ ᱢᱮᱱᱟᱜᱼᱟ᱾ ᱡᱮᱢᱚᱱ ᱡᱚᱛᱚ ᱵᱮᱯᱟᱨ ᱛᱮᱜᱮ ᱱᱚᱣᱟ ᱢᱤᱫ ᱫᱤᱱ ᱫᱩᱲᱩᱵᱚᱜ ᱦᱩᱭᱩᱜᱼᱟ, ᱯᱟᱨᱴᱤᱠᱩᱞᱟᱨ ᱱᱚᱣᱟ ᱥᱚᱢᱟᱡᱽ ᱤᱭᱟᱹ ᱠᱟᱛᱮᱫ ᱟᱨ ᱪᱮᱫ, ᱢᱟᱱᱮ ᱥᱚᱢᱟᱡᱽ ᱵᱮᱲᱦᱟᱭ ᱛᱮ ᱡᱟᱦᱟᱸ ᱠᱚ ᱢᱮᱱᱟᱜᱼᱟ ᱱᱚᱣᱟ ᱵᱟᱠᱷᱨᱟ ᱛᱮ᱾ ᱛᱤᱦᱤᱧ 6ᱴᱟ ᱵᱟᱡᱟᱣ ᱮᱱᱟ, ᱤᱧ ᱟᱨᱚ ᱮᱠᱴᱩ ᱪᱟᱞᱟᱜ ᱦᱩᱭᱩᱜ ᱛᱤᱧᱟᱹ᱾ ᱛᱚ ᱡᱟᱭᱦᱳᱠ, ᱢᱟ ᱨᱚᱵᱤ ᱵᱟᱹᱵᱩ ᱠᱷᱟᱹᱞᱤ ᱱᱚᱣᱟᱴᱟᱜ ᱨᱮᱱᱟᱜ ᱛᱮᱞᱟ, ᱱᱚᱣᱟᱴᱟᱜ ᱨᱮᱱᱟᱜ ᱠᱟᱹᱴᱤᱡ ᱛᱮᱞᱟ, ᱦᱮᱸ, ᱱᱚᱣᱟᱴᱟᱜ ᱠᱟᱹᱴᱤᱡ ᱛᱮᱞᱟᱧ ᱞᱟᱹᱭᱟ ᱜᱚᱝᱠᱮ᱾ ᱵᱟᱝ, ᱤᱧ ᱡᱟᱦᱟᱸᱧ ᱠᱟᱹᱢᱤ ᱠᱟᱱᱟ, ᱱᱚᱣᱟ ᱫᱚ ᱦᱩᱭᱩᱜ ᱠᱟᱱᱟ ᱢᱟᱱᱚᱵᱚᱛᱟ ᱪᱮᱛᱟᱱ, ᱢᱟᱹᱱᱢᱤ ᱠᱚ ᱞᱟᱹᱜᱤᱫ᱾ ᱚᱠᱟᱴᱟᱜ ᱥᱟᱶᱛᱟ, ᱚᱠᱟᱴᱟᱜ ᱡᱟᱹᱛ, ᱯᱟᱹᱨᱤᱥ, ᱤᱱᱟᱹᱜ ᱱᱤᱪ ᱢᱟᱱᱚᱥᱤᱠᱚᱛᱟ ᱫᱚ ᱤᱧᱟᱹᱜ ᱫᱚ ᱵᱟᱝ ᱠᱟᱱᱟ ᱡᱮ ᱡᱟᱦᱟᱸᱭ ᱤᱫᱤ ᱠᱟᱛᱮᱱ ᱱᱚᱝᱠᱟᱧ ᱨᱚᱲᱟ᱾ ᱵᱟᱝᱟ, ᱤᱧ ᱫᱚ ᱢᱟᱱᱚᱵᱚᱛᱟ ᱥᱟᱨᱛᱷᱚ ᱨᱮ, ᱴᱷᱤᱠ ᱟᱪᱷᱮ, ᱵᱤᱜᱽᱜᱟᱱ ᱯᱨᱚᱪᱟᱨ ᱯᱟᱥᱱᱟᱣ ᱨᱮ ᱢᱤᱱᱟᱹᱧ ᱛᱟᱵᱚᱱᱟ᱾ ᱟᱨ ᱱᱚᱣᱟ ᱡᱟᱦᱟᱸ ᱟᱢ ᱠᱞᱮᱢ ᱠᱮᱫᱟᱢ ᱜᱚᱝᱠᱮ, ᱡᱮ ᱤᱧ ᱥᱩᱢᱩᱝ ᱠᱷᱟᱹᱞᱤ ᱟᱵᱚ ᱥᱟᱱᱛᱟᱲ ᱨᱮᱜᱮᱧ ᱪᱚᱴ ᱮᱫᱟ, ᱵᱟᱝᱟ᱾ ᱠᱟᱛᱷᱟ ᱫᱚ ᱦᱩᱭᱩᱜ ᱠᱟᱱᱟ, ᱤᱧ ᱡᱟᱦᱟᱸ ᱡᱟᱭᱜᱟ ᱨᱮ ᱢᱤᱱᱟᱹᱧᱟ, ᱤᱧ ᱚᱸᱰᱮ ᱞᱟᱦᱟ ᱜᱮᱛᱤᱧ ᱨᱤᱯᱷᱚᱨᱢ ᱨᱮᱱᱟᱜ ᱤᱧ ᱪᱮᱥᱴᱟᱭᱟ᱾ ᱞᱟᱹᱭ ᱫᱚ ᱤᱧᱟᱹᱜ ᱱᱚᱣᱟ ᱥᱟᱴ ᱵᱟᱨ ᱵᱟᱨ ᱮᱠᱡᱟᱢᱯᱚᱞ ᱨᱤᱧ ᱮᱢ ᱠᱟᱜᱼᱟ, ᱟᱢᱟᱜ ᱨᱟᱪᱟ, ᱤᱧᱟᱹᱜ ᱨᱟᱪᱟ ᱡᱩᱫᱤ ᱡᱚᱵᱽᱨᱟᱣᱟ, ᱮᱴᱟᱜ ᱦᱚᱲᱟᱜ ᱨᱟᱪᱟ ᱨᱮᱱᱟᱜ ᱡᱚᱵᱽᱨᱟ ᱧᱮᱞ ᱠᱟᱛᱮ ᱤᱧᱟᱹᱜ ᱨᱟᱪᱟ ᱨᱮᱱᱟᱜ ᱡᱚᱵᱽᱨᱟ ᱛᱚ ᱵᱟᱝ ᱥᱟᱯᱷᱟᱜᱼᱟ᱾ ᱱᱤᱛᱚᱜ ᱚᱱᱠᱟᱱᱟᱜ ᱟᱢ ᱡᱩᱫᱤᱢ ᱫᱟᱭᱥᱟᱨᱟ, ᱡᱩᱫᱤ ᱟᱢᱮᱢ ᱫᱟᱭᱤᱛᱛᱚ ᱟᱨ ᱫᱟᱭᱥᱟᱨᱟ ᱡᱩᱫᱤ ᱟᱢᱮᱢ, ᱢᱟᱱᱮ ᱚᱸᱰᱮ ᱠᱷᱚᱱ ᱵᱟᱧᱪᱟᱜ ᱥᱟᱱᱟᱭᱮᱫ ᱢᱮᱭᱟ ᱡᱮ ᱜᱚᱝᱠᱮ ᱤᱧᱟᱹᱜ ᱨᱮᱫᱚ ᱢᱮᱱᱟᱜᱼᱟ, ᱢᱮᱱᱟᱜᱼᱟ, ᱢᱮᱱᱠᱷᱟᱱ ᱮᱴᱟᱜ ᱨᱮᱦᱚᱸ ᱛᱚ ᱢᱮᱱᱟᱜ ᱟᱠᱟᱜᱼᱟ᱾ ᱱᱚᱝᱠᱟ ᱢᱮᱱ ᱠᱟᱛᱮ ᱜᱚᱝᱠᱮ ᱫᱟᱭ ᱥᱟᱨᱟ ᱞᱮᱱᱠᱷᱟᱱ ᱵᱟᱭ ᱦᱩᱭᱩᱜᱼᱟ᱾ ᱛᱚ ᱚᱱᱟᱛᱮ ᱤᱧᱟᱹᱜ ᱢᱮᱱ ᱫᱚ ᱦᱩᱭᱩᱜ ᱠᱟᱱᱟ ᱡᱮ ᱤᱧ ᱫᱚ, ᱵᱟᱵᱟ, ᱤᱧ ᱫᱚ ᱟᱢ ᱫᱚ ᱵᱟᱹᱧ ᱠᱞᱮᱢ, ᱤᱧ ᱫᱚ ᱵᱟᱹᱧ ᱠᱞᱮᱢᱮᱫ ᱢᱮᱭᱟ, ᱟᱢ ᱫᱚ ᱮᱠᱟᱞ ᱵᱟᱹᱧ ᱠᱞᱮᱢᱮᱫ ᱢᱮᱭᱟ᱾ ᱤᱧᱟᱹᱜ ᱟᱢ ᱠᱞᱮᱢ ᱨᱮᱱᱟᱜ ᱠᱳᱭ ᱚᱫᱷᱤᱠᱟᱨ ᱵᱟᱹᱱᱩᱜ ᱛᱤᱧᱟᱹ, ᱤᱧ ᱵᱟᱹᱧ ᱠᱞᱮᱢ ᱢᱮᱭᱟ᱾ ᱤᱧᱟᱹᱜ ᱱᱚᱣᱟ ᱜᱮ ᱤᱧᱟᱹᱜ ᱢᱮᱱ ᱫᱚ, ᱟᱢᱟᱜ ᱢᱮᱱ ᱛᱟᱞᱟ, ᱟᱢᱟᱜ ᱢᱮᱱ ᱥᱩᱢᱩᱝ ᱛᱮ ᱤᱧ ᱢᱮᱱᱮᱜᱼᱟ, ᱚᱱᱟ ᱟᱫᱷᱟᱨ ᱛᱤᱧ ᱞᱟᱹᱭᱮᱜᱼᱟ ᱡᱮ ᱵᱟᱝ ᱜᱚᱝᱠᱮ, ᱨᱚᱵᱤᱱ ᱦᱮᱢᱵᱨᱚᱢ ᱫᱚ ᱟᱵᱚ ᱥᱟᱱᱛᱟᱲ ᱥᱟᱶᱛᱟ ᱪᱮᱛᱟᱱ ᱨᱮᱫᱚ ᱵᱟᱭ ᱪᱳᱴᱮᱜᱼᱟ᱾ ᱵᱟᱥ ᱠᱷᱟᱹᱞᱤ ᱱᱚᱣᱟᱭ ᱯᱷᱟᱭᱤᱴ ᱞᱟᱹᱜᱤᱫᱚᱜ ᱠᱟᱱᱟ, ᱥᱟᱭᱮᱱᱴᱤᱯᱷᱤᱠ ᱴᱮᱢᱯᱟᱨᱟᱢᱮᱱᱴ ᱤᱱᱠᱟᱨᱮᱡᱽ ᱵᱟᱠᱷᱨᱟ ᱠᱩᱨᱩᱢᱩᱴᱩ ᱨᱮ ᱢᱮᱱᱟᱭ ᱠᱟᱫᱮᱭᱟ᱾ ᱥᱟᱭᱮᱱᱴᱤᱯᱷᱤᱠ ᱴᱮᱢᱯᱟᱨᱟᱢᱮᱱᱴ ᱤᱱᱠᱟᱨᱮᱡᱚᱜ ᱢᱟ, ᱥᱟᱭᱮᱱᱴᱤᱯᱷᱤᱠ ᱫᱤᱥ ᱦᱩᱫᱤᱥ ᱪᱮᱛᱟᱱ, ᱢᱟᱱᱮ ᱪᱮᱛᱚᱱᱟ ᱛᱮ ᱞᱟᱦᱟᱜ ᱢᱟ᱾ ᱦᱮᱸ, ᱟᱨ ᱵᱟᱝᱠᱷᱟᱱ ᱫᱚ ᱟᱵᱚ ᱜᱮᱵᱚ ᱯᱟᱹᱦᱲᱩ ᱦᱚᱪᱚᱜᱼᱟ, ᱟᱵᱚ ᱜᱮᱵᱚ ᱮᱲᱮ ᱦᱚᱪᱚᱜᱼᱟ᱾ ᱟᱨ ᱟᱵᱚ ᱡᱟᱦᱟᱸ ᱢᱟᱱᱚᱵᱚᱛᱟ ᱢᱮᱱᱟᱜ ᱟᱠᱟᱫᱼᱟ, ᱟᱵᱚ ᱢᱟᱹᱱᱢᱤᱭᱟᱜ ᱡᱟᱦᱟᱸ ᱩᱭᱦᱟᱹᱨ ᱦᱩᱫᱤᱥ, ᱫᱤᱥ ᱦᱩᱫᱤᱥ ᱢᱮᱱᱟᱜᱼᱟ, ᱱᱚᱣᱟ ᱫᱚ ᱯᱷᱮᱨ ᱦᱟᱱᱮ ᱟᱹᱫᱤᱢ ᱡᱩᱜᱽ ᱞᱮᱠᱟᱜᱮ ᱚᱱᱟ ᱧᱩᱛᱟᱹᱛ ᱨᱮᱜᱮ ᱠᱟᱲᱟᱝ ᱠᱩᱪᱩᱝ ᱦᱩᱭᱩᱜᱼᱟ᱾ ᱢᱤᱫ ᱫᱤᱱᱮᱢ ᱞᱟᱹᱭᱮᱫ ᱛᱟᱦᱮᱱᱟ ᱡᱮ ᱵᱚᱸᱜᱟ ᱰᱟᱦᱟᱨ ᱫᱚ ᱦᱩᱭᱩᱜ ᱠᱟᱱᱟ ᱢᱟᱨᱥᱟᱞ ᱰᱟᱦᱟᱨ, ᱤᱭᱟᱹ, ᱧᱩᱛᱟᱹᱛ ᱰᱟᱦᱟᱨ, ᱵᱤᱜᱽᱜᱟᱱ ᱰᱟᱦᱟᱨ ᱫᱚ ᱢᱟᱨᱥᱟᱞ ᱰᱟᱦᱟᱨ, ᱚᱱᱠᱟᱱᱟᱜ ᱢᱤᱫᱴᱮᱡ ᱠᱟᱛᱷᱟᱢ ᱞᱟᱹᱭ ᱞᱮᱜᱼᱟ ᱪᱟᱞᱟᱣᱮᱱ ᱨᱮ᱾ ᱮᱠᱵᱟᱨᱮ ᱟᱹᱰᱤ ᱥᱟᱹᱨᱤ ᱠᱟᱛᱷᱟ ᱠᱟᱱ ᱜᱮᱭᱟ ᱜᱚᱝᱠᱮ, ᱱᱚᱣᱟ ᱫᱚ ᱟᱢ ᱦᱚᱸᱢ ᱢᱟᱱᱟᱣᱮᱫ ᱠᱟᱱ ᱜᱮᱭᱟ ᱡᱮ ᱵᱚᱸᱜᱟ ᱰᱟᱦᱟᱨ ᱟᱨ ᱚᱱᱟ ᱯᱟᱹᱛᱭᱟᱹᱣ ᱰᱟᱦᱟᱨ ᱫᱚ ᱧᱩᱛᱟᱹᱛ ᱰᱟᱦᱟᱨ ᱠᱟᱱ ᱜᱮᱭᱟ᱾ ᱴᱷᱤᱠ ᱟᱪᱷᱮ, ᱵᱤᱜᱽᱜᱟᱱ ᱰᱟᱦᱟᱨ ᱜᱮ ᱢᱟᱨᱥᱟᱞ ᱰᱟᱦᱟᱨ ᱠᱟᱱᱟ, ᱟᱨ ᱡᱟᱦᱟᱸ ᱤᱭᱟᱹᱛᱮ ᱚᱱᱟ ᱨᱮᱱᱟᱜ ᱚᱨᱥᱚᱝ ᱦᱚᱸ ᱟᱵᱚ ᱴᱷᱮᱱ ᱢᱮᱱᱟᱜᱼᱟ, ᱵᱟᱝᱠᱷᱟᱱ ᱤᱱᱟᱹᱜ ᱫᱤᱱ ᱠᱷᱚᱱ ᱵᱚᱸᱜᱟ ᱵᱩᱨᱩ ᱪᱟᱹᱞᱩᱜ ᱠᱟᱱᱟ, ᱟᱵᱚ ᱚᱵᱚᱥᱛᱷᱟ ᱡᱮ ᱠᱮ ᱛᱮ ᱡᱤᱭᱚ ᱠᱮ ᱛᱤᱭᱚ ᱚᱱᱠᱟ ᱦᱟᱞ ᱨᱮᱜᱮ ᱢᱮᱱᱟᱜ ᱵᱚᱱᱟ᱾ ᱟᱵᱚᱣᱟᱜ ᱪᱮᱫ ᱦᱚᱸ ᱰᱮᱵᱷᱞᱚᱯᱢᱮᱱᱴ ᱵᱟᱝ ᱦᱩᱭ ᱠᱟᱱᱟ, ᱟᱨ ᱚᱱᱟ ᱠᱷᱚᱯᱚᱨ ᱨᱮ ᱧᱩᱨ ᱠᱟᱛᱮ ᱟᱵᱚᱨᱮᱱ ᱥᱟᱶᱛᱟ ᱨᱮᱱ ᱦᱚᱲ ᱛᱤᱦᱤᱧ ᱚᱱᱟ ᱧᱩᱛᱟᱹᱛ ᱨᱮᱜᱮ ᱵᱚ ᱠᱟᱲᱟᱝ ᱠᱚᱪᱚᱝ ᱠᱟᱱᱛᱮ ᱡᱤᱣᱤ ᱪᱟᱞᱟᱜ ᱠᱟᱱᱟ, ᱦᱤᱥᱟᱹ ᱥᱩᱭᱟᱹ ᱥᱤᱨᱡᱟᱹᱣ ᱟᱠᱟᱱᱟ, ᱥᱟᱹᱨᱫᱤ ᱟᱠᱟᱱᱟ᱾ ᱱᱚᱣᱟ ᱠᱟᱱᱟ ᱠᱟᱛᱷᱟ ᱫᱚ᱾ ᱮᱴᱟᱜ ᱦᱚᱲᱟᱜ ᱥᱟᱶᱛᱟ ᱪᱮᱫ ᱪᱤᱠᱟᱹᱭᱮᱱᱟ ᱵᱟᱭ ᱪᱤᱠᱟᱹᱭᱮᱱᱟ, ᱚᱱᱟ ᱛᱮᱫᱚ ᱟᱯᱱᱟᱨᱟᱜ ᱪᱮᱫ ᱦᱚᱸ ᱤᱱᱴᱟᱨᱮᱥᱴ ᱵᱟᱹᱱᱩᱜ ᱵᱚᱱᱟ᱾ ᱦᱮᱸ, ᱟᱵᱚᱣᱟᱜ ᱵᱚ ᱥᱟᱯᱷᱟ ᱞᱟᱦᱟ ᱞᱮᱠᱷᱟᱱ ᱵᱟᱧᱪᱟᱜ ᱡᱩᱫᱤ ᱛᱟᱭᱚᱢ ᱚᱠᱛᱚ, ᱮᱱᱠᱷᱟᱱ ᱩᱱᱠᱩᱣᱟᱜ ᱵᱚ ᱧᱮᱞᱟ᱾ ᱢᱮᱱᱠᱷᱟᱱ ᱨᱚᱵᱤᱱ ᱦᱮᱢᱵᱨᱚᱢ ᱫᱚ ᱮᱴᱟᱜ ᱦᱚᱸ ᱱᱚᱝᱠᱟ ᱜᱮ ᱯᱷᱟᱭᱤᱴ ᱮᱜᱼᱟᱭ, ᱱᱚᱝᱠᱟ ᱜᱮ ᱨᱚᱲᱮᱜᱼᱟᱭ᱾ ᱟᱢ ᱞᱟᱹᱭ ᱢᱮ, ᱚᱠᱚᱭ ᱤᱫᱤ ᱠᱟᱛᱮ ᱨᱚᱲ ᱦᱩᱭᱩᱜᱼᱟ, ᱚᱠᱟᱴᱟᱜ ᱫᱷᱚᱨᱚᱢ ᱤᱫᱤ ᱠᱟᱛᱮ ᱨᱚᱲ ᱦᱩᱭᱩᱜᱼᱟ, ᱩᱱᱠᱩᱣᱟᱜ ᱡᱟᱦᱟᱸ ᱚᱵᱳᱭᱜᱟᱱᱤᱠ ᱪᱤᱱᱛᱟᱹ ᱵᱷᱟᱵᱽᱱᱟ ᱢᱮᱱᱟᱜ ᱟᱠᱟᱫ᱾ ᱤᱧ ᱞᱟᱹᱭᱟ ᱛᱚ, ᱟᱞᱞᱟ, ᱤᱥᱥᱚᱨ, ᱜᱚᱰ, ᱟᱞᱞᱟ, ᱤᱥᱥᱚᱨ, ᱜᱚᱰ ᱨᱮᱱᱟᱜ ᱫᱷᱟᱨᱚᱱᱟ ᱜᱮ ᱦᱩᱭᱩᱜ ᱠᱟᱱᱟ ᱡᱚᱛᱚ ᱠᱷᱚᱱ ᱢᱟᱨᱟᱝ ᱟᱯᱷᱣᱟ ᱟᱵᱚ ᱵᱷᱟᱨᱚᱛ, ᱢᱟᱱᱮ ᱱᱚᱣᱟ ᱫᱷᱟᱹᱨᱛᱤ ᱨᱮ ᱡᱚᱛᱚ ᱢᱟᱨᱟᱝ ᱡᱩᱫᱤ ᱮᱲᱮ ᱠᱟᱛᱷᱟ ᱦᱩᱭᱩᱜᱼᱟ, ᱱᱟᱢᱵᱟᱨ 1 ᱮᱲᱮ ᱠᱟᱛᱷᱟ ᱡᱩᱫᱤᱢ ᱢᱤᱛᱟᱹᱧᱟ, ᱨᱚᱵᱤᱱ ᱵᱟᱹᱵᱩ, ᱚᱠᱟᱴᱟᱜ ᱠᱟᱱᱟ ᱫᱷᱟᱹᱨᱛᱤ ᱨᱮᱱᱟᱜ, ᱛᱟᱦᱚᱞᱮᱧ ᱞᱟᱹᱭᱟ ᱱᱚᱣᱟ ᱟᱞᱞᱟ, ᱵᱷᱚᱜᱚᱵᱟᱱ, ᱱᱚᱣᱟ ᱱᱚᱝᱠᱟᱱᱟᱜ ᱡᱟᱦᱟᱸ ᱩᱭᱦᱟᱹᱨ ᱦᱩᱫᱤᱥ, ᱟᱞᱞᱟ, ᱵᱷᱚᱜᱚᱵᱟᱱ, ᱤᱥᱥᱚᱨᱤ ᱥᱚᱠᱛᱤ, ᱦᱮᱸ, ᱱᱚᱜᱼᱚᱭ ᱱᱚᱝᱠᱟᱱᱟᱜ ᱡᱟᱦᱟᱸ ᱪᱤᱱᱛᱟᱹ ᱵᱷᱟᱵᱽᱱᱟ ᱛᱟᱦᱮᱱᱟ᱾ ᱛᱚ ᱱᱚᱣᱟ ᱦᱩᱭᱩᱜ ᱠᱟᱱᱟ ᱡᱚᱛᱚ ᱠᱷᱚᱱ ᱢᱟᱨᱟᱝ ᱮᱲᱮ ᱠᱟᱛᱷᱟ᱾ ᱟᱨ ᱱᱚᱣᱟ ᱠᱷᱚᱱ ᱮᱲᱮ ᱠᱟᱛᱷᱟ ᱟᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱫᱚᱥᱟᱨ ᱮᱲᱮ ᱠᱟᱛᱷᱟ ᱨᱮᱧ ᱟᱹᱜᱩ ᱟᱠᱟᱫᱼᱟ ᱡᱮ ᱠᱳᱨᱳᱱᱟ ᱵᱷᱟᱭᱨᱟᱥ, ᱱᱚᱣᱟ ᱦᱩᱭᱩᱜ ᱠᱟᱱᱟ ᱡᱚᱛᱚ ᱠᱷᱚᱱ ᱢᱟᱨᱟᱝ ᱮᱲᱮ ᱠᱟᱛᱷᱟ, ᱯᱩᱨᱟᱹ ᱣᱟᱨᱞᱰ ᱨᱮᱱᱟᱜ ᱥᱮᱠᱮᱱᱰ ᱮᱲᱮ ᱠᱟᱛᱷᱟ᱾ ᱛᱚ ᱚᱱᱠᱟᱱᱟᱜ ᱟᱹᱰᱤ ᱠᱤᱪᱷᱩ ᱢᱮᱱᱟᱜ ᱟᱠᱟᱫᱼᱟ᱾ ᱟᱵᱚ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱟᱝ ᱮᱲᱮ ᱠᱟᱛᱷᱟ ᱡᱩᱫᱤ ᱵᱚ ᱞᱟᱹᱭᱟ ᱵᱟᱝ, ᱛᱚ ᱚᱱᱟ ᱫᱚ ᱦᱩᱭᱩᱜ ᱠᱟᱱᱟ ᱟᱵᱚ ᱵᱷᱟᱨᱚᱛ ᱫᱤᱥᱚᱢ ᱯᱷᱩᱨᱜᱟᱹᱞ ᱜᱮᱭᱟ᱾ ᱱᱚᱜᱼᱚᱭ ᱱᱚᱣᱟ ᱟᱵᱚ ᱥᱟᱶᱛᱟ ᱨᱮᱱᱟᱜ ᱡᱩᱫᱤᱢ ᱞᱟᱹᱭᱟ, ᱚᱱᱟ ᱢᱟ ᱵᱷᱟᱨᱚᱛ ᱫᱤᱥᱚᱢ ᱨᱮᱱᱟᱜ ᱤᱧ ᱞᱟᱹᱭ ᱠᱮᱫ, ᱡᱮ ᱟᱵᱚ ᱫᱚ ᱟᱹᱰᱤ ᱵᱚ ᱨᱤᱞᱟᱹᱢᱟᱞᱟ ᱜᱮᱭᱟ, ᱟᱵᱚ ᱫᱚ ᱟᱹᱰᱤ ᱵᱚ ᱯᱷᱩᱨᱜᱟᱹᱞ ᱜᱮᱭᱟ᱾ ᱦᱮᱸ, ᱟᱵᱚᱣᱟᱜ ᱥᱟᱶᱛᱟ ᱫᱚ ᱟᱹᱰᱤ, ᱢᱟᱱᱮ ᱪᱮᱫ ᱤᱧ ᱢᱮᱱᱟ, ᱟᱹᱰᱤ, ᱪᱮᱫ ᱠᱚ ᱢᱮᱱᱟ, ᱟᱹᱰᱤ ᱨᱤᱞᱟᱹᱢᱟᱞᱟ ᱜᱮᱭᱟ᱾ ᱦᱳᱭ ᱥᱮ? ᱛᱚ ᱱᱚᱜᱼᱚᱭ ᱱᱚᱝᱠᱟᱱᱟᱜ ᱠᱤᱪᱷᱩ ᱠᱤᱪᱷᱩ ᱢᱮᱱᱟᱜᱼᱟ ᱮᱲᱮ ᱠᱟᱛᱷᱟ ᱠᱚ, ᱡᱟᱦᱟᱸ ᱫᱚ ᱱᱟᱢᱵᱟᱨ 1 ᱮᱲᱮ ᱠᱟᱛᱷᱟ ᱨᱮ ᱞᱮᱠᱷᱟ ᱜᱟᱱᱚᱜᱼᱟ᱾ ᱦᱳᱭ᱾ ᱪᱚᱱᱰᱤᱪᱚᱨᱚᱱ ᱜᱚᱝᱠᱮ, ᱟᱥᱛᱮ ᱟᱥᱛᱮ ᱛᱮᱵᱚᱱ ᱠᱷᱟᱴᱚ ᱤᱫᱤᱭᱟ᱾ ᱨᱚᱵᱤᱱ ᱜᱚᱝᱠᱮᱭᱟᱜ ᱠᱟᱛᱷᱟᱢ ᱟᱸᱡᱚᱢ ᱠᱮᱫᱟ᱾ ᱤᱧ ᱫᱚ ᱱᱚᱝᱠᱟ ᱜᱤᱧ ᱞᱟᱹᱭ ᱛᱟᱵᱚᱱᱟ, ᱤᱧ ᱫᱚ ᱱᱚᱝᱠᱟ ᱜᱤᱧ ᱞᱟᱹᱭᱟ, ᱤᱧ ᱫᱚ ᱚᱸᱰᱮ ᱠᱷᱚᱱ ᱫᱚ ᱫᱮᱠᱷᱚ, ᱱᱚᱣᱟ ᱵᱮᱯᱟᱨᱴᱟ ᱫᱚ ᱪᱮᱫ ᱞᱮᱠᱟᱜ ᱠᱟᱱᱟ ᱡᱮ, ᱢᱟᱱᱮ ᱚᱠᱚᱭ ᱦᱚᱸ ᱵᱞᱮᱢ ᱥᱮ ᱚᱠᱚᱭ ᱦᱚᱸ ᱛᱤᱸᱜᱩ ᱛᱟᱦᱮᱱ ᱥᱮ ᱥᱟᱦᱟᱜ ᱥᱮ ᱠᱷᱟᱴᱚ ᱥᱮ ᱤᱜᱱᱳᱨ ᱞᱮᱠᱟᱱᱟᱜ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱱᱚᱝᱠᱟ ᱠᱟᱱᱟ, ᱢᱟᱱᱮ ᱵᱟᱨᱭᱟ ᱵᱤᱥᱚᱭ, ᱢᱟᱱᱮ ᱢᱩᱞ ᱵᱤᱥᱚᱭ ᱠᱟᱱᱟ ᱡᱟᱦᱟᱸ, ᱚᱱᱟ ᱢᱩᱞ ᱵᱤᱥᱚᱭ ᱫᱚ ᱠᱤᱱᱛᱩ ᱢᱩᱞ ᱵᱤᱥᱚᱭ ᱨᱮᱜᱮ ᱛᱟᱦᱮᱱᱟ᱾ ᱛᱟᱛᱮ ᱟᱢ ᱵᱮᱠᱛᱤ ᱥᱮ ᱟᱯᱮ ᱟᱨᱚ ᱜᱳᱥᱴᱷᱤ ᱥᱮ ᱟᱨᱦᱚᱸ ᱡᱟᱦᱟᱸᱭ ᱠᱚ ᱱᱚᱝᱠᱟ ᱛᱤᱦᱤᱧ ᱡᱟᱦᱟᱸ ᱠᱚ ᱢᱚᱱᱮᱭᱮᱫᱟ ᱡᱮ ᱱᱚᱣᱟ ᱠᱚ ᱚᱪᱚᱜ ᱜᱤᱰᱤ ᱠᱟᱜ ᱠᱷᱟᱱ ᱟᱵᱚᱣᱟᱜ ᱰᱮᱵᱷᱞᱚᱯ ᱦᱩᱭᱩᱜᱼᱟ, ᱰᱮᱵᱷᱞᱚᱯ ᱚᱠᱟ ᱟᱨ ᱱᱟᱯᱟᱭ ᱚᱠᱟ, ᱵᱷᱟᱹᱜᱤ ᱚᱠᱟ, ᱱᱚᱣᱟ ᱫᱚ, ᱱᱚᱣᱟ ᱦᱚᱸ ᱢᱤᱫᱴᱮᱱ ᱮᱲᱮ ᱠᱟᱛᱷᱟ ᱤᱧᱟᱹᱜ ᱢᱮᱱ ᱨᱮᱫᱚ᱾ ᱡᱮ ᱢᱤᱫᱴᱟᱝ ᱠᱟᱛᱷᱟ ᱛᱮ ᱞᱟᱹᱭ ᱠᱮᱫᱟ ᱱᱚᱝᱠᱟ ᱟᱨ ᱠᱟᱹᱢᱤ ᱨᱮ ᱚᱱᱟ ᱨᱮᱱᱟᱜ ᱨᱮᱡᱟᱞᱴ ᱧᱮᱞ ᱨᱮᱱᱟᱜ ᱡᱩᱫᱟᱹ᱾ ᱢᱮᱱᱠᱷᱟᱱ ᱱᱤᱛᱚᱜ ᱡᱟᱦᱟᱸ ᱵᱟᱥᱛᱚᱵ ᱯᱚᱨᱤᱥᱛᱷᱤᱛᱤ ᱛᱤᱸᱜᱩ ᱟᱠᱟᱱᱟ, ᱟᱢ ᱡᱮᱢᱚᱱᱮᱢ ᱞᱟᱹᱭ ᱞᱟᱹᱜᱤᱫᱚᱜ ᱠᱟᱱᱟ ᱡᱮ ᱵᱟᱝ, ᱟᱵᱚᱣᱟᱜ ᱱᱚᱣᱟ, ᱱᱚᱣᱟ, ᱱᱚᱣᱟ ᱱᱚᱝᱠᱟᱱᱟᱜ ᱠᱚ ᱡᱟᱦᱟᱸ ᱠᱚ, ᱛᱚ ᱟᱵᱚ ᱫᱚ ᱩᱱ ᱥᱚᱢᱚᱭ ᱠᱷᱚᱱ ᱱᱚᱝᱠᱟᱱᱟᱜ ᱠᱚ ᱢᱟᱱᱟᱣ ᱜᱩᱱᱟᱹᱣ ᱟᱹᱜᱩ ᱟᱠᱟᱫᱼᱟ᱾ ᱟᱨ ᱢᱟᱱᱟᱣ ᱜᱩᱱᱟᱹᱣ ᱟᱹᱜᱩ ᱟᱠᱟᱫ ᱛᱮᱜᱮ ᱛᱤᱦᱤᱧ ᱱᱩᱱ ᱥᱟᱺᱜᱤᱧ ᱵᱚᱱ ᱦᱮᱡ ᱟᱠᱟᱱᱟ᱾ ᱟᱨ ᱡᱮ ᱦᱤᱞᱳᱜ ᱠᱷᱚᱱ ᱱᱚᱣᱟ ᱠᱚ ᱪᱟᱵᱟ ᱩᱛᱟᱹᱨᱚᱜᱼᱟ, ᱮᱱ ᱦᱤᱞᱳᱜ ᱠᱷᱚᱱ ᱫᱚ ᱱᱩᱠᱩ ᱫᱚᱠᱚ ᱡᱮᱡᱟᱨ ᱪᱟᱵᱟᱜᱼᱟ᱾ ᱱᱤᱛ ᱦᱚᱸ ᱥᱚᱢᱟᱡᱽ ᱵᱚᱫᱽᱫᱷᱚ ᱡᱤᱵᱽ ᱢᱮᱱᱛᱮ ᱫᱚ ᱟᱵᱚ ᱜᱮ ᱢᱮᱱᱟᱜ ᱵᱚᱱᱟ, ᱢᱟᱹᱱᱢᱤ ᱢᱮᱱᱛᱮ ᱫᱚ᱾ ᱟᱫᱚ ᱟᱵᱚᱣᱟᱜ ᱱᱚᱣᱟ ᱠᱚ ᱪᱟᱵᱟ ᱞᱮᱱᱠᱷᱟᱱ ᱟᱫᱚ ᱪᱮᱫ? ᱢᱚᱱᱮ ᱠᱟᱜ ᱢᱮ, ᱱᱚᱜᱼᱚᱭ ᱟᱢ ᱢᱮᱱᱫᱟᱢ ᱵᱚᱸᱜᱟ ᱵᱩᱨᱩ, ᱢᱤᱫ ᱡᱮ ᱦᱤᱞᱳᱜ ᱵᱚᱸᱜᱟ ᱵᱩᱨᱩ ᱦᱤᱞᱳᱜ ᱫᱚ ᱡᱚᱛᱚ ᱦᱚᱲ ᱠᱚ ᱦᱮᱡ ᱮᱱ ᱜᱮ, ᱡᱟᱨᱣᱟᱭᱮᱱ ᱠᱚ, ᱛᱟᱦᱞᱮ ᱛᱟᱨ ᱢᱟᱱᱮ ᱪᱮᱫ? ᱩᱱᱠᱩ ᱢᱚᱫᱽᱫᱷᱮ ᱢᱤᱫᱴᱮᱱ ᱡᱩᱢᱤᱫ ᱛᱟᱦᱮᱱᱟ ᱥᱮ ᱮᱱᱮᱡ ᱥᱮᱨᱮᱧ, ᱟᱛᱳ ᱨᱮ ᱢᱤᱫᱴᱮᱱ ᱮᱱᱮᱡ ᱥᱮᱨᱮᱧ ᱦᱩᱭᱩᱜᱼᱟ, ᱛᱟᱦᱞᱮ ᱟᱛᱳ ᱨᱮᱱ ᱡᱚᱛᱚ ᱦᱚᱲ ᱠᱚ ᱡᱩᱢᱤᱫᱚᱜ ᱠᱟᱱᱟ᱾ ᱱᱚᱜᱼᱚᱭ ᱡᱮ ᱢᱤᱫᱴᱟᱝ ᱨᱤᱛ ᱨᱮᱣᱟᱡᱽ ᱯᱚᱨᱚᱢᱯᱚᱨᱟ ᱦᱮᱡ ᱦᱤᱡᱩᱜ ᱠᱟᱱᱟ, ᱛᱟᱦᱞᱮ ᱡᱮᱢᱚᱱ ᱟᱞᱮ ᱥᱚᱦᱚᱨ ᱚᱧᱪᱚᱞ ᱨᱮ ᱡᱟᱦᱟᱸᱭ ᱠᱚᱞᱮ ᱦᱮᱡ ᱠᱟᱱᱟ, ᱟᱞᱮ ᱫᱚᱞᱮ ᱵᱤᱪᱪᱷᱤᱱᱱᱚ ᱟᱠᱟᱱᱟ᱾ ᱟᱫᱚ ᱦᱚᱸᱜᱼᱚ ᱱᱚᱝᱠᱟ ᱡᱩᱫᱤ ᱵᱤᱪᱪᱷᱤᱱᱱᱚ ᱤᱫᱤᱭᱟ, ᱵᱤᱪᱪᱷᱤᱱᱱᱚ ᱤᱫᱤᱭᱟ, ᱛᱟᱦᱞᱮ ᱠᱷᱟᱱ ᱫᱚ ᱱᱚᱣᱟ ᱫᱚ ᱢᱤᱫ ᱫᱤᱱ ᱫᱚ ᱦᱚᱞᱮᱣ ᱚᱵᱚᱞᱩᱯᱛᱤ ᱦᱚᱨᱛᱮ ᱪᱟᱞᱟᱜᱼᱟ᱾ ᱟᱨ ᱡᱚᱛᱚ ᱨᱮᱜᱮ ᱤᱧ ᱫᱚ ᱚᱱᱟ ᱵᱟᱨ ᱵᱟᱨᱤᱧ ᱢᱮᱱᱟ, ᱵᱤᱜᱽᱜᱟᱱ ᱚᱵᱚᱥᱥᱳᱭ ᱵᱷᱟᱹᱜᱤᱭᱟ, ᱚᱵᱚᱥᱥᱳᱭ ᱢᱮᱱᱟᱜᱼᱟ, ᱠᱤᱱᱛᱩ ᱛᱟᱭ ᱵᱚᱞᱮ ᱮᱭ ᱱᱚᱭ ᱡᱮ ᱥᱚᱢᱟᱡᱽ ᱨᱮᱱᱟᱜ ᱜᱮ ᱡᱚᱛᱚ ᱜᱮ ᱟᱸᱫᱷᱟ ᱯᱟᱹᱛᱭᱟᱹᱣ ᱠᱟᱱ ᱛᱟᱠᱚᱣᱟ᱾ ᱤᱧᱟᱹᱜ ᱢᱮᱱ ᱫᱚ ᱱᱚᱣᱟ ᱜᱮ, ᱮᱱᱟᱱ ᱠᱷᱚᱱ ᱵᱟᱨ ᱵᱟᱨᱤᱧ ᱞᱟᱹᱭ ᱠᱟᱜᱼᱟ ᱡᱮ ᱥᱚᱢᱟᱡᱽ ᱵᱮᱲᱦᱟᱭ ᱛᱮ ᱡᱟᱦᱟᱸ ᱠᱚ ᱢᱮᱱᱟᱜᱼᱟ ᱥᱮ ᱡᱟᱦᱟᱸ ᱠᱚ ᱵᱮᱲᱦᱟᱭ ᱛᱮ ᱥᱚᱢᱟᱡᱽ ᱛᱚᱞ ᱫᱚᱦᱚ ᱢᱮᱱᱟᱜᱼᱟ, ᱚᱱᱟ ᱠᱚᱨᱮᱱᱟᱜ ᱠᱤᱪᱷᱩ ᱦᱚᱸ ᱠᱤᱪᱷᱩ ᱵᱷᱤᱛ ᱵᱷᱤᱛᱤ ᱫᱚ ᱛᱟᱦᱮᱸ ᱠᱟᱱᱟ, ᱟᱨ ᱡᱟᱦᱟᱱ ᱠᱟᱨᱚᱱ ᱛᱮᱜᱮ ᱱᱚᱣᱟ ᱫᱚ ᱱᱤᱛ ᱦᱟᱹᱵᱤᱡ ᱛᱮ ᱢᱮᱱᱟᱜᱼᱟ᱾ ᱟᱫᱚ ᱱᱚᱣᱟ ᱚᱪᱚᱜ ᱜᱤᱰᱤ ᱠᱟᱜ ᱥᱮ ᱫᱚᱦᱚ ᱠᱟᱜ, ᱱᱚᱣᱟ ᱫᱚ ᱟᱜᱟᱢᱤ ᱫᱟᱨᱟᱭ ᱠᱟᱱ ᱡᱮᱱᱟᱨᱮᱥᱚᱱ ᱠᱚᱠᱚ ᱪᱤᱱᱛᱟᱹᱭᱟ, ᱩᱱᱠᱩ ᱠᱚ ᱵᱤᱪᱟᱹᱨ ᱟᱪᱟᱨᱟ᱾ ᱤᱧᱟᱹᱜ ᱟᱫᱚ ᱢᱮᱱᱛᱮ ᱟᱫᱚ ᱛᱮᱦᱮᱧᱟᱜ ᱥᱟᱵᱡᱮᱠᱴ ᱨᱮᱫᱚ ᱵᱟᱹᱱᱩᱜᱼᱟ, ᱮᱴᱟᱜ ᱢᱤᱫ ᱫᱤᱱ ᱥᱟᱵᱡᱮᱠᱴ ᱫᱚᱦᱚᱭ ᱢᱟ, ᱮᱱᱦᱤᱞᱳᱜ ᱤᱧ ᱛᱟᱦᱮᱱᱟᱹᱧ᱾ ᱱᱟᱥᱮ ᱤᱧ ᱢᱩᱪᱟᱹᱫ ᱨᱮ ᱜᱚᱢᱠᱮᱭᱟᱜ ᱡᱟᱦᱟᱸ ᱛᱤᱱᱟᱹᱜ ᱛᱟᱦᱮᱸ ᱞᱮᱱᱟ ᱱᱚᱣᱟ ᱪᱮᱛᱟᱱ ᱨᱮ ᱢᱤᱫᱴᱮᱱ ᱦᱚᱸ ᱛᱮᱞᱟ ᱵᱟᱹᱧ ᱧᱟᱢ ᱞᱮᱜᱼᱟ, ᱡᱮ ᱯᱟᱹᱛᱭᱟᱹᱣ ᱪᱮᱫ ᱠᱟᱱᱟ, ᱰᱮᱯᱷᱤᱱᱮᱥᱚᱱ ᱵᱟᱹᱧ ᱵᱩᱡᱽ, ᱵᱟᱭ ᱠᱞᱤᱭᱟᱨ ᱟᱹᱫᱤᱧᱟ᱾ ᱵᱚᱸᱜᱟ ᱵᱟᱠᱷᱮᱲ ᱦᱚᱸ ᱡᱟᱦᱟᱸᱭ ᱞᱟᱹᱭ ᱠᱮᱜᱼᱟ, ᱤᱧ ᱱᱚᱣᱟᱧ ᱮᱠᱥᱯᱞᱮᱱ ᱟᱠᱟᱫᱼᱟ᱾ ᱱᱟᱥᱮᱭᱟᱜ ᱤᱥᱟᱱ ᱠᱳᱬ ᱨᱮ ᱡᱟᱦᱟᱸ ᱢᱮᱱᱟᱜ ᱠᱟᱜ, ᱱᱚᱣᱟ ᱤᱧ ᱠᱩᱠᱞᱤᱧ ᱟᱹᱜᱩ ᱞᱮᱜᱼᱟ ᱥᱮᱠᱮᱱᱰ ᱨᱟᱣᱩᱱᱰ ᱨᱮ, ᱚᱱᱟ ᱨᱮᱱᱟᱜ ᱛᱮᱞᱟ ᱵᱟᱹᱧ ᱧᱟᱢ ᱞᱮᱜᱼᱟ᱾ ᱛᱚ ᱤᱱᱟᱹ ᱛᱟᱭᱚᱢ ᱯᱷᱮᱨ ᱯᱟᱹᱛᱭᱟᱹᱣ ᱟᱥᱛᱷᱟ ᱨᱮᱱᱟᱜ ᱦᱚᱸ ᱤᱧ ᱮᱠᱥᱯᱞᱮᱱ ᱠᱮᱜ ᱟᱹᱧ, ᱢᱮᱱᱠᱷᱟᱱ ᱚᱱᱟ ᱨᱮᱱᱟᱜ ᱦᱚᱸ ᱜᱚᱢᱠᱮ ᱫᱚᱥᱨᱟ ᱟᱭᱟᱜ ᱛᱮᱞᱟ ᱵᱟᱭ ᱟᱹᱜᱩ ᱞᱮᱜᱼᱟ᱾ ᱴᱷᱤᱠ ᱟᱪᱷᱮ, ᱤᱱᱟᱹ ᱛᱟᱭᱚᱢ ᱯᱷᱮᱨ ᱡᱚᱢ ᱧᱩ, ᱢᱟᱱᱮ ᱟᱵᱚ ᱵᱚ ᱞᱟᱦᱟᱣᱟ, ᱡᱚᱛᱚ ᱵᱤᱜᱽᱜᱟᱱ ᱠᱷᱚᱱ ᱵᱚ ᱞᱟᱦᱟᱣᱟ, ᱡᱟᱦᱟᱸ ᱟᱡ ᱮ ᱫᱟᱹᱵᱤ ᱠᱮᱜᱼᱟ, ᱱᱚᱣᱟ ᱦᱚᱸ ᱜᱚᱢᱠᱮ ᱤᱧ ᱮᱠᱥᱯᱞᱮᱱ ᱠᱟᱛᱮ ᱨᱮᱦᱚᱸ ᱟᱭᱟᱜ ᱯᱷᱮᱨ ᱫᱚᱥᱨᱟ ᱛᱮᱞᱟ ᱵᱟᱹᱧ ᱧᱟᱢ ᱞᱮᱜᱼᱟ᱾ ᱦᱮᱸ, ᱵᱟᱫ ᱵᱟᱹᱠᱤ ᱡᱟᱦᱟᱸ ᱮᱢᱱᱤ ᱛᱟᱦᱮᱸ ᱞᱮᱱ ᱛᱟᱵᱚᱱᱟ ᱛᱮᱦᱮᱧᱟᱜ ᱴᱚᱯᱤᱠ ᱪᱮᱛᱟᱱ ᱨᱮ, ᱚᱱᱟ ᱤᱧ ᱯᱟᱦᱴᱟ ᱥᱮᱫ ᱠᱷᱚᱱ ᱠᱞᱤᱭᱟᱨ ᱠᱟᱜᱼᱟ᱾ ᱵᱟᱥ, ᱤᱧᱟᱹᱜ ᱢᱩᱪᱟᱹᱫ ᱠᱟᱛᱷᱟ ᱢᱮᱱ ᱠᱟᱛᱮ ᱡᱩᱫᱤ ᱫᱮᱵᱟᱥᱤᱥ ᱵᱟᱹᱵᱩᱭ ᱢᱚᱱᱮᱭᱟ ᱡᱮ ᱛᱮᱦᱮᱧᱟᱜ ᱥᱟᱛᱟᱢ ᱱᱚᱰᱮ ᱵᱚ ᱢᱩᱪᱟᱹᱫᱟ, ᱛᱟᱦᱚᱞᱮ ᱵᱟᱥ ᱠᱷᱟᱹᱞᱤ 1 ᱢᱤᱱᱤᱴ ᱤᱧ ᱠᱷᱚᱡᱚᱜ ᱠᱟᱱᱟ, 1 ᱢᱤᱱᱤᱴ ᱤᱧᱟᱹᱜ ᱠᱟᱛᱷᱟ ᱢᱮᱱ ᱠᱟᱛᱮ ᱱᱚᱣᱟ ᱢᱟᱱᱮ ᱪᱟᱵᱟᱭ ᱛᱟᱵᱚᱱ ᱢᱮ, ᱱᱮᱦᱚᱨᱚᱜ ᱤᱧ ᱦᱚᱸ᱾ ᱡᱟᱜᱮ, ᱪᱚᱱᱰᱤᱪᱚᱨᱚᱱ ᱜᱚᱢᱠᱮ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ, ᱨᱚᱵᱤᱱ ᱜᱚᱢᱠᱮ, ᱨᱚᱵᱤᱱ ᱜᱚᱢᱠᱮ, ᱜᱩᱱᱢᱟᱱ ᱥᱟᱨᱦᱟᱣ᱾ ᱟᱢᱟᱜ ᱠᱟᱛᱷᱟ ᱫᱚᱦᱚ ᱞᱟᱦᱟᱨᱮ ᱪᱚᱱᱰᱤᱪᱚᱨᱚᱱ ᱜᱚᱢᱠᱮ ᱦᱟᱸᱜ ᱠᱟᱛᱷᱟᱭ ᱫᱚᱦᱚᱭᱟ ᱢᱮᱱᱛᱮ ᱞᱟᱹᱭᱮᱫ ᱛᱟᱦᱮᱸᱱ, ᱡᱟᱦᱟᱸ ᱟᱢ ᱠᱩᱠᱞᱤᱢ ᱫᱚᱦᱚ ᱠᱮᱫᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱤᱧ ᱢᱤᱭᱩᱴ ᱫᱟ᱾ ᱳᱠᱮ, ᱴᱷᱤᱠ ᱜᱮᱭᱟ᱾ ᱤᱧ ᱵᱟᱹᱧ ᱮᱢ ᱫᱟᱲᱮᱭᱟᱢ ᱠᱟᱱᱟ ᱥᱮ ᱵᱟᱹᱧ ᱵᱩᱡᱷᱟᱹᱣ ᱫᱟᱲᱮᱭᱟᱢ ᱠᱟᱱᱟ, ᱱᱚᱣᱟ ᱫᱚ ᱤᱧᱟᱹᱜ ᱫᱩᱨᱵᱚᱞᱚᱛᱟ᱾ ᱟᱨ ᱟᱢ ᱵᱟᱢ ᱵᱩᱡᱽ ᱮᱫᱟ ᱥᱮ ᱵᱟᱢ ᱵᱩᱡᱽ ᱞᱟᱹᱜᱤᱫ ᱠᱟᱱᱟ, ᱱᱚᱣᱟ ᱟᱢᱟᱜ, ᱤᱧᱟᱹᱜ ᱫᱩᱨᱵᱚᱞᱚᱛᱟ᱾ ᱤᱧ ᱡᱟᱦᱟᱸ ᱠᱚ ᱠᱟᱛᱷᱟᱧ ᱞᱟᱹᱭ ᱠᱮᱫᱟ, ᱤᱧ ᱫᱚ ᱱᱚᱣᱟ ᱟᱥᱛᱷᱟ ᱯᱟᱹᱛᱭᱟᱹᱣ, ᱟᱸᱫᱷᱟ ᱯᱟᱹᱛᱭᱟᱹᱣ, ᱱᱚᱣᱟ ᱠᱚ ᱪᱮᱛᱟᱱ ᱵᱮᱲᱦᱟᱭ ᱛᱮᱜᱮ ᱡᱚᱛᱚ ᱠᱟᱛᱷᱟᱧ ᱞᱟᱹᱭ ᱠᱮᱫᱟ᱾ ᱮᱵᱟᱨ ᱡᱩᱫᱤ ᱤᱧ ᱢᱮᱱᱟᱹᱧ ᱯᱤᱞᱪᱩ ᱦᱟᱲᱟᱢ ᱯᱤᱞᱪᱩ ᱵᱩᱲᱦᱤᱧ ᱛᱟᱦᱮᱸ ᱠᱟᱱᱟ, ᱟᱢ ᱫᱚ ᱢᱮᱱᱟ ᱯᱨᱚᱢᱟᱱ ᱩᱫᱩᱜ ᱢᱮ, ᱛᱤᱱ ᱛᱟᱹᱨᱤᱠᱷ ᱠᱤᱱ ᱛᱟᱦᱮᱸ ᱠᱟᱱᱟ, ᱢᱩ ᱪᱮᱫ ᱞᱮᱠᱟ ᱛᱟᱦᱮᱸ ᱠᱟᱱ ᱛᱟᱭᱟ, ᱢᱮᱫ ᱪᱮᱫ ᱞᱮᱠᱟ ᱛᱟᱦᱮᱸ ᱠᱟᱱᱟ, ᱚᱱᱟ ᱫᱚ ᱤᱧ ᱫᱚ ᱵᱟᱹᱧ ᱩᱫᱩᱜ, ᱚᱱᱟ ᱟᱥᱛᱷᱟ, ᱢᱤᱫᱴᱟᱝ ᱡᱟᱹᱛᱤᱭᱟᱜ ᱯᱟᱹᱛᱭᱟᱹᱣ᱾ ᱟᱫᱚ ᱟᱢ ᱡᱩᱫᱤ ᱢᱮᱱᱟ ᱚᱱᱟ ᱤᱧ ᱵᱟᱹᱧ ᱯᱟᱹᱛᱭᱟᱹᱜᱼᱟ, ᱵᱟᱹᱧ ᱢᱟᱱᱟᱣᱟ, ᱩᱫᱩᱜ ᱟᱹᱧ ᱢᱮ ᱯᱨᱚᱢᱟᱱ, ᱱᱚᱣᱟ ᱫᱚ ᱤᱧ ᱯᱚᱠᱠᱷᱮ ᱫᱚ ᱥᱚᱢᱵᱷᱚᱵ ᱵᱟᱝ ᱠᱟᱱᱟ᱾ ᱟᱪᱪᱷᱟ, ᱡᱚᱢ ᱧᱩ ᱨᱮᱱᱟᱜ ᱠᱟᱛᱷᱟ ᱡᱮᱢᱚᱱ ᱢᱮᱱ ᱠᱮᱫᱟ, ᱤᱧ ᱫᱚ ᱡᱚᱛᱚ ᱜᱤᱧ ᱡᱚᱢ ᱠᱚᱣᱟ᱾ ᱫᱮᱠᱷᱚ, ᱡᱚᱢ ᱢᱚᱪᱟ ᱠᱟᱛᱷᱟ ᱛᱮᱢ ᱢᱮᱱ ᱠᱮᱫᱟ, ᱚᱱᱟ ᱫᱚ ᱟᱞᱟᱫᱟ ᱠᱟᱛᱷᱟ᱾ ᱟᱨ ᱵᱤᱜᱽᱜᱟᱱ ᱵᱷᱤᱛᱛᱤᱠ ᱢᱟ ᱤᱧ ᱞᱟᱹᱭ ᱠᱟᱜ ᱡᱮ ᱵᱤᱜᱽᱜᱟᱱ ᱟᱹᱣᱨᱤ ᱠᱚ ᱟᱵᱤᱥᱠᱟᱨ ᱨᱮ ᱟᱵᱚ ᱫᱚ ᱠᱤᱱᱛᱩ ᱮᱱᱮᱡ ᱥᱮᱨᱮᱧ ᱛᱟᱦᱮᱸᱫ ᱠᱚ᱾ ᱵᱤᱜᱽᱜᱟᱱ ᱟᱹᱣᱨᱤ ᱠᱚ ᱩᱰᱩᱝᱚᱜ ᱨᱮ ᱟᱵᱚ ᱫᱚ ᱱᱟᱦᱮᱞ ᱠᱚ ᱥᱤᱭᱮᱫ ᱛᱟᱦᱮᱸᱫ, ᱮᱱᱮᱡ ᱥᱮᱨᱮᱧ ᱠᱟᱱ ᱛᱟᱦᱮᱸᱫ ᱠᱚ, ᱤᱨᱪᱤ ᱢᱟᱰᱚᱞᱤᱭᱮᱫ ᱛᱟᱦᱮᱸᱫ ᱠᱚ, ᱚᱱᱟ ᱫᱚ ᱯᱨᱚᱢᱟᱱ ᱛᱚ᱾ ᱟᱫᱚ ᱟᱢ ᱡᱩᱫᱤ ᱢᱮᱱᱟ ᱵᱟᱝ, ᱩᱱᱠᱩ ᱵᱤᱜᱽᱜᱟᱱ ᱦᱮᱡ ᱠᱟᱛᱮ ᱱᱚᱣᱟ ᱤᱨᱪᱤ ᱢᱟᱰᱚᱞᱤ ᱮᱱᱮᱡ ᱥᱮᱨᱮᱧ ᱮᱦᱚᱵ ᱟᱠᱟᱱᱟ, ᱫᱟᱨᱮ ᱱᱟᱹᱲᱤ ᱚᱠᱟ ᱥᱮᱫ ᱛᱮ ᱟᱹᱪᱩᱨᱚᱜᱼᱟ, ᱚᱠᱟ ᱥᱮᱫ ᱛᱮ ᱪᱟᱸᱫᱳ ᱟᱹᱪᱩᱨᱚᱜᱼᱟ, ᱛᱟᱨᱯᱚᱨ ᱵᱚᱦᱩ ᱯᱚᱨᱮ ᱪᱟᱸᱫᱳ ᱠᱚ ᱞᱟᱹᱭ ᱟᱠᱟᱫᱼᱟ ᱵᱤᱜᱽᱜᱟᱱ ᱠᱚᱢᱟ᱾ ᱵᱤᱜᱽᱜᱟᱱ ᱠᱚᱠᱚ ᱞᱟᱹᱭ ᱠᱟᱫᱟ ᱡᱮ ᱟᱹᱰᱤ ᱯᱚᱨᱮ ᱱᱚᱣᱟ ᱠᱚᱫᱚ ᱯᱨᱚᱢᱟᱱ ᱟᱠᱟᱱᱟ᱾ ᱥᱩᱱᱩᱢ ᱞᱮᱱ ᱠᱚ, ᱱᱚᱣᱟ ᱦᱩᱲᱩ ᱦᱩᱲᱩᱝ ᱠᱚ᱾ ᱟᱫᱚ ᱟᱢ ᱡᱩᱫᱤᱢ ᱢᱮᱱᱟ ᱤᱧ ᱫᱚ ᱯᱨᱚᱢᱟᱱ ᱩᱫᱩᱜ ᱟᱹᱧ ᱢᱮ, ᱥᱟᱞ ᱛᱟᱹᱨᱤᱠᱷ ᱚᱞ, ᱛᱟᱦᱞᱮ ᱟᱢ ᱫᱚ ᱮᱵᱟᱨ ᱢᱮᱛᱟᱹᱧᱟ ᱯᱤᱞᱪᱩ ᱦᱟᱲᱟᱢ ᱛᱤᱱᱟᱹᱜ ᱥᱟᱞ ᱨᱮ ᱡᱚᱱᱢᱚ ᱞᱮᱱᱟ? ᱱᱚᱣᱟ ᱠᱚᱫᱚ ᱢᱤᱫᱴᱟᱝ ᱯᱟᱹᱛᱭᱟᱹᱣ᱾ ᱟᱫᱚ ᱟᱢᱟᱜ ᱯᱟᱹᱛᱭᱟᱹᱣ ᱡᱩᱫᱤ ᱚᱱᱟ ᱵᱟᱹᱱᱩᱜᱼᱟ, ᱛᱟᱦᱞᱮ ᱤᱧ ᱫᱚ ᱪᱤᱠᱟᱹᱛᱤᱧ ᱠᱞᱤᱭᱟᱨ ᱢᱮᱭᱟ? ᱤᱧᱟᱹᱜ ᱫᱚ ᱯᱟᱹᱛᱭᱟᱹᱣ ᱢᱮᱱᱟᱜᱼᱟ, ᱟᱨ ᱟᱢᱟᱜ ᱫᱚ ᱚᱱᱟ ᱯᱟᱹᱛᱭᱟᱹᱣ ᱵᱟᱹᱱᱩᱜᱼᱟ᱾ ᱯᱟᱹᱛᱭᱟᱹᱣ ᱫᱚ, ᱵᱟᱵᱟ, ᱤᱧ ᱢᱤᱫᱴᱮᱡ, ᱵᱟᱵᱟ, ᱱᱚᱰᱮ ᱢᱤᱫᱴᱮᱡ ᱡᱤᱱᱤᱥ ᱠᱞᱤᱭᱟᱨ ᱥᱟᱱᱟᱧ ᱠᱟᱱᱟ, ᱫᱮᱵᱟᱥᱤᱥ ᱵᱟᱹᱵᱩ᱾ ᱤᱧ ᱢᱮᱱᱫᱟ, ᱱᱟᱥᱮᱭᱟᱜ ᱤᱧ ᱤᱱᱴᱟᱨᱟᱯᱴ ᱮᱫ ᱵᱚᱱᱟ, ᱡᱩᱫᱤ ᱵᱟ ᱵᱟᱝ ᱠᱟᱱᱟ, ᱛᱮᱦᱮᱧᱟᱜ ᱟᱞᱟᱝ ᱮᱴᱟᱜ ᱞᱮᱠᱟ ᱤᱱᱴᱟᱨᱵᱷᱤᱭᱩ ᱦᱩᱭᱩᱜ ᱠᱟᱱᱟ᱾ ᱤᱧ ᱢᱮᱱᱫᱟ, ᱜᱚᱝᱠᱮ, ᱟᱢᱮᱢ ᱢᱮᱱᱫᱟ ᱯᱟᱹᱛᱭᱟᱹᱣ ᱟᱨ ᱟᱥᱛᱷᱟ, ᱦᱮᱸ ᱥᱮ ᱵᱟᱝ? ᱯᱟᱹᱛᱭᱟᱹᱣ ᱟᱨ ᱟᱥᱛᱷᱟ ᱫᱚ ᱮᱯᱨᱩᱵᱮᱞ ᱜᱮᱭᱟ ᱥᱮ ᱟᱱᱮᱯᱨᱩᱵᱮᱞ ᱜᱮᱭᱟ? ᱯᱟᱹᱛᱭᱟᱹᱣ ᱫᱚ ᱤᱧ ᱫᱚ ᱪᱮᱫ ᱞᱮᱠᱟᱧ ᱢᱮᱱ, ᱱᱚᱣᱟ ᱤᱭᱟᱹ ᱨᱮᱱ ᱫᱚ, ᱯᱟᱹᱛᱭᱟᱹᱣ ᱫᱚ ᱡᱟᱹᱛᱤ ᱨᱮᱱ ᱦᱚᱲ ᱠᱚ ᱯᱟᱹᱛᱭᱟᱹᱣᱟᱜᱼᱟ᱾ ᱡᱟᱹᱛᱤ ᱨᱮᱱ ᱦᱚᱲ ᱠᱚ ᱢᱮᱱᱟ, ᱦᱮᱸ, ᱯᱤᱞᱪᱩ ᱦᱟᱲᱟᱢ, ᱯᱤᱞᱪᱩ ᱵᱩᱲᱦᱤ ᱵᱤᱨᱳᱫᱷ ᱚᱱᱟ ᱞᱮᱠᱟ ᱜᱮ ᱞᱟᱹᱭ ᱢᱮᱥᱮ, ᱦᱮᱸ, ᱮᱵᱟᱨ ᱴᱷᱤᱠ ᱟᱪᱷᱮ, ᱡᱟᱹᱛᱤ ᱞᱮᱠᱟ ᱛᱮᱜᱮ ᱞᱟᱹᱭ ᱛᱟᱞᱟᱝ ᱢᱮᱥᱮ᱾ ᱟᱢ ᱡᱩᱫᱤ ᱢᱮᱱᱟ, ᱤᱧ ᱫᱚ ᱯᱤᱞᱪᱩ ᱦᱟᱲᱟᱢ, ᱯᱤᱞᱪᱩ ᱵᱩᱲᱦᱤ ᱵᱤᱨᱳᱫᱷ ᱟᱹᱞᱤᱧ ᱵᱟᱝ ᱠᱟᱱᱟ, ᱛᱟᱦᱚᱞᱮ ᱟᱫᱚ ᱤᱧ ᱫᱚ ᱪᱤᱠᱟᱹᱛᱤᱧ ᱯᱟᱹᱛᱭᱟᱹᱣ ᱦᱚᱪᱚ ᱢᱮᱭᱟ? ᱢᱟ ᱢᱮᱱ ᱢᱮ᱾ ᱟᱢ ᱡᱩᱫᱤ ᱵᱟᱢ ᱯᱟᱹᱛᱭᱟᱹᱜᱼᱟ ᱡᱮ ᱤᱧ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱤᱨᱳᱫᱷᱟᱞᱤ ᱠᱟᱹᱱᱟᱹᱧ, ᱟᱨ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱜᱮ ᱟᱵᱚ ᱱᱩᱱᱟᱹᱜ ᱜᱚᱝᱠᱮ, ᱜᱚᱝᱠᱮ, ᱤᱧᱟᱹᱜ ᱵᱟᱝ ᱫᱚᱢᱮ ᱯᱟᱹᱛᱭᱟᱹᱣ ᱢᱮᱱᱟᱜ ᱛᱤᱧᱟᱹ, ᱤᱧ ᱫᱚ ᱴᱟᱴᱟ ᱵᱤᱨᱞᱟ ᱨᱮᱱ ᱦᱚᱯᱚᱱ ᱠᱟᱹᱱᱟᱹᱧ᱾ ᱤᱧᱟᱹᱜ ᱫᱚᱢᱮ ᱯᱟᱹᱛᱭᱟᱹᱣ ᱢᱮᱱᱟᱜᱼᱟ ᱜᱚᱝᱠᱮ, ᱴᱟᱴᱟ ᱵᱤᱨᱞᱟ ᱨᱮᱱ ᱦᱚᱯᱚᱱ ᱠᱟᱹᱱᱟᱹᱧ᱾ ᱪᱮᱫ ᱛᱟᱦᱞᱮ ᱩᱱᱤ ᱴᱟᱴᱟ ᱵᱤᱨᱞᱟ ᱠᱤ ᱤᱧ ᱦᱚᱯᱚᱱ ᱢᱮᱱᱛᱮ ᱢᱟᱱᱟᱣᱤᱧᱟᱭ? ᱮᱠᱥᱮᱯᱴᱤᱝᱟᱭ? ᱵᱟᱝ, ᱵᱟᱝ᱾ ᱤᱧᱟᱹᱜ ᱯᱟᱹᱛᱭᱟᱹᱣ ᱢᱮᱱᱟᱜ ᱛᱤᱧᱟᱹ᱾ ᱟᱢ, ᱚᱱᱟ ᱫᱚ ᱟᱢ ᱯᱟᱨᱥᱚᱱᱟᱞ ᱮᱢ ᱢᱮᱱᱫᱟ᱾ ᱟᱢ ᱯᱟᱨᱥᱚᱱᱟᱞ ᱚᱠᱚᱭ ᱞᱟᱹᱭᱫᱟ? ᱵᱟᱝ, ᱤᱧ ᱫᱚ ᱱᱚᱰᱮ, ᱤᱧ ᱪᱚᱱᱰᱤᱪᱚᱨᱚᱱ ᱠᱤᱥᱠᱩ ᱯᱟᱨᱥᱚᱱᱟᱞ ᱫᱚ ᱵᱟᱹᱧ ᱞᱟᱹᱭᱫᱟ᱾ ᱤᱧ ᱫᱚ ᱱᱚᱣᱟ ᱟᱵᱚ ᱡᱟᱹᱛᱤ ᱨᱮᱱᱟᱜ ᱱᱚᱣᱟ ᱯᱟᱹᱛᱭᱟᱹᱣ, ᱱᱚᱣᱟ ᱤᱧ ᱫᱚᱧ ᱞᱟᱹᱭ ᱞᱟᱹᱜᱤᱫᱚᱜ ᱠᱟᱱᱟ᱾ ᱯᱟᱹᱛᱭᱟᱹᱣ ᱜᱮᱛᱚ, ᱯᱟᱹᱛᱭᱟᱹᱣ ᱜᱮᱛᱚ, ᱚᱱᱟ ᱫᱚ ᱡᱟᱹᱛᱤ ᱵᱷᱤᱛᱛᱤᱠ ᱯᱟᱹᱛᱭᱟᱹᱣ ᱦᱩᱭᱩᱜ, ᱪᱟᱦᱮ ᱵᱮᱠᱛᱤᱜᱚᱛᱚ ᱯᱟᱹᱛᱭᱟᱹᱣ ᱦᱩᱭᱩᱜ, ᱯᱟᱹᱛᱭᱟᱹᱣ ᱫᱚ ᱯᱟᱹᱛᱭᱟᱹᱣ ᱠᱟᱱᱟ ᱥᱮ? ᱦᱮᱸ, ᱯᱟᱹᱛᱭᱟᱹᱣ, ᱯᱟᱹᱛᱭᱟᱹᱣ ᱠᱟᱱᱟ᱾ ᱯᱟᱹᱛᱭᱟᱹᱜ ᱠᱟᱱᱟ᱾ ᱤᱭᱮᱥ, ᱛᱚ ᱚᱱᱟ ᱯᱟᱹᱛᱭᱟᱹᱣ ᱠᱷᱚᱱ ᱜᱮ ᱞᱟᱹᱭᱫᱟᱹᱧ ᱫᱚ ᱴᱟᱴᱟ ᱵᱤᱨᱞᱟ ᱨᱮᱱ ᱦᱚᱯᱚᱱ ᱠᱟᱹᱱᱟᱹᱧ᱾ ᱛᱮ ᱴᱟᱴᱟ ᱵᱤᱨᱞᱟ ᱠᱤ ᱱᱚᱣᱟ ᱮᱠᱥᱮᱯᱴᱟᱭ ᱥᱮ ᱯᱨᱚᱢᱟᱱᱮ ᱠᱷᱚᱡᱮᱧᱟ? ᱩᱱᱤ ᱮᱠᱥᱮᱯᱴ ᱥᱮ ᱵᱟᱝ, ᱚᱱᱟ ᱫᱚ ᱩᱱᱤᱭᱟᱜ ᱵᱮᱯᱟᱨ᱾ ᱛᱚᱵᱮ ᱟᱢᱮᱢ ᱢᱮᱱᱮᱫ ᱠᱷᱟᱱ ᱫᱚ ᱟᱢ ᱫᱚ ᱦᱮᱸ ᱠᱟᱱᱟᱢ᱾ ᱟᱞᱮ ᱞᱮ ᱢᱮᱱᱟ ᱡᱮ ᱨᱚᱵᱤᱱ ᱦᱮᱢᱵᱨᱚᱢ ᱫᱚ ᱴᱟᱴᱟ ᱨᱮᱱ ᱦᱚᱯᱚᱱ ᱠᱟᱱᱟᱭ᱾ ᱤᱧ ᱫᱩᱧ ᱢᱮᱱᱟ, ᱦᱚᱲ ᱠᱚ ᱢᱮᱱ ᱵᱟᱠᱚ ᱢᱮᱱ, ᱤᱧ ᱫᱩᱧ ᱢᱮᱱᱟ᱾ ᱵᱟᱝ ᱜᱚᱝᱠᱮ, ᱡᱚᱛᱚ, ᱵᱟᱝ ᱜᱚᱝᱠᱮ, ᱱᱚᱣᱟ ᱫᱚ ᱠᱟᱛᱷᱟ ᱨᱮᱱᱟᱜ ᱠᱟᱛᱷᱟᱢ ᱞᱟᱹᱭ ᱠᱮᱜᱼᱟ, ᱵᱟᱴ ᱡᱚᱛᱚ ᱨᱮᱜᱮ ᱯᱨᱚᱢᱟᱱ ᱪᱟᱹᱭᱟ᱾ ᱚᱠᱚᱭ ᱦᱚᱸ ᱚᱠᱚᱭ ᱵᱟᱞᱮ, ᱟᱹᱞᱤᱧ ᱫᱚ ᱵᱟᱱᱟ ᱦᱚᱲ ᱛᱮᱞᱤᱧ ᱞᱟᱹᱭᱟ ᱡᱮ ᱪᱚᱱᱫᱨᱚᱪᱚᱨᱚᱱ ᱜᱚᱝᱠᱮ, ᱟᱢᱟᱜ ᱡᱟᱦᱟᱸ ᱡᱟᱭᱜᱟ ᱡᱚᱢᱤ ᱠᱚ ᱢᱮᱱᱟᱜᱼᱟ ᱥᱮ ᱡᱟᱜᱮ ᱯᱚᱭᱥᱟ ᱴᱟᱠᱟᱢ ᱟᱨᱡᱟᱣ ᱠᱮᱫ ᱱᱚᱣᱟ ᱱᱩᱱᱟᱹᱜ ᱵᱚᱭᱮᱥ ᱨᱮ, ᱴᱷᱤᱠ ᱟᱪᱷᱮ, ᱛᱚ ᱟᱹᱞᱤᱧ ᱦᱚᱸ ᱚᱱᱟᱨᱮ ᱟᱫᱷᱟ ᱟᱫᱷᱟ ᱵᱷᱟᱜᱽ ᱢᱮᱱᱟᱜ ᱛᱟᱹᱞᱤᱧᱟ, ᱫᱮᱵᱟᱥᱤᱥ ᱟᱨ ᱤᱧᱟᱹᱜ᱾ ᱛᱚ ᱪᱮᱫ ᱟᱢ ᱞᱟᱹᱭᱟᱢ ᱡᱮ ᱦᱮᱸ ᱨᱚᱵᱤᱱ ᱵᱟᱹᱵᱩ, ᱢᱟ ᱛᱟᱦᱞᱮ, ᱢᱟ ᱫᱮᱵᱟᱥᱤᱥ ᱦᱤᱡᱩᱜ ᱵᱮᱱ ᱛᱟᱦᱞᱮ ᱢᱤᱫ ᱫᱤᱱ ᱨᱚᱵᱤᱱ ᱛᱟᱵᱮᱱ, ᱛᱟᱦᱞᱮ ᱢᱟ ᱦᱟᱸᱜ, ᱛᱟᱦᱞᱮ ᱛᱷᱚᱲᱟ ᱛᱷᱚᱲᱤᱧ ᱮᱢᱟ ᱵᱮᱱ᱾ ᱱᱚᱣᱟ ᱫᱚ ᱠᱳᱱᱳ ᱡᱩᱠᱛᱤ ᱨᱮᱱᱟᱜ ᱠᱟᱛᱷᱟ ᱫᱚ ᱵᱟᱝ ᱦᱩᱭ ᱞᱮᱱᱟ᱾ ᱱᱚᱣᱟ ᱫᱚ, ᱵᱟᱵᱟ, ᱯᱟᱹᱛᱭᱟᱹᱣ ᱛᱚ, ᱟᱹᱞᱤᱧᱟᱜ ᱯᱟᱹᱛᱭᱟᱹᱣ ᱢᱮᱱᱟᱜᱼᱟ᱾ ᱵᱟᱵᱟ, ᱟᱹᱞᱤᱧᱟᱜ ᱯᱟᱹᱛᱭᱟᱹᱣ ᱢᱮᱱᱟᱜᱼᱟ᱾ ᱵᱟᱵᱟ, ᱠᱤᱥᱠᱩ ᱜᱚᱝᱠᱮ, ᱟᱹᱞᱤᱧᱟᱜ ᱯᱟᱹᱛᱭᱟᱹᱣ ᱢᱮᱱᱟᱜᱼᱟ ᱡᱮ ᱟᱢᱟᱜ, ᱟᱹᱞᱤᱧᱟᱜ ᱯᱟᱹᱛᱭᱟᱹᱣ ᱠᱟᱱᱟ᱾ ᱟᱵᱮᱱᱟᱜ ᱯᱟᱨᱥᱚᱱᱟᱞ ᱯᱟᱹᱛᱭᱟᱹᱣ, ᱚᱱᱟ ᱫᱚ ᱟᱞᱟᱫᱟ ᱠᱟᱛᱷᱟ, ᱠᱤᱱᱛᱩ ᱵᱮᱯᱟᱨ ᱦᱩᱭᱩᱜ ᱠᱟᱱᱟ ᱡᱟᱹᱛᱤᱭᱟᱜ ᱯᱟᱹᱛᱭᱟᱹᱣ ᱫᱚ ᱤᱧ ᱫᱚ ᱩᱲᱤᱥᱥᱟ, ᱵᱤᱦᱟᱨ, ᱡᱷᱟᱲᱠᱷᱚᱸᱰ ᱥᱮᱱ ᱠᱟᱛᱮ ᱦᱚᱲ ᱫᱚ ᱵᱟᱹᱧ ᱞᱟᱹᱭ ᱦᱚᱴᱚ ᱟᱠᱚ ᱠᱟᱱᱟ ᱟᱨ ᱵᱟᱹᱧ ᱢᱟᱱᱟᱣ ᱦᱚᱪᱚᱭᱮᱫ ᱠᱚᱣᱟ, ᱟᱠᱚ ᱛᱮᱠᱚ ᱢᱟᱱᱟᱣ ᱟᱹᱜᱩᱭᱟ᱾ ᱟᱫᱚ ᱚᱱᱟ ᱡᱚᱛᱚ ᱦᱚᱲ ᱠᱚ ᱢᱟᱱᱟᱣ ᱟᱹᱜᱩᱭᱟ᱾ ᱡᱮᱢᱚᱱ ᱟᱢᱮᱢ ᱢᱮᱱ ᱠᱮᱫᱟ, ᱤᱧ ᱫᱚ ᱴᱟᱴᱟ ᱨᱮᱱ ᱦᱚᱯᱚᱱ, ᱠᱤᱱᱛᱩ ᱟᱢᱟᱜ ᱱᱚᱣᱟ ᱠᱟᱛᱷᱟ ᱫᱚ ᱠᱤ ᱟᱢ ᱡᱷᱟᱲᱠᱷᱚᱸᱰ ᱨᱮ ᱥᱮᱱ ᱠᱟᱛᱮ ᱢᱮᱱ ᱦᱚᱴᱚ ᱠᱚᱣᱟ ᱡᱮ ᱨᱚᱵᱤᱱᱫᱨᱚ ᱴᱟᱴᱟ ᱨᱮᱱ ᱦᱚᱯᱚᱱ ᱠᱟᱱᱟᱭ? ᱟᱫᱚ ᱡᱟᱹᱛᱤᱭᱟᱜ ᱯᱟᱹᱛᱭᱟᱹᱣ ᱫᱚ ᱥᱮᱫᱟᱭ ᱠᱷᱚᱱ ᱦᱮᱡ ᱦᱤᱡᱩᱜ ᱠᱟᱱᱟ, ᱟᱨ ᱚᱱᱮ ᱥᱮᱫᱟᱭ ᱠᱷᱚᱱ ᱦᱮᱡ ᱦᱤᱡᱩᱜ ᱛᱮᱜᱮ ᱱᱤᱛᱚᱜ ᱱᱩᱱ ᱥᱟᱺᱜᱤᱧ ᱵᱚᱱ ᱦᱮᱡ ᱟᱠᱟᱱᱟ᱾ ᱱᱚᱣᱟ ᱤᱧ ᱫᱩᱧ ᱯᱟᱹᱛᱭᱟᱹᱣᱟᱜᱼᱟ, ᱡᱮᱦᱮᱛᱩ ᱤᱧ ᱫᱚ ᱵᱚᱸᱜᱟ ᱵᱩᱨᱩ ᱠᱚ, ᱫᱷᱚᱨᱚᱢ ᱠᱚᱨᱚᱢ ᱠᱚᱧ ᱵᱚᱛᱚᱨᱟᱜᱼᱟ, ᱯᱟᱯ ᱫᱷᱚᱨᱚᱢ ᱠᱚ, ᱚᱱᱟᱛᱮ ᱤᱧ ᱫᱩᱧ ᱯᱟᱹᱛᱭᱟᱹᱣᱟᱜᱼᱟ᱾ ᱤᱧ ᱫᱚ ᱥᱟᱹᱨᱤ ᱠᱟᱛᱷᱟ, ᱢᱟᱱᱮ ᱠᱳᱱᱳ ᱤᱭᱟᱹ ᱫᱚ ᱫᱤᱫᱷᱟ ᱵᱟᱹᱱᱩᱜ ᱛᱤᱧᱟᱹ ᱡᱮ ᱤᱧ ᱫᱚ ᱵᱟᱹᱲᱤᱡ ᱠᱟᱹᱢᱤ ᱞᱮᱠᱷᱟᱱ ᱤᱧ ᱢᱚᱱᱮᱭᱟ ᱯᱟᱯ ᱠᱟᱹᱢᱤ ᱦᱩᱭᱩᱜ ᱠᱟᱱᱟ, ᱦᱚᱲᱤᱧ ᱜᱚᱡ ᱞᱮᱠᱷᱟᱱ ᱯᱟᱯ ᱦᱩᱭᱩᱜᱼᱟ, ᱵᱤᱥᱤᱧ ᱡᱚᱢ ᱞᱮᱠᱷᱟᱱ ᱜᱩᱡᱩᱜᱼᱟ, ᱥᱮ ᱱᱚᱣᱟ ᱠᱚ ᱯᱟᱹᱛᱭᱟᱹᱣ ᱢᱮᱱᱟᱜ ᱛᱤᱧᱟᱹ᱾ ᱚᱱᱟ ᱫᱚ ᱫᱷᱚᱨᱚᱢ ᱠᱚᱨᱚᱢ ᱵᱚᱸᱜᱟ ᱵᱩᱨᱩ ᱦᱚᱲ ᱫᱚ ᱪᱮᱫ ᱵᱚᱛᱚᱨᱚᱜ ᱜᱮᱭᱟᱢ? ᱟᱨ ᱡᱟᱦᱟᱸᱭ ᱟᱯᱮ ᱞᱮᱠᱟᱱ ᱦᱚᱲ ᱠᱚᱫᱚ ᱵᱟᱯᱮ ᱵᱚᱛᱚᱨᱚᱜᱼᱟ᱾ ᱟᱯᱮ ᱫᱚ ᱢᱟᱱᱮ ᱤᱧ ᱠᱷᱚᱱ ᱫᱚ ᱟᱹᱰᱤ ᱛᱟᱜᱲᱟᱣᱟᱱ ᱦᱚᱲ, ᱤᱧ ᱢᱟ ᱮᱠᱴᱩ ᱫᱩᱨᱵᱚᱞ ᱜᱤᱭᱟᱹᱧ, ᱱᱚᱣᱟ ᱫᱚ ᱥᱟᱹᱨᱤ᱾ ᱤᱧᱟᱹᱜ ᱟᱥᱛᱷᱟ ᱯᱟᱹᱛᱭᱟᱹᱣ ᱫᱚ ᱢᱮᱱᱟᱜᱼᱟ᱾ ᱡᱚᱦᱟᱨ ᱦᱚᱸᱧ ᱡᱚᱦᱟᱨ ᱜᱮᱭᱟ᱾ ᱚᱱᱟᱛᱮ ᱢᱟᱹᱡᱷᱤ ᱛᱷᱟᱱ, ᱡᱟᱦᱮᱨ ᱛᱷᱟᱱ ᱠᱚᱦᱚᱸᱧ ᱵᱮᱱᱟᱣ ᱟᱠᱟᱫ ᱜᱮᱭᱟ᱾ ᱡᱟᱭᱦᱳᱠ, ᱛᱚᱵᱮ ᱟᱢ ᱡᱟᱦᱟᱸ ᱠᱟᱛᱷᱟᱢ ᱞᱟᱹᱭᱫᱟ, ᱴᱷᱤᱠ ᱜᱮᱛᱟᱢᱟ, ᱟᱢᱟᱜ ᱜᱮᱧ ᱦᱮᱸ ᱥᱟᱹᱨᱤ ᱠᱟᱫᱟ, ᱤᱧ ᱜᱮᱧ ᱵᱷᱟᱜᱟᱣ ᱜᱮᱭᱟ᱾ ᱱᱚᱣᱟ ᱛᱮᱫᱚ ᱤᱧᱟᱹᱜ ᱫᱚ ᱫᱤᱫᱷᱟ ᱫᱚ ᱵᱟᱹᱱᱩᱜᱼᱟ᱾ ᱴᱷᱤᱠ ᱜᱮᱭᱟ, ᱟᱢ ᱡᱟᱦᱟᱸᱢ ᱞᱟᱹᱭ ᱞᱟᱹᱜᱤᱫᱚᱜ ᱠᱟᱱᱟ᱾ ᱵᱟᱝᱟ, ᱵᱟᱝᱟ, ᱜᱚᱝᱠᱮ, ᱚᱱᱟ ᱫᱚ ᱵᱟᱝ ᱠᱟᱱᱟ᱾ ᱪᱚᱞᱚ, ᱟᱢᱟᱜ ᱡᱟᱭᱜᱟ ᱨᱮ ᱟᱢ ᱡᱟᱦᱟᱸ ᱡᱟᱭᱜᱟ ᱠᱷᱚᱱᱮᱢ ᱞᱟᱹᱭᱟ, ᱡᱟᱦᱟᱸ ᱡᱟᱭᱜᱟ ᱨᱮ ᱛᱤᱸᱜᱩ ᱠᱟᱛᱮᱢ ᱞᱟᱹᱭᱟ, ᱡᱟᱦᱟᱸ ᱩᱱᱫᱤᱱ ᱨᱮᱱᱟᱜ ᱢᱤᱫᱴᱮᱱ ᱯᱟᱹᱛᱭᱟᱹᱣ, ᱵᱤᱞᱤᱯ ᱪᱮᱛᱟᱱ ᱨᱮ ᱢᱮᱱᱟᱢᱟ, ᱡᱤᱣᱮᱫ ᱢᱮᱱᱟᱢᱟ, ᱛᱤᱦᱤᱧ ᱦᱚᱸ ᱨᱟᱱᱤᱝ ᱟᱠᱟᱫ ᱛᱟᱵᱚᱱᱟᱢ, ᱴᱷᱤᱠ ᱟᱪᱷᱮ? ᱟᱨᱦᱚᱸ ᱟᱞᱮ ᱠᱚᱦᱚᱸ ᱟᱢᱟᱜ ᱩᱢᱮᱨ ᱫᱷᱟᱹᱵᱤᱡ ᱟᱢ ᱦᱚᱸ ᱛᱟᱦᱮᱱ ᱛᱟᱵᱚᱱ ᱢᱮ ᱢᱤᱫ ᱛᱮ᱾ ᱛᱚ ᱴᱷᱤᱠᱟᱹᱱ ᱜᱮᱭᱟ, ᱱᱚᱣᱟ ᱫᱚ ᱟᱞᱮ ᱠᱚᱣᱟᱜ ᱯᱟᱹᱛᱭᱟᱹᱣ ᱠᱟᱱᱟ᱾ ᱦᱮᱸ, ᱱᱚᱣᱟ ᱢᱟ ᱥᱚᱢᱵᱷᱚᱵ ᱵᱟᱝ ᱠᱟᱱ ᱨᱮᱦᱚᱸ, ᱛᱚᱵᱮ ᱴᱷᱤᱠ ᱜᱮᱭᱟ, ᱟᱢᱟᱜ ᱯᱟᱹᱛᱭᱟᱹᱣ ᱠᱚ ᱟᱢᱮᱢ ᱞᱟᱹᱭ ᱠᱮᱜᱼᱟ ᱟᱢᱟᱜ ᱞᱮᱠᱟᱛᱮ, ᱟᱨ ᱞᱟᱹᱭ ᱨᱮᱱᱟᱜ ᱚᱫᱷᱤᱠᱟᱨ ᱫᱚ ᱡᱚᱛᱚ ᱦᱚᱲᱟᱜ ᱢᱮᱱᱟᱜᱼᱟ᱾ ᱚᱱᱟᱛᱮ ᱚᱠᱚᱭᱟᱜ ᱦᱚᱸ ᱟᱥᱛᱷᱟ ᱨᱮ ᱪᱳᱴ ᱫᱚ ᱤᱧᱟᱹᱜ ᱫᱚ, ᱤᱧᱟᱹᱜ ᱚᱱᱛᱚᱛᱚ, ᱤᱧᱟᱹᱜ ᱚᱱᱟ ᱢᱟᱱᱮ ᱢᱚᱱᱮ ᱫᱚ ᱵᱟᱝ ᱠᱟᱱᱟ, ᱚᱱᱟ ᱢᱚᱱᱮ ᱠᱷᱚᱱ ᱫᱚ ᱵᱟᱝᱟ᱾ ᱦᱮᱸ, ᱠᱩᱠᱞᱤ ᱨᱮᱱᱟᱜ ᱠᱩᱠᱞᱤ ᱠᱟᱱᱟ, ᱡᱩᱠᱛᱤ ᱛᱚᱨᱠᱚ ᱦᱩᱭᱩᱜ ᱠᱟᱱᱛᱮ ᱱᱚᱣᱟ ᱠᱟᱛᱷᱟ ᱞᱟᱹᱭ ᱦᱩᱭᱩᱜ ᱠᱟᱱᱟ᱾ ᱟᱢᱟᱜ ᱡᱮᱢᱚᱱ ᱟᱢᱟᱜ ᱯᱟᱹᱛᱭᱟᱹᱣ ᱢᱮᱱᱟᱜ ᱠᱟᱜᱼᱟ, ᱚᱱᱟ, ᱦᱳᱭ᱾ ᱞᱟᱹᱭᱚᱜ ᱜᱮᱭᱟ ᱟᱭᱢᱟ ᱜᱟᱱ ᱜᱮ᱾ ᱮᱱᱠᱷᱟᱱ ᱱᱚᱣᱟ ᱥᱟᱛᱟᱢ ᱤᱫᱤ ᱠᱟᱛᱮ ᱟᱹᱰᱤ ᱜᱟᱱ ᱜᱮᱵᱚᱱ ᱠᱟᱛᱷᱟᱭᱮᱱᱟ᱾ ᱢᱩᱪᱟᱹᱫ ᱨᱮ ᱮᱠᱵᱟᱨᱮ ᱵᱚᱱ ᱢᱩᱪᱟᱹᱫᱟ ᱱᱚᱰᱮ ᱜᱮ᱾ ᱟᱨᱦᱚᱸ ᱦᱟᱯᱮᱱ ᱫᱟᱨᱟᱢ ᱨᱮ ᱮᱴᱟᱜ ᱥᱟᱛᱟᱢ ᱠᱚ ᱤᱫᱤ ᱠᱟᱛᱮ ᱟᱨᱦᱚᱸ ᱵᱚᱱ ᱠᱟᱛᱷᱟᱜᱼᱟ᱾ ᱪᱮᱫᱟᱜ ᱥᱮ ᱚᱠᱛᱚ ᱟᱹᱰᱤ ᱜᱟᱱ ᱜᱮ ᱵᱚᱱ ᱦᱟᱛᱟᱣ ᱟᱠᱟᱫᱟ᱾ 1 ᱥᱮᱠᱮᱱᱰ ᱮᱢᱟᱹᱧᱟᱢ? ᱫᱮᱵᱟᱥᱤᱥ, 1 ᱥᱮᱠᱮᱱᱰ, 1 ᱥᱮᱠᱮᱱᱰ, 1 ᱥᱮᱠᱮᱱᱰ᱾ ᱢᱤᱫ ᱥᱮᱠᱮᱱᱰ᱾ ᱡᱟᱜᱮ ᱢᱩᱪᱟᱹᱫ ᱨᱮ ᱨᱚᱵᱤᱱ ᱜᱚᱢᱠᱮ, ᱚᱱᱠᱟᱱᱟᱜ ᱵᱟᱝᱟ, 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 ᱮᱴᱟᱜ ᱫᱚ ᱵᱟᱝ, ᱮᱴᱟᱜ ᱫᱚ ᱵᱟᱝ, ᱮᱴᱟᱜ, ᱨᱚᱲ ᱦᱩᱭᱩᱜ ᱛᱟᱦᱮᱱᱟ᱾ ᱵᱟᱝᱟ, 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 ᱮᱠᱟᱞ ᱵᱟᱝ, ᱮᱠᱟᱞ ᱵᱟᱝ, ᱮᱠᱟᱞ ᱵᱟᱝ, ᱮᱠᱟᱞ ᱵᱟᱝ᱾ ᱪᱚᱞᱚ, ᱛᱮᱦᱮᱧᱟᱜ ᱨᱚᱯᱚᱲ ᱨᱮ SNB live ᱨᱮᱱ ᱫᱮᱵᱟᱥᱤᱥ ᱵᱟᱹᱵᱩ ᱥᱟᱶᱛᱮ ᱟᱵᱚᱨᱮᱱ, ᱢᱟᱱᱮ, ᱪᱮᱫ ᱞᱮᱠᱟᱧ ᱢᱮᱱᱟ, ᱜᱩᱨᱩᱡᱚᱱ ᱞᱮᱠᱟ, ᱟᱵᱚ ᱠᱷᱚᱱ ᱥᱤᱱᱤᱭᱟᱨ ᱪᱚᱱᱰᱤᱪᱚᱨᱚᱱ ᱠᱤᱥᱠᱩ ᱜᱚᱢᱠᱮ, ᱤᱧ ᱯᱟᱦᱴᱟ ᱥᱮᱫ ᱠᱷᱚᱱ ᱟᱹᱰᱤ, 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 ᱟᱹᱰᱤ ᱜᱩᱱᱢᱟᱱ ᱥᱟᱨᱦᱟᱣ᱾ ᱟᱨ ᱥᱟᱶᱛᱮ ᱩᱞ ᱜᱩᱞᱟᱢ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱠᱤᱱᱟ ᱵᱟᱱᱟ ᱦᱚᱲ ᱜᱮ, ᱫᱮᱵᱟᱥᱤᱥ ᱵᱟᱹᱵᱩ ᱦᱚᱸ ᱪᱚᱱᱰᱤᱪᱚᱨᱚᱱ ᱠᱤᱥᱠᱩ ᱜᱚᱢᱠᱮ ᱵᱟᱱᱟ ᱦᱚᱲ ᱜᱮ᱾ ᱟᱨ ᱤᱧᱟᱹᱜ ᱡᱟᱦᱟᱸ ᱱᱚᱰᱮ ᱞᱟᱹᱭ ᱨᱮᱱᱟᱜ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ ᱥᱟᱬᱮᱥ ᱫᱤᱥ ᱦᱩᱫᱤᱥ ᱤᱫᱤ ᱠᱟᱛᱮ᱾ ᱟᱨ ᱥᱟᱬᱮᱥ ᱫᱤᱥ ᱦᱩᱫᱤᱥ ᱛᱮ ᱟᱵᱚ ᱥᱟᱶᱛᱟ ᱨᱮᱱ ᱦᱟᱯᱮᱱ ᱫᱤᱱ ᱨᱮ ᱡᱟᱦᱟᱸ ᱜᱤᱫᱽᱨᱟᱹ ᱠᱚ ᱢᱮᱱᱟᱜ ᱠᱚᱢᱟ, ᱜᱤᱫᱽᱨᱟᱹ ᱠᱚ ᱡᱟᱦᱟᱸᱭ ᱠᱚ ᱦᱤᱡᱩᱜ ᱠᱟᱱᱟ, ᱦᱟᱨᱟ ᱨᱟᱠᱟᱵ ᱠᱟᱱ ᱛᱟᱵᱚᱱᱟ ᱠᱚ, ᱱᱩᱠᱩ ᱠᱚ ᱟᱸᱫᱷᱟ ᱯᱟᱹᱛᱭᱟᱹᱣ ᱡᱷᱟᱹᱞᱤ ᱨᱮ ᱵᱟᱠᱚ ᱡᱷᱟᱹᱞᱤᱜ ᱠᱟᱱᱟ᱾ ᱱᱩᱠᱩᱣᱟᱜ ᱛᱟᱲᱟᱢ ᱰᱟᱦᱟᱨ ᱥᱮ ᱟᱠᱚᱣᱟᱜ ᱩᱭᱦᱟᱹᱨ ᱦᱩᱫᱤᱥ ᱪᱤᱨᱜᱟᱹᱞᱚᱜ ᱢᱟ, ᱪᱮᱴᱷᱟᱜ ᱢᱟ, ᱞᱟᱥᱮᱨ ᱦᱟᱛᱟᱝ ᱞᱮᱠᱟ ᱦᱟᱛᱟᱝ ᱛᱮᱭᱟᱨᱚᱜ ᱢᱟ, ᱱᱚᱣᱟ ᱦᱩᱫᱤᱥ ᱛᱮᱜᱮ, ᱱᱚᱣᱟ ᱥᱟᱬᱮᱥ ᱨᱮᱱᱟᱜ ᱫᱤᱥ ᱦᱩᱫᱤᱥ ᱞᱮᱠᱟᱛᱮ ᱟᱞᱮ ᱱᱚᱣᱟ ᱜᱮ ᱵᱟᱨ ᱵᱟᱨ ᱞᱟᱹᱞᱟᱹᱭ ᱥᱟᱱᱟᱭᱮᱫ ᱞᱮᱭᱟ, ᱵᱟᱝ ᱫᱚ ᱵᱚᱸᱜᱟ ᱢᱮᱱᱟᱜ ᱠᱚ, ᱵᱟᱝ ᱫᱚ ᱵᱚᱸᱜᱟ ᱫᱟᱲᱮ ᱢᱮᱱᱟᱜ, ᱵᱟᱝ ᱫᱚ ᱚᱡᱷᱟ ᱥᱚᱠᱟ ᱡᱟᱱᱜᱩᱨ ᱛᱟᱱᱛᱨᱤᱠ ᱯᱤᱲ ᱵᱟᱵᱟ ᱯᱳᱥᱴᱟᱨ, ᱵᱟᱝ ᱫᱚ ᱠᱚᱵᱤᱨᱟᱡᱽ ᱠᱚᱣᱟᱜ ᱡᱟᱦᱟᱱᱟᱜ ᱫᱟᱲᱮ ᱢᱮᱱᱟᱜ, ᱟᱨ ᱵᱟᱝ ᱫᱚ ᱱᱩᱠᱩ ᱠᱚᱣᱟᱜ ᱡᱟᱦᱟᱸ ᱵᱟᱱ ᱫᱟᱲᱮ ᱢᱮᱱᱟᱜ, ᱵᱟᱝ ᱫᱚ ᱢᱚᱱᱛᱨᱚ ᱫᱟᱲᱮ, ᱵᱟᱝ ᱫᱚ ᱵᱟᱠᱷᱮᱲ ᱫᱟᱲᱮ, ᱱᱚᱣᱟ ᱠᱚᱫᱚ ᱡᱚᱛᱚ ᱟᱸᱫᱷᱟ ᱯᱟᱹᱛᱭᱟᱹᱣ ᱠᱟᱱᱟ᱾ ᱡᱩᱫᱤ ᱚᱱᱠᱟ ᱡᱟᱦᱟᱸᱭ ᱠᱚᱜᱮ ᱱᱚᱝᱠᱟᱱᱟᱜ ᱡᱩᱫᱤ ᱵᱚ ᱩᱫᱩᱜ ᱫᱟᱲᱮᱭᱟᱜᱼᱟ, ᱱᱚᱝᱠᱟᱱᱟᱜ ᱫᱟᱲᱮ ᱨᱮ ᱡᱟᱦᱟᱸᱴᱟᱜ ᱜᱮ ᱢᱤᱫᱴᱮᱱ ᱵᱚ ᱩᱫᱩᱜ ᱫᱟᱲᱮᱭᱟᱜᱼᱟ, ᱛᱚ ᱨᱚᱵᱤᱱ ᱦᱮᱢᱵᱨᱚᱢ ᱡᱟᱦᱟᱸ ᱞᱮᱠᱟ ᱨᱮᱱᱟᱜ ᱟᱹᱰᱤ ᱫᱤᱱ ᱠᱷᱚᱱ ᱪᱮᱞᱮᱧᱡᱽ ᱮᱢ ᱦᱩᱭ ᱠᱟᱱᱟ, ᱵᱚᱸᱜᱟ ᱫᱟᱲᱮ ᱛᱮ, ᱨᱩᱢ ᱫᱟᱲᱮ ᱛᱮ, ᱥᱮ ᱵᱟᱱ ᱫᱟᱲᱮ ᱛᱮ ᱨᱚᱵᱤᱱ ᱦᱮᱢᱵᱨᱚᱢ ᱡᱟᱦᱟᱸ ᱞᱮᱠᱟ ᱯᱮ, ᱚᱱᱟ ᱨᱮᱱᱟᱜ ᱥᱤᱨᱯᱟᱹ ᱢᱮᱱᱟᱜ ᱟᱠᱟᱫᱼᱟ, ᱵᱟᱨ ᱵᱟᱨ ᱱᱚᱣᱟ ᱞᱟᱹᱭ ᱦᱩᱭᱩᱜ ᱠᱟᱱᱟ᱾ ᱟᱨ ᱡᱟᱦᱟᱸᱭ ᱚᱡᱷᱟ ᱥᱚᱠᱟ ᱢᱟᱱᱮ ᱡᱟᱱᱜᱩᱨ ᱛᱟᱱᱛᱨᱤᱠ ᱯᱤᱲ ᱵᱟᱵᱟ ᱠᱚ ᱢᱮᱱᱟᱜ ᱯᱮᱭᱟ, ᱟᱯᱮ ᱴᱷᱮᱱ ᱚᱱᱠᱟᱱᱟᱜ ᱵᱚᱸᱜᱟ ᱫᱟᱲᱮ ᱢᱮᱱᱟᱜᱼᱟ, ᱛᱚ ᱫᱮᱞᱟ ᱫᱟᱭᱟ ᱠᱟᱛᱮ SNB live ᱨᱮ ᱡᱚᱲᱟᱜ ᱛᱟᱵᱚᱱ ᱯᱮ ᱟᱨ ᱫᱮᱞᱟ ᱥᱚᱫᱚᱨᱚᱜ ᱛᱟᱵᱚᱱ ᱯᱮ᱾ ᱪᱚᱱᱰᱤᱪᱚᱨᱚᱱ ᱜᱚᱢᱠᱮ, ᱟᱢᱮᱢ ᱧᱟᱢᱟ ᱢᱩᱪᱟᱹᱫ ᱨᱮ 1 ᱢᱤᱱᱤᱴ, ᱠᱟᱛᱷᱟ ᱫᱚᱦᱚ ᱞᱟᱹᱜᱤᱫ ᱛᱮᱢ ᱧᱟᱢ ᱮᱫᱟ᱾ ᱫᱮᱠᱷᱚ, ᱢᱤᱫᱴᱮᱱ ᱠᱟᱛᱷᱟ ᱦᱩᱭᱩᱜ ᱠᱟᱱᱟ, ᱤᱧ ᱵᱟᱨ ᱵᱟᱨ ᱢᱤᱫᱴᱮᱱ ᱡᱤᱱᱤᱥ ᱤᱧ ᱞᱟᱹᱭ ᱞᱟᱹᱜᱤᱫ ᱠᱟᱱᱟ, ᱚᱱᱟ ᱨᱚᱵᱤᱱ ᱵᱟᱹᱵᱩ ᱵᱟᱹᱧ ᱢᱮᱱᱫᱟ ᱡᱮ ᱩᱱᱤ ᱵᱟᱭ ᱵᱩᱡᱟ ᱟᱨ ᱤᱧ ᱵᱩᱡᱷᱟᱹᱣᱮᱭᱟᱹᱧ, ᱢᱟᱱᱮ ᱤᱧ ᱡᱩᱫᱤ ᱵᱟᱹᱧ ᱵᱩᱡᱷᱟᱹᱣ, ᱚᱠᱚᱭ ᱦᱚᱸ ᱵᱟᱭ ᱵᱩᱡᱷᱟᱹᱣ ᱫᱟᱲᱮᱭᱟᱹᱧᱟ᱾ ᱤᱧᱟᱹᱜ ᱢᱤᱫᱴᱮᱱ ᱜᱮ ᱠᱟᱛᱷᱟ ᱮᱠᱫᱚᱢ ᱥᱟᱯᱷᱟ ᱥᱟᱹᱯᱷᱤ, ᱯᱨᱚᱛᱮᱠᱴᱤ ᱡᱟᱹᱛᱤ ᱜᱮ ᱟᱠᱚᱣᱟᱜ ᱡᱟᱹᱛᱤ ᱵᱟᱧᱪᱟᱣ ᱞᱟᱹᱜᱤᱫ ᱚᱱᱟ ᱢᱤᱫᱴᱮᱱ ᱯᱟᱹᱛᱭᱟᱹᱣ ᱠᱚ ᱫᱚᱦᱚ ᱟᱠᱟᱫᱼᱟ᱾ ᱮᱵᱟᱨ ᱚᱠᱚᱭ ᱦᱚᱸ ᱟᱢ ᱴᱷᱮᱱ ᱫᱚ, ᱤᱧ ᱢᱚᱱᱮᱭᱟ ᱡᱮ, ᱢᱟᱱᱮ ᱟᱢ ᱴᱷᱮᱱ ᱢᱤᱱᱥ ᱟᱯᱮ ᱡᱟᱦᱟᱸᱭ ᱠᱚᱯᱮ ᱠᱟᱹᱢᱤ ᱠᱟᱱ ᱛᱟᱵᱚᱱᱟ, ᱵᱮᱠᱛᱤ ᱟᱢ ᱫᱚ ᱵᱟᱝ, ᱚᱠᱚᱭ ᱦᱚᱸ ᱚᱱᱟ ᱪᱮᱞᱮᱧᱡᱽ ᱫᱚ ᱵᱟᱠᱚ ᱮᱠᱥᱮᱯᱴ ᱛᱟᱢᱟ, ᱚᱠᱚᱭ ᱡᱟᱹᱛᱤ ᱜᱮ ᱵᱟᱝ᱾ ᱡᱟᱦᱟᱸᱭ ᱡᱟᱹᱛᱤ ᱠᱚ ᱵᱚᱸᱜᱟᱜ ᱠᱟᱱᱟ, ᱟᱵᱚ ᱵᱟᱫ ᱫᱤᱭᱮ ᱛᱚ ᱫᱚᱢᱮ ᱡᱟᱹᱛᱤ ᱢᱮᱱᱟᱜ ᱠᱚᱣᱟ, ᱟᱭᱢᱟ ᱵᱚᱸᱜᱟ ᱵᱩᱨᱩ ᱠᱚ ᱢᱮᱱᱟᱜ ᱛᱟᱠᱚᱣᱟ, ᱢᱮᱱᱠᱷᱟᱱ ᱚᱠᱚᱭ ᱡᱟᱹᱛᱤ ᱦᱚᱸ ᱟᱢ ᱴᱷᱮᱱ ᱫᱚ ᱠᱤᱱᱛᱩ ᱵᱟᱹᱜᱤ ᱦᱚᱸ ᱵᱟᱠᱚ ᱵᱟᱹᱜᱤᱭᱟ᱾ ᱟᱢ ᱴᱷᱮᱱ ᱡᱮᱢᱚᱱ ᱵᱟᱠᱚ ᱪᱟᱞᱟᱜᱼᱟ, ᱟᱢᱟᱜ ᱪᱮᱞᱮᱧᱡᱽ ᱡᱮᱢᱚᱱ ᱵᱟᱠᱚ ᱮᱠᱥᱮᱯᱴᱟ, ᱥᱤᱢᱤᱞᱟᱨᱞᱤ ᱟᱢ ᱴᱷᱮᱱ ᱚᱠᱚᱭ ᱦᱚᱸ ᱵᱟᱠᱚ ᱥᱮᱱᱚᱜᱼᱟ᱾ ᱥᱤᱢᱤᱞᱟᱨᱞᱤ ᱟᱠᱚ ᱫᱚ ᱱᱚᱣᱟ ᱠᱚᱨᱮ ᱫᱚ ᱡᱚᱢ ᱡᱚᱢᱟᱴ ᱠᱚ ᱠᱚᱨᱟᱣ ᱤᱫᱤ ᱜᱮᱭᱟ᱾ ᱡᱟᱦᱟᱸ ᱫᱚ ᱢᱤᱫᱴᱮᱱ ᱯᱟᱹᱛᱭᱟᱹᱣ ᱫᱚ ᱟᱪᱠᱟ ᱢᱤᱫᱴᱮᱱ ᱡᱟᱹᱛᱤᱭᱟᱜ ᱫᱚ ᱵᱟᱢ ᱪᱟᱵᱟ ᱫᱟᱲᱮᱭᱟᱜᱼᱟ᱾ ᱟᱫᱚ ᱩᱱᱠᱩ ᱫᱚ ᱚᱱᱮ ᱵᱟᱹᱧ ᱢᱮᱛᱟᱢ ᱠᱟᱱᱟ, ᱱᱚᱣᱟ ᱮᱠᱮ ᱚᱯᱚᱨ ᱮᱠᱟᱞ, ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱱᱚᱣᱟ ᱠᱚ ᱤᱫᱤ ᱠᱟᱛᱮ ᱪᱮᱫ ᱩᱭᱦᱟᱹᱨ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱠᱛᱚ ᱟᱵᱚᱱᱟᱜ ᱱᱚᱰᱮ ᱜᱮ ᱢᱩᱪᱟᱹᱫᱚᱜ ᱠᱟᱱ ᱛᱟᱵᱚᱱᱟ᱾ ᱮᱱᱠᱷᱟᱱ ᱵᱟᱱᱟ ᱦᱚᱲᱟᱜ ᱜᱮ ᱠᱟᱛᱷᱟ ᱵᱚᱱ ᱟᱸᱡᱚᱢ ᱠᱮᱫᱟ᱾ ᱛᱟᱭᱚᱢ ᱫᱟᱨᱟᱢ ᱟᱨᱦᱚᱸ ᱮᱴᱟᱜ ᱮᱴᱟᱜ ᱥᱟᱛᱟᱢ ᱤᱫᱤ ᱠᱟᱛᱮ ᱱᱤᱦᱟᱹᱛ ᱟᱵᱚ ᱥᱟᱶᱛᱮ ᱵᱚᱱ ᱫᱩᱲᱩᱵ ᱧᱟᱯᱟᱢ ᱠᱤᱱᱟ ᱨᱚᱵᱤᱱ ᱜᱚᱢᱠᱮ ᱛᱟᱹᱠᱤᱱ ᱮᱴᱟᱜ ᱢᱤᱫ ᱥᱟᱛᱟᱢ ᱤᱫᱤ ᱠᱟᱛᱮ᱾ ᱛᱮᱦᱮᱧ ᱫᱷᱟᱹᱵᱤᱡ ᱫᱚ ᱱᱩᱱᱟᱹᱜ ᱜᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾